ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱱᱟᱜ ᱴᱟᱭᱴᱮᱞ ᱫᱚ ᱦᱩᱭᱩᱜ ᱠᱟᱱᱟ ᱠᱤᱥᱛᱤ ᱴᱟᱠᱟ ᱵᱟᱝ ᱮᱢ ᱠᱷᱟᱹᱛᱤᱨ ᱜᱟᱹᱰᱤ ᱠᱚ ᱤᱫᱤ ᱠᱮᱜᱼᱟ᱾ ᱥᱟᱹᱨᱤᱜᱮ ᱵᱚᱭᱦᱟ ᱢᱤᱥᱤ ᱠᱚ, ᱠᱤᱪᱷᱩ ᱫᱤᱱ ᱞᱟᱦᱟᱨᱮ ᱢᱤᱫᱴᱟᱝ ᱵᱷᱤᱰᱤᱭᱳᱧ ᱟᱲᱟᱜ ᱞᱮᱜᱼᱟ, ᱡᱟᱦᱟᱸ ᱫᱚ ᱟᱞᱴᱳ ᱜᱟᱹᱰᱤ ᱵᱟᱭ ᱵᱟᱭ, ᱡᱟᱦᱟᱸ ᱟᱞᱴᱳ ᱜᱟᱹᱰᱤ ᱤᱧᱤᱧ ᱠᱤᱨᱤᱧ ᱞᱮᱜᱼᱟ, ᱚᱱᱟ ᱜᱟᱹᱰᱤ ᱥᱳᱨᱩᱢ ᱵᱟᱞᱟ ᱨᱤᱥᱮᱱᱴᱞᱤ ᱠᱚ ᱤᱫᱤ ᱠᱮᱜᱼᱟ᱾ ᱚᱱᱟ ᱨᱮᱱᱟᱜ ᱠᱟᱨᱚᱱ ᱦᱚᱸ ᱚᱱᱟ ᱵᱷᱤᱰᱤᱭᱳ ᱨᱤᱧ ᱞᱟᱹᱭ ᱥᱚᱫᱚᱨ ᱠᱟᱜᱼᱟ, ᱟᱨ ᱢᱤᱫᱴᱟᱝ ᱱᱟᱣᱟ ᱜᱟᱹᱰᱤ ᱦᱤᱡᱩᱜ ᱠᱟᱛᱷᱟ ᱦᱚᱸᱧ ᱞᱟᱹᱭ ᱥᱚᱫᱚᱨ ᱞᱮᱜᱼᱟ᱾ ᱢᱮᱱᱠᱷᱟᱱ ᱚᱱᱟ ᱠᱚᱢᱮᱱᱴ ᱨᱮ ᱢᱤᱫ ᱫᱤᱱᱤᱧ ᱯᱟᱲᱦᱟᱣ ᱠᱮᱜᱼᱟ, ᱡᱚᱠᱷᱚᱱ ᱟᱹᱰᱤᱜᱟᱱ ᱦᱚᱲᱟᱜ ᱱᱚᱝᱠᱟ ᱦᱚᱸᱠᱚ ᱞᱟᱹᱭ ᱠᱟᱜᱼᱟ, ᱟᱢ ᱥᱟᱹᱨᱤ ᱠᱟᱛᱷᱟ ᱵᱟᱢ ᱞᱟᱹᱭᱮᱜᱼᱟ, ᱯᱨᱚᱠᱨᱤᱛᱚ ᱨᱮ ᱟᱢ ᱫᱚ ᱠᱤᱥᱛᱤ ᱵᱟᱢ ᱦᱟᱞᱟ ᱫᱟᱲᱮ ᱠᱟᱣᱜᱼᱟ, ᱚᱱᱮ ᱚᱱᱟ ᱠᱷᱟᱹᱛᱤᱨ ᱜᱟᱹᱰᱤ ᱠᱚ ᱤᱫᱤ ᱠᱟᱜᱼᱟ᱾ ᱱᱚᱜᱼᱚᱭ ᱱᱚᱣᱟ ᱫᱚ ᱥᱟᱹᱨᱤ ᱠᱟᱛᱷᱟ ᱠᱟᱱᱟ᱾ ᱛᱚ ᱚᱱᱟ ᱥᱟᱹᱨᱤ ᱠᱟᱛᱷᱟ ᱤᱫᱤ ᱨᱮᱜᱮ ᱵᱚᱱ ᱪᱚᱨᱪᱟᱭᱟ ᱛᱮᱦᱮᱧᱟᱜ ᱵᱷᱤᱰᱤᱭᱳ ᱫᱚ ᱦᱟᱸᱜ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ᱾ ᱥᱟᱹᱨᱤ ᱪᱮᱫ ᱠᱷᱟᱹᱞᱤ ᱪᱮᱫ ᱡᱚᱛᱚᱱᱟᱜ ᱵᱚᱱ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱴᱟᱭᱴᱮᱞ ᱤᱧ ᱮᱢ ᱠᱟᱣᱜᱼᱟ, ᱠᱤᱥᱛᱤ ᱴᱟᱠᱟ ᱵᱟᱝ ᱮᱢ ᱠᱷᱟᱹᱛᱤᱨ ᱜᱟᱹᱰᱤ ᱠᱚ ᱤᱫᱤ ᱠᱮᱜᱼᱟ᱾ ᱛᱚ ᱟᱹᱰᱤ ᱨᱚᱠᱚᱢ ᱦᱚᱲ ᱱᱚᱣᱟ ᱫᱩᱱᱤᱭᱟᱹ ᱨᱮ ᱢᱮᱱᱟᱜ ᱵᱚᱱᱟ᱾ ᱠᱤᱪᱷᱩ ᱜᱟᱱ ᱦᱚᱲ ᱫᱚ ᱦᱟᱸᱜ ᱤᱧ ᱠᱚ ᱥᱟᱯᱳᱨᱴᱤᱧ ᱠᱟᱱᱟ, ᱩᱱᱠᱩ ᱫᱚ ᱤᱧ ᱡᱟᱦᱟᱸᱧ ᱞᱟᱹᱭᱟ ᱚᱱᱟ ᱜᱮᱠᱚ ᱯᱟᱹᱛᱭᱟᱹᱜᱼᱟ᱾ ᱪᱮᱫᱟᱜ ᱥᱮ ᱩᱱᱠᱩ ᱠᱚ ᱵᱟᱲᱟᱭᱟ ᱵᱟᱦᱟᱫᱩᱨ ᱥᱚᱨᱮᱱ ᱫᱚ ᱥᱟᱹᱨᱤᱭᱟᱜ ᱜᱮ ᱞᱟᱹᱭᱟᱭ᱾ ᱟᱨ ᱠᱤᱪᱷᱩ ᱜᱟᱱ ᱱᱚᱝᱠᱟᱱ ᱠᱚ ᱦᱚᱸ ᱦᱮᱱᱟᱜ ᱠᱚᱣᱟ, ᱡᱮᱛᱮ ᱥᱟᱹᱨᱤᱭᱟᱜ ᱮᱢ ᱞᱟᱹᱭ ᱨᱮᱦᱚᱸ ᱩᱱᱠᱩ ᱫᱚ ᱮᱲᱮᱭᱟᱜ ᱜᱮᱠᱚ ᱵᱷᱟᱹᱵᱤᱭᱟ᱾ ᱛᱚ ᱚᱱᱟ ᱮᱲᱮ ᱥᱟᱹᱨᱤ ᱤᱫᱤ ᱠᱟᱛᱮᱫ ᱦᱟᱸᱜ ᱛᱮᱦᱮᱧᱟᱜ ᱵᱷᱤᱰᱤᱭᱳ ᱫᱚ᱾ ᱫᱮᱞᱟ ᱛᱚᱵᱮ ᱪᱮᱫ ᱠᱚ ᱚᱱᱟ ᱠᱚᱢᱮᱱᱴ ᱛᱟᱦᱮᱸ ᱠᱟᱱᱟ ᱚᱱᱟ ᱵᱷᱤᱰᱤᱭᱳ ᱪᱮᱛᱟᱱ ᱨᱮ, ᱚᱱᱟ ᱢᱟᱲᱟᱝ ᱱᱟᱥᱮᱱᱟᱜ ᱵᱚᱱ ᱧᱮᱞ ᱞᱮᱜᱮ᱾ ᱤᱱᱟᱹ ᱯᱚᱨᱮ ᱱᱚᱣᱟ ᱵᱷᱤᱰᱤᱭᱳ ᱨᱮ ᱢᱤᱫᱴᱟᱝ ᱱᱚᱝᱠᱟᱱ ᱵᱟᱭᱳᱜᱨᱟᱯᱷᱤᱧ ᱞᱟᱹᱭ ᱟᱯᱮ ᱛᱟᱵᱚᱱᱟ, ᱤᱧᱟᱹᱜ ᱵᱟᱭᱳᱜᱨᱟᱯᱷᱤ, ᱤᱧᱟᱹᱜ ᱥᱴᱳᱨᱤᱧ ᱞᱟᱹᱭ ᱟᱯᱮᱭᱟ᱾ ᱜᱤᱫᱽᱨᱟᱹ ᱚᱵᱚᱥᱛᱟ ᱨᱮ ᱚᱠᱟ ᱞᱮᱠᱟ ᱯᱚᱨᱤᱥᱛᱷᱤᱛᱤ ᱛᱟᱦᱮᱸ ᱠᱟᱱᱟ ᱟᱞᱮ ᱚᱲᱟᱜ ᱨᱮ, ᱤᱱᱟᱹ ᱛᱟᱭᱚᱢ ᱚᱠᱟ ᱞᱮᱠᱟ ᱯᱚᱨᱤᱥᱛᱷᱤᱛᱤ ᱥᱮᱴᱮᱨᱮᱱᱟ, ᱱᱤᱛᱟᱜ ᱯᱚᱨᱤᱥᱛᱷᱤᱛᱤ ᱚᱠᱟ ᱞᱮᱠᱟ ᱢᱮᱱᱟᱜ ᱟᱠᱟᱫ ᱛᱤᱧᱟᱹ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱢᱮᱱᱠᱷᱟᱱ ᱢᱩᱪᱟᱹᱫ ᱫᱷᱟᱹᱵᱤᱡ ᱧᱮᱞ ᱦᱩᱭᱩᱜᱼᱟ, ᱵᱟᱠᱷᱟᱡ ᱫᱚ ᱵᱟᱝ ᱯᱮ ᱴᱷᱤᱠᱟᱹ ᱫᱟᱲᱮᱭᱟᱜᱼᱟ᱾ ᱤᱱᱟᱹ ᱛᱟᱭᱚᱢ ᱟᱯᱮ ᱜᱮ ᱰᱤᱥᱟᱭᱤᱰ ᱛᱟᱵᱚᱱ ᱯᱮ, ᱱᱩᱭ ᱦᱚᱲ ᱫᱚ ᱱᱚᱝᱠᱟᱱ ᱵᱮᱠᱜᱨᱟᱣᱩᱱᱰ ᱠᱷᱚᱱᱮ ᱦᱮᱡ ᱟᱠᱟᱱᱟᱭ, ᱱᱚᱝᱠᱟᱱᱟᱜ ᱯᱚᱨᱤᱥᱛᱷᱤᱛᱤ ᱥᱟᱢᱱᱟ ᱠᱟᱜᱼᱟᱭ, ᱛᱚ ᱱᱩᱭ ᱦᱚᱲ ᱵᱟᱠᱷᱨᱟ ᱱᱚᱣᱟ ᱜᱟᱹᱰᱤ ᱠᱤᱥᱛᱤ ᱫᱚ ᱢᱟᱱᱮ ᱫᱟᱲᱮᱭᱟᱜᱼᱟᱭ ᱥᱮ ᱵᱟᱭ ᱫᱟᱲᱮᱭᱟᱜᱼᱟᱭ? ᱱᱩᱭ ᱫᱚ ᱥᱟᱹᱨᱤᱜᱮ ᱪᱮᱫ ᱜᱟᱹᱰᱤ ᱫᱚ ᱠᱤᱥᱛᱤ ᱵᱟᱞᱟ ᱠᱚ ᱤᱫᱤ ᱠᱟᱜᱼᱟ, ᱢᱟᱱᱮ ᱯᱩᱭᱥᱟᱹ ᱵᱟᱭ ᱮᱢ ᱫᱟᱲᱮᱭᱟᱠᱟᱣᱟᱫ ᱠᱷᱟᱹᱛᱤᱨ, ᱥᱮ ᱥᱟᱹᱨᱤᱜᱮ ᱟᱨ ᱢᱤᱫᱴᱟᱝ ᱜᱟᱹᱰᱤ ᱦᱤᱡᱩᱜ ᱞᱟᱹᱜᱤᱫᱼᱟ, ᱢᱟᱱᱮ ᱯᱨᱚᱵᱞᱮᱢᱮ ᱫᱮᱠᱷᱟᱣ ᱠᱟᱜ ᱠᱷᱟᱹᱛᱤᱨ ᱨᱮ ᱥᱳᱨᱩᱢ ᱵᱟᱞᱟ ᱠᱚ ᱤᱫᱤ ᱠᱟᱜᱼᱟ? ᱪᱮᱫ ᱠᱟᱱᱟ ᱯᱨᱚᱠᱨᱤᱛᱚ ᱨᱮ ᱜᱷᱚᱴᱚᱱᱟ? ᱚᱱᱟ ᱢᱟᱲᱟᱝ ᱱᱚᱰᱮᱧ ᱧᱮᱞ ᱞᱮᱜᱮ᱾ ᱟᱨ ᱚᱱᱟ ᱵᱷᱤᱰᱤᱭᱳ ᱢᱟᱲᱟᱝ ᱤᱧ ᱚᱰᱚᱠ ᱟᱯᱮ ᱠᱟᱱᱟ, ᱚᱱᱟ ᱞᱟᱛᱟᱨ ᱨᱮ ᱪᱮᱫ ᱠᱚ ᱠᱚᱢᱮᱱᱴ ᱦᱮᱱᱟᱜᱼᱟ ᱚᱱᱟ ᱢᱟᱲᱟᱝ ᱤᱧ ᱯᱟᱲᱦᱟᱣ ᱟᱯᱮ ᱠᱟᱱᱟ᱾ ᱛᱚ ᱚᱱᱟ ᱨᱮᱱᱟᱜ ᱴᱟᱭᱴᱮᱞ ᱚᱠᱟ ᱞᱮᱠᱟ ᱛᱟᱦᱮᱸ ᱠᱟᱱᱟ, ᱟᱞᱴᱳ ᱜᱟᱹᱰᱤ ᱵᱟᱭ ᱵᱟᱭ, ᱱᱚᱰᱮᱧ ᱧᱟᱢ ᱠᱟᱜᱼᱟ, 35,000 ᱠᱚ ᱧᱮᱞ ᱠᱟᱜᱼᱟ, 3 ᱫᱤᱱ ᱦᱩᱭ ᱟᱠᱟᱱᱟ᱾ ᱟᱪᱪᱷᱟ, A to Z ᱞᱚᱜᱚᱱ ᱫᱷᱟᱨᱟᱧ ᱯᱟᱲᱦᱟᱣᱮᱫᱼᱟ, ᱪᱮᱫᱟᱜ ᱥᱮ ᱚᱠᱛᱚ ᱠᱚᱢ ᱫᱷᱟᱨᱟ ᱜᱮᱭᱟ ᱦᱟᱸᱜ, ᱟᱹᱰᱤ ᱞᱚᱝᱚᱜᱼᱟ ᱱᱚᱣᱟ ᱵᱷᱤᱰᱤᱭᱳ᱾ ᱱᱚᱰᱮ ᱠᱚ ᱚᱞ ᱠᱟᱜᱼᱟ, "ᱚᱡᱷᱟ ᱴᱷᱮᱱ ᱥᱮᱱᱚᱜ ᱵᱤᱱ, ᱥᱩᱱᱩᱢ ᱠᱚ ᱠᱟᱹᱴᱤᱡ ᱧᱮᱞ ᱵᱤᱱ᱾" ᱱᱩᱠᱤᱱ ᱦᱚᱲ ᱫᱚᱠᱤᱱ ᱯᱟᱹᱛᱭᱟᱹᱣ ᱟᱠᱟᱱᱟ, ᱟᱹᱞᱤᱧᱟᱜ ᱠᱟᱛᱷᱟ ᱠᱤᱱ ᱯᱟᱹᱛᱭᱟᱹᱣ ᱠᱟᱜᱼᱟ᱾ ᱥᱟᱹᱨᱤ ᱨᱮᱜᱮ ᱩᱱᱠᱤᱱ ᱟᱹᱞᱤᱧ ᱪᱮᱛᱟᱱ ᱨᱮ ᱴᱨᱚᱥᱴ ᱢᱮᱱᱟᱜ ᱠᱟᱜᱼᱟ, ᱵᱟᱦᱟᱫᱩᱨ ᱥᱚᱨᱮᱱ ᱫᱚ ᱮᱲᱮ ᱵᱟᱭ ᱞᱟᱹᱭᱟ᱾ ᱛᱚ ᱚᱱᱟ ᱠᱷᱟᱹᱛᱤᱨ ᱠᱤᱱ ᱞᱟᱹᱭ ᱠᱮᱜᱼᱟ, ᱱᱩᱠᱤᱱ ᱦᱚᱲ ᱫᱚ ᱚᱡᱷᱟ ᱴᱷᱮᱱ ᱥᱮᱱᱚᱜ ᱵᱤᱱ, ᱥᱩᱱᱩᱢ ᱠᱟᱹᱴᱤᱡ ᱧᱮᱞ ᱟᱹᱜᱩᱭ ᱵᱤᱱ, ᱞᱮᱠᱟ ᱯᱟᱞᱮ ᱮᱴᱠᱮᱴᱚᱬᱮ ᱠᱚ ᱦᱩᱭ ᱠᱚᱜᱼᱟ᱾ ᱟᱨ ᱢᱤᱫ ᱦᱚᱲ ᱚᱱᱟ ᱨᱮᱱᱟᱜ ᱢᱤᱫᱴᱟᱝ ᱨᱤᱯᱞᱟᱭ ᱨᱮ ᱚᱞ ᱠᱟᱜᱼᱟᱭ, ᱞᱟᱸᱫᱟ ᱧᱚᱜ ᱠᱟᱜᱼᱟᱭ, "ᱟᱪᱪᱷᱟ ᱜᱚᱢᱠᱮ, ᱟᱹᱵᱤᱱᱤᱡ ᱮᱨᱟ ᱦᱚᱸ ᱦᱚᱲᱢᱚ ᱠᱚ ᱵᱟᱹᱲᱤᱡ ᱞᱮᱱᱠᱷᱟᱱ ᱮᱠᱥᱪᱮᱧᱡᱽ ᱠᱟᱭᱟ ᱵᱤᱱ, ᱱᱟᱯᱟᱭᱚᱜᱼᱟ᱾" ᱟᱪᱪᱷᱟ, ᱱᱚᱣᱟ ᱫᱚ ᱚᱦᱚ, ᱢᱟᱲᱟᱝ ᱚᱠᱟ ᱠᱚᱢᱮᱱᱴ ᱠᱮᱜᱼᱟ ᱚᱱᱟ ᱫᱚ ᱥᱤᱢᱟᱹᱞ ᱦᱟᱸᱥᱫᱟ, ᱩᱱᱠᱤᱱ ᱡᱮ ᱚᱡᱷᱟ ᱠᱟᱛᱷᱟ ᱠᱤᱱ ᱞᱟᱹᱭ ᱠᱮᱜᱼᱟ᱾ ᱱᱚᱰᱮ ᱚᱠᱚᱭ ᱦᱟᱸᱜ, ᱵᱚᱫᱷᱚ ᱢᱩᱨᱢᱩ ᱠᱤᱱ ᱞᱟᱹᱭ ᱠᱮᱜᱼᱟ, ᱡᱩᱫᱤ ᱟᱹᱵᱤᱱᱤᱡ ᱮᱨᱟᱜ ᱦᱚᱲᱢᱚ ᱠᱷᱟᱨᱟᱯᱚᱜᱼᱟ ᱛᱚᱵᱮ ᱮᱠᱥᱪᱮᱧᱡᱽ ᱮᱭᱟ ᱵᱤᱱ᱾ ᱛᱚ ᱜᱚᱢᱠᱮ, ᱱᱚᱣᱟ ᱫᱚ ᱦᱩᱭᱩᱜ ᱠᱟᱱᱟ ᱜᱟᱹᱰᱤ ᱢᱚᱴᱚᱨ ᱨᱮᱱᱟᱜ ᱠᱟᱛᱷᱟ᱾ ᱜᱟᱹᱰᱤ ᱥᱟᱞᱟᱜ ᱮᱨᱟ ᱫᱚ ᱵᱟᱠᱚ ᱛᱩᱞᱚᱱᱟ ᱠᱚᱣᱟ, ᱟᱨ ᱡᱩᱫᱤ ᱡᱟᱦᱟᱸᱭ ᱛᱩᱞᱚᱱᱟ ᱠᱮ, ᱩᱱᱤ ᱫᱚ ᱵᱚᱦᱚᱜ ᱠᱷᱟᱨᱟᱯ ᱟᱠᱟᱱ ᱛᱟᱭᱟ᱾ ᱦᱩᱭ ᱫᱟᱲᱮᱭᱟᱜᱼᱟ ᱟᱹᱵᱤᱱᱟᱜ ᱵᱚᱦᱚᱜ ᱫᱚ ᱠᱷᱟᱨᱟᱯ ᱟᱠᱟᱱᱟ᱾ ᱠᱟᱨᱚᱱ ᱫᱚ ᱦᱩᱭᱩᱜ ᱠᱟᱱᱟ, ᱢᱮᱨᱚᱢ ᱰᱟᱹᱝᱨᱤ ᱵᱚᱱ ᱟᱹᱥᱩᱞᱮᱫ ᱠᱚᱣᱟ, ᱡᱚᱢᱟᱜ ᱵᱚᱱ ᱮᱢᱟ ᱠᱚ ᱠᱟᱱᱟ᱾ ᱥᱤᱢ ᱠᱚᱵᱚᱱ ᱟᱹᱥᱩᱞᱮᱫ ᱠᱚᱣᱟ, ᱡᱚᱢᱟᱜ ᱵᱚᱱ ᱮᱢᱟ ᱠᱚ ᱠᱟᱱᱟ᱾ ᱯᱮᱲᱟ ᱦᱚᱲ ᱠᱚ ᱦᱤᱡᱩᱜ ᱠᱟᱱᱟ, ᱥᱤᱢ ᱵᱚᱱ ᱢᱚᱪᱲᱟᱣ ᱜᱚᱡᱮ ᱠᱟᱱᱟ ᱥᱮ ᱵᱟᱝ? ᱞᱟᱹᱭ ᱛᱟᱵᱚᱱ ᱯᱮ, ᱥᱤᱢ ᱵᱚᱱ ᱜᱚᱡᱮ ᱠᱟᱱᱟ᱾ ᱢᱤᱫ ᱥᱮᱨᱢᱟ 6 ᱪᱟᱸᱫᱚ ᱤᱧ ᱡᱚᱢᱟᱜ ᱮᱢ ᱠᱟᱛᱮ ᱤᱧ ᱟᱹᱥᱩᱞ ᱠᱮᱫᱮᱭᱟ, ᱛᱤᱧ ᱪᱚᱨᱚᱠᱤᱧ ᱦᱟᱨᱟ ᱵᱩᱨᱩ ᱠᱮᱫᱮᱭᱟ, ᱩᱱᱤᱧ ᱢᱚᱪᱲᱟᱣ ᱜᱚᱡᱮ ᱠᱟᱱᱟ ᱯᱮᱲᱟ ᱦᱚᱲᱮ ᱦᱤᱡᱩᱜ ᱠᱟᱱ ᱠᱷᱟᱱ᱾ ᱛᱟ ᱢᱟᱱᱮ ᱫᱚ ᱮᱨᱟ ᱦᱚᱸ ᱚᱱᱠᱟ ᱜᱮ ᱯᱮᱲᱟ ᱦᱚᱲ ᱠᱚ ᱦᱤᱡᱩᱜ ᱠᱷᱟᱱ ᱮᱨᱟᱢ ᱢᱚᱪᱲᱟᱣ ᱜᱚᱡᱮᱭᱟ ᱠᱤ? ᱮᱨᱟᱢ ᱢᱚᱪᱲᱟᱣ ᱜᱚᱡᱮᱭᱟ? ᱵᱟᱝᱟ ᱥᱮ᱾ ᱛᱟ ᱢᱟᱱᱮ ᱥᱤᱢ ᱥᱟᱞᱟᱜ ᱮᱨᱟ ᱵᱟᱭ ᱠᱚᱢᱯᱮᱭᱟᱨᱚᱜᱼᱟᱭ, ᱰᱟᱹᱝᱨᱤ ᱥᱟᱞᱟᱜ ᱮᱨᱟ ᱵᱟᱭ ᱠᱚᱢᱯᱮᱭᱟᱨᱚᱜᱼᱟᱭ, ᱜᱟᱹᱰᱤ ᱢᱚᱴᱚᱨ ᱥᱟᱞᱟᱜ ᱮᱨᱟ ᱵᱟᱭ ᱠᱚᱢᱯᱮᱭᱟᱨᱚᱜᱼᱟᱭ᱾ ᱚᱱᱟ ᱫᱚ ᱱᱤᱨᱡᱤᱵᱚ ᱵᱚᱥᱛᱩ, ᱱᱩᱭ ᱫᱚ ᱡᱤᱵᱚᱱᱛᱚ ᱦᱚᱲ ᱠᱟᱱᱟᱭ᱾ ᱟᱨ ᱥᱤᱢ ᱠᱚᱫᱚ ᱠᱚ ᱯᱚᱥᱩ ᱠᱟᱱᱟ, ᱩᱱᱠᱩ ᱫᱚ ᱦᱟᱸᱜ ᱡᱤᱵᱽᱼᱡᱤᱭᱟᱹᱞᱤ ᱠᱟᱱᱟ ᱠᱚ, ᱢᱟᱹᱱᱢᱤ ᱫᱚ ᱦᱟᱸᱜ ᱢᱟᱹᱱᱢᱤ ᱠᱟᱱᱟ ᱠᱚ᱾ ᱚᱱᱟ ᱠᱷᱟᱹᱛᱤᱨ ᱚᱱᱟ ᱥᱟᱞᱟᱜ ᱠᱚᱢᱯᱮᱭᱟᱨ ᱵᱟᱭ ᱜᱟᱱᱚᱜᱼᱟ᱾ ᱱᱚᱣᱟ ᱠᱚᱢᱮᱱᱴ ᱫᱚ ᱚᱡᱚᱛᱷᱟ ᱜᱮᱭᱟ, ᱱᱚᱣᱟ ᱫᱚ ᱤᱭᱩᱡᱽᱞᱮᱥ ᱠᱚᱢᱮᱱᱴ, ᱯᱩᱨᱟᱹ ᱵᱮᱠᱟᱨ ᱠᱚᱢᱮᱱᱴ ᱠᱟᱱᱟ᱾ ᱠᱤᱥᱠᱩ ᱡᱤᱛᱮᱱ ᱦᱟᱣᱩᱥ, ᱠᱤᱥᱠᱩ ᱴᱮᱱᱴ ᱦᱟᱣᱩᱥ᱾ ᱟᱪᱪᱷᱟ ᱫᱟᱫᱟ, ᱟᱞᱴᱳ ᱜᱟᱹᱰᱤ ᱫᱚ ᱟᱹᱰᱤ ᱵᱟᱡᱮ ᱜᱮᱭᱟ᱾ ᱟᱪᱪᱷᱟ, ᱢᱤᱫᱴᱟᱝ ᱠᱟᱛᱷᱟ ᱠᱤᱱ ᱞᱟᱹᱭᱟ, ᱟᱞᱴᱳ ᱜᱟᱹᱰᱤ ᱫᱚ ᱵᱟᱡᱮ ᱜᱮᱭᱟ᱾ ᱦᱩᱭ ᱫᱟᱲᱮᱭᱟᱜᱼᱟ ᱵᱟᱡᱮ ᱜᱮᱭᱟ, ᱪᱮᱫᱟᱜ ᱥᱮ ᱮᱴᱟᱜ ᱠᱚᱣᱟᱜ ᱢᱟᱞᱤᱧ ᱧᱮᱞ ᱠᱟᱜᱼᱟ ᱟᱹᱰᱤ ᱫᱤᱱ ᱠᱚ ᱤᱭᱩᱡᱽ ᱮᱜᱼᱟ᱾ ᱟᱫᱚ ᱟᱹᱞᱤᱧᱟᱜ ᱠᱮᱥ ᱨᱮ ᱚᱱᱟ ᱫᱚ ᱵᱟᱡᱮ ᱜᱮ ᱦᱟᱸᱜ ᱯᱨᱩᱵᱷ ᱮᱱᱟ, ᱪᱮᱫᱟᱜ ᱥᱮ ᱯᱨᱚᱵᱞᱮᱢ ᱮ ᱫᱮᱠᱷᱟᱣ ᱠᱮᱜᱼᱟ᱾ ᱟᱪᱪᱷᱟ, ᱱᱩᱠᱤᱱ ᱦᱚᱸ ᱟᱹᱞᱤᱧᱟᱜ ᱠᱟᱛᱷᱟ ᱨᱮ ᱯᱟᱹᱛᱭᱟᱹᱣ ᱢᱮᱱᱟᱜ ᱠᱤᱱᱟ᱾ ᱡᱤᱛᱨᱟᱹᱭ ᱴᱩᱰᱩ, colour choice very important for travel᱾ ᱟᱨ ᱠᱚᱞᱚᱨ ᱪᱚᱭᱮᱥ ᱠᱟᱛᱷᱟ ᱠᱤᱱ ᱞᱟᱹᱭᱟ, ᱵᱷᱮᱨᱤ ᱤᱢᱯᱚᱨᱴᱮᱱᱴ ᱯᱷᱚᱨ ᱴᱨᱟᱵᱷᱮᱞ᱾ ᱛᱚ ᱱᱚᱣᱟ ᱪᱮᱛᱟᱱ ᱨᱮᱫᱚ ᱤᱧ ᱫᱚ ᱢᱚᱛᱚ ᱵᱟᱹᱧ ᱮᱢᱟ, ᱱᱚᱣᱟ ᱫᱚ ᱯᱷᱟᱞᱛᱩ ᱞᱮᱠᱟᱜᱤᱧ ᱵᱩᱡᱷᱟᱹᱣᱟ᱾ ᱠᱚᱞᱚᱨ ᱥᱟᱞᱟᱜ ᱪᱮᱫ ᱦᱚᱸ ᱰᱤᱯᱮᱱᱰ ᱵᱟᱹᱱᱩᱜᱼᱟ᱾ ᱚᱱᱮ ᱡᱮᱠᱚ ᱞᱟᱹᱭ ᱫᱚ ᱮᱠᱥᱤᱰᱮᱱᱴᱚᱜᱼᱟ, ᱠᱚᱞᱚᱨ ᱥᱟᱞᱟᱜ ᱪᱮᱫ ᱦᱚᱸ ᱰᱤᱯᱮᱱᱰ ᱵᱟᱹᱱᱩᱜᱼᱟ᱾ ᱚᱱᱮ ᱡᱮᱠᱚ ᱞᱟᱹᱭᱟ ᱮᱠᱥᱤᱰᱮᱱᱴᱚᱜᱼᱟ ᱤᱭᱟᱹ ᱠᱷᱟᱹᱛᱤᱨ, ᱢᱟᱱᱮ ᱦᱟᱱᱠᱟ ᱱᱷᱟᱝᱠᱟ ᱠᱷᱟᱹᱛᱤᱨ, ᱵᱟᱢ ᱵᱚᱸᱜᱟᱣᱟᱜ ᱠᱷᱟᱹᱛᱤᱨ, ᱱᱟᱛᱮ ᱠᱷᱟᱹᱛᱤᱨ, ᱚᱱᱟ ᱠᱚ ᱥᱟᱞᱟᱜ ᱦᱚᱸ ᱪᱮᱫ ᱦᱚᱸ ᱵᱟᱹᱱᱩᱜᱼᱟ᱾ ᱵᱷᱟᱹᱜᱤ ᱰᱨᱟᱭᱵᱷᱟᱨ, ᱮᱠᱥᱯᱤᱨᱤᱭᱮᱱᱥ ᱰᱨᱟᱭᱵᱷᱟᱨ ᱡᱩᱫᱤ ᱴᱷᱤᱠ ᱮ ᱪᱟᱹᱞᱩᱭᱮᱫᱼᱟᱭ, ᱛᱚᱵᱮ ᱫᱚ ᱵᱟᱭ ᱮᱠᱥᱤᱰᱮᱱᱴᱚᱜᱼᱟᱭ᱾ ᱠᱚᱢ ᱫᱟᱢ ᱜᱟᱹᱰᱤ ᱦᱩᱭᱮᱱ, ᱰᱷᱮᱨ ᱫᱟᱢ ᱜᱟᱹᱰᱤ ᱦᱩᱭᱮᱱ, 5 ᱞᱟᱠᱷ ᱜᱟᱹᱰᱤ ᱦᱩᱭᱮᱱ, ᱚᱱᱟ ᱡᱩᱫᱤ ᱦᱚᱸ 1 ᱠᱳᱴᱤ ᱜᱟᱹᱰᱤ ᱫᱮᱡᱚᱜ ᱠᱟᱱᱟᱭ, ᱮᱱᱛᱮ ᱨᱮᱦᱚᱸ ᱡᱩᱫᱤ ᱢᱟᱛᱟᱞ ᱠᱟᱛᱮ ᱮ ᱪᱟᱹᱞᱩᱭᱮᱫᱼᱟᱭ, ᱳᱵᱷᱟᱨ ᱥᱯᱤᱰ ᱛᱮ ᱪᱟᱹᱞᱩᱭᱮᱫᱼᱟᱭ, ᱮᱠᱥᱤᱰᱮᱱᱴᱚᱜᱼᱟᱭ᱾ ᱴᱨᱟᱠ ᱠᱚ, ᱵᱚᱥ ᱠᱚ, ᱚᱱᱟ ᱠᱚᱢᱟ ᱫᱟᱢ ᱜᱮᱭᱟ, ᱚᱱᱟ ᱠᱚ ᱮᱠᱥᱤᱰᱮᱱᱴᱚᱜ ᱠᱟᱱᱟ ᱥᱮ ᱵᱟᱝᱟ? ᱚᱱᱟ ᱠᱚ ᱮᱠᱥᱤᱰᱮᱱᱴᱚᱜ ᱠᱟᱱᱟ ᱥᱮ? ᱴᱨᱮᱱ ᱢᱟ ᱛᱟᱹᱦᱩ ᱫᱟᱢᱟ, ᱩᱰᱟᱹᱱ ᱢᱟ ᱛᱟᱹᱦᱩ ᱫᱟᱢᱟ, ᱛᱚᱵᱮ ᱩᱰᱟᱹᱱ ᱪᱤᱠᱟᱹᱛᱮ ᱮᱠᱥᱤᱰᱮᱱᱴᱚᱜ ᱠᱟᱱᱟ? ᱩᱰᱟᱹᱱ ᱨᱮᱱ ᱦᱚᱲ ᱦᱚᱸᱠᱚ ᱜᱚᱡᱚᱜ ᱠᱟᱱᱟ᱾ ᱛᱚ ᱚᱸᱰᱮ ᱩᱱᱟᱹᱜ ᱫᱟᱢ ᱛᱩᱞᱩᱡ ᱩᱰᱟᱹᱱ ᱨᱮ ᱥᱮᱯᱴᱤ ᱵᱟᱹᱱᱩᱜ ᱠᱟᱜᱼᱟ, ᱮᱠᱥᱤᱰᱮᱱᱴᱚᱜ ᱠᱟᱱᱟ᱾ ᱛᱟᱨ ᱢᱟᱱᱮ ᱦᱟᱦᱟᱲᱟ ᱠᱟᱛᱷᱟ ᱵᱟᱝᱟ? ᱟᱨ ᱜᱟᱹᱰᱤ ᱢᱚᱴᱚᱨ ᱵᱟᱭᱤᱠ ᱠᱚᱫᱚ ᱪᱮᱫ ᱠᱟᱱᱟ? ᱥᱟᱭᱠᱮᱞ ᱠᱚᱫᱚ ᱪᱮᱫ ᱠᱟᱱᱟ? ᱱᱚᱣᱟ ᱠᱚᱢᱟ ᱥᱩᱫᱷᱩ 1 ᱞᱟᱠᱷ, 2 ᱞᱟᱠᱷ, 5 ᱞᱟᱠᱷ ᱨᱮᱱᱟᱜ ᱠᱟᱛᱷᱟ ᱠᱟᱱᱟ᱾ ᱟᱨ ᱩᱰᱟᱹᱱ ᱢᱟ ᱛᱤᱱᱟᱹᱜ ᱫᱟᱢ, ᱩᱱᱤ ᱮᱠᱥᱤᱰᱮᱱᱴᱚᱜ ᱠᱟᱱᱟᱭ᱾ ᱛᱟᱨ ᱢᱟᱱᱮ ᱫᱚ ᱱᱚᱰᱮ ᱫᱚ ᱯᱟᱭᱞᱚᱴ ᱟᱨ ᱵᱟᱝ ᱰᱨᱟᱭᱵᱷᱟᱨ ᱪᱮᱛᱟᱱ ᱨᱮ ᱰᱤᱯᱮᱱᱰ᱾ ᱚᱸᱰᱮ ᱠᱚᱞᱚᱨ ᱯᱷᱚᱞᱚᱨ, ᱦᱮᱸᱫᱮ ᱯᱩᱸᱰ ᱟᱨᱟᱜ ᱪᱮᱫ ᱦᱚᱸ ᱵᱟᱝ᱾ ᱟᱪᱪᱷᱟ, ᱵᱟᱯᱨᱮ, ᱟᱹᱰᱤ ᱫᱩᱠ ᱫᱚ ᱵᱨᱚ᱾ ᱫᱟᱢᱟ ᱠᱤᱥᱠᱩ, ᱟᱹᱰᱤ ᱟᱹᱰᱤ ᱥᱟᱨᱦᱟᱣ᱾ ᱡᱤᱛᱨᱟᱹᱭ ᱴᱩᱰᱩ ᱠᱚᱞᱚᱨ ᱠᱟᱛᱷᱟ ᱠᱤᱱ ᱞᱟᱹᱭ ᱠᱮᱜᱼᱟ᱾ ᱯᱷᱟᱱᱛᱚᱥ ᱤᱭᱩᱴᱩᱵᱽ ᱪᱮᱱᱮᱞ, ᱫᱟᱫᱟ ᱢᱟᱨᱩᱛᱤ ᱥᱩᱡᱩᱠᱤ ᱟᱨᱴᱤᱠᱟ ᱱᱚᱣᱟ ᱜᱟᱹᱰᱤ ᱦᱟᱛᱟᱣ ᱵᱮᱱ᱾ ᱢᱟᱨᱩᱛᱤ ᱥᱩᱡᱩᱠᱤ ᱟᱨᱴᱤᱠᱟ ᱴᱷᱤᱠ ᱜᱮᱭᱟ, 7 ᱥᱤᱴᱟᱨ ᱠᱟᱱᱟ, ᱢᱮᱱᱠᱷᱟᱱ ᱯᱩᱭᱥᱟᱹ ᱠᱟᱹᱴᱤᱡ ᱞᱟᱜᱟᱜᱼᱟ, ᱯᱩᱭᱥᱟᱹ ᱩᱱᱟᱹᱜ ᱵᱟᱹᱱᱩᱜ ᱛᱟᱹᱞᱤᱧᱟ᱾ ᱴᱟᱴᱟ ᱢᱳᱴᱚᱨᱥ ᱞᱮᱱᱟᱜ ᱪᱟᱦᱤᱭᱮ᱾ ᱥᱩᱨᱟᱹᱭ ᱢᱩᱨᱢᱩ, ᱟᱹᱰᱤ ᱵᱷᱟᱹᱜᱤ, ᱴᱟᱴᱟ ᱢᱳᱴᱚᱨᱥ ᱠᱳᱢᱯᱟᱱᱤ ᱫᱚ ᱟᱹᱰᱤ ᱵᱷᱟᱹᱜᱤᱭᱟ, ᱢᱮᱱᱠᱷᱟᱱ ᱱᱟᱥᱮᱱᱟᱜ ᱠᱤᱥᱟᱹᱬ ᱧᱚᱜ ᱦᱚᱲ ᱠᱷᱟᱱ ᱫᱚ ᱴᱟᱴᱟ ᱢᱳᱴᱚᱨᱥ ᱠᱚᱫᱚ ᱴᱷᱤᱠ ᱜᱮᱭᱟ, ᱪᱮᱫᱟᱜ ᱥᱮ ᱮᱠᱥᱯᱮᱱᱥᱤᱵᱷ ᱧᱚᱜ ᱜᱮᱭᱟ ᱠᱟᱹᱴᱤᱡ, ᱥᱟᱨᱵᱷᱤᱥᱤᱝ ᱡᱚᱠᱷᱟ ᱤᱱᱥᱩᱨᱮᱱᱥ ᱯᱩᱭᱥᱟᱹ ᱡᱟᱹᱥᱛᱤ ᱞᱟᱜᱟᱜᱼᱟ᱾ ᱱᱟᱣᱟ ᱨᱮᱱᱟᱜ ᱤᱱᱥᱩᱨᱮᱱᱥ ᱯᱩᱭᱥᱟᱹ 5000 ᱠᱷᱟᱱ, ᱦᱟᱹᱱᱤᱭᱟᱜ ᱤᱱᱥᱩᱨᱮᱱᱥ ᱯᱩᱭᱥᱟᱹ 7000, 15000, ᱚᱱᱮ ᱚᱱᱠᱟ᱾ ᱡᱩᱫᱤ ᱱᱩᱭᱟᱜ ᱢᱤᱫᱴᱟᱝ ᱯᱟᱨᱴᱥ ᱡᱩᱫᱤ 100 ᱴᱟᱠᱟ ᱛᱮ ᱧᱟᱢᱚᱜᱼᱟ, ᱦᱟᱹᱱᱤᱭᱟᱜ ᱢᱤᱫᱴᱟᱝ ᱯᱟᱨᱴᱥ 200 ᱴᱟᱠᱟ ᱛᱮ ᱧᱟᱢᱚᱜᱼᱟ, ᱚᱱᱮ ᱚᱱᱠᱟ᱾ ᱱᱩᱭ ᱡᱩᱫᱤ ᱢᱟᱭᱞᱮᱡᱽ ᱮ ᱫᱮᱠᱷᱟᱣᱟᱭ 25, ᱦᱟᱹᱱᱤ ᱢᱟᱭᱞᱮᱡᱽ ᱮ ᱫᱮᱠᱷᱟᱣᱟᱭ 15, ᱚᱠᱟᱨᱮ 12, ᱱᱚᱜᱼᱚᱭ ᱱᱚᱝᱠᱟ᱾ ᱟᱵᱚ ᱢᱟ ᱢᱟᱭᱞᱮᱡᱽ ᱜᱟᱹᱰᱤ ᱫᱚᱨᱠᱟᱨ ᱨᱮᱸᱜᱮᱡ ᱦᱚᱲ ᱦᱤᱥᱟᱹᱵ ᱛᱮ, ᱟᱨ ᱤᱭᱟᱹ ᱫᱚ, ᱡᱮ ᱴᱟᱴᱟ ᱠᱳᱢᱯᱟᱱᱤᱭᱟᱜ ᱫᱚ ᱚᱱᱠᱟ ᱫᱚ ᱵᱟᱭ ᱜᱟᱱᱚᱜᱼᱟ᱾ ᱟᱨ ᱫᱚᱢᱵᱷᱚ ᱜᱮᱭᱟ ᱜᱟᱹᱰᱤ, ᱢᱮᱬᱦᱮᱫ ᱠᱟᱹᱴᱤᱡ ᱛᱟᱜᱽᱲᱟ ᱧᱚᱜ ᱠᱚ ᱮᱢᱟ ᱮᱠᱥᱤᱰᱮᱱᱴ ᱠᱚᱨᱮ ᱠᱷᱚᱡ ᱵᱟᱧᱪᱟᱜ ᱵᱟᱠᱷᱨᱟ᱾ ᱢᱮᱱᱠᱷᱟᱱ ᱚᱱᱮ ᱚᱱᱠᱟ ᱫᱟᱢ ᱦᱚᱸ ᱚᱱᱠᱟ ᱜᱮᱭᱟ᱾ ᱠᱚᱢ ᱫᱟᱢ ᱜᱟᱹᱰᱤ ᱥᱟᱞᱟᱜ ᱢᱟᱱᱮ ᱩᱱᱤ ᱫᱚ ᱵᱟᱭ ᱠᱚᱢᱯᱮᱭᱟᱨᱚᱜᱼᱟ᱾ ᱯᱩᱨᱟᱹ ᱱᱩᱠᱩ ᱥᱩᱡᱩᱠᱤ ᱨᱮᱱ ᱡᱟᱦᱟᱸ ᱞᱮᱠᱟ ᱟᱞᱴᱳ ᱠᱚᱠᱚ ᱧᱟᱢᱚᱜ ᱠᱟᱱᱟ ᱠᱚᱢ ᱫᱟᱢ ᱛᱮ, ᱤᱱᱟᱹᱜ ᱠᱚᱢ ᱛᱮᱫᱚ ᱴᱟᱴᱟ ᱨᱮᱱ ᱫᱚ ᱵᱟᱠᱚ ᱧᱟᱢᱚᱜᱼᱟ᱾ ᱴᱟᱴᱟ ᱨᱮᱱ ᱡᱩᱫᱤ ᱵᱷᱟᱹᱜᱤ ᱧᱚᱜ ᱜᱟᱹᱰᱤ ᱧᱮᱞ ᱞᱮᱠᱷᱟᱱ ᱫᱚ 8 ᱞᱟᱠᱷ, 7 ᱞᱟᱠᱷ, 8 ᱞᱟᱠᱷ ᱛᱮ ᱧᱟᱢᱚᱜ ᱠᱟᱱᱟ, ᱢᱮᱱᱠᱷᱟᱱ ᱚᱱᱟ ᱨᱮᱦᱚᱸ ᱢᱮᱱᱴᱮᱱᱟᱱᱥ ᱠᱟᱹᱴᱤᱡ ᱢᱮᱱᱟᱜ ᱠᱟᱜ ᱜᱮᱭᱟ᱾ ᱚᱱᱟ ᱠᱷᱟᱹᱛᱤᱨ ᱴᱟᱴᱟ ᱨᱮ ᱥᱟᱨᱵᱷᱤᱥᱤᱝ ᱠᱟᱹᱴᱤᱡ ᱮᱴᱠᱮᱴᱚᱬᱮ ᱧᱚᱜ ᱜᱮᱭᱟ᱾ ᱢᱤᱫᱴᱟᱝ ᱠᱞᱟᱥᱢᱮᱴ ᱜᱤᱫᱽᱨᱟᱹ, ᱡᱚᱴᱟᱣ ᱜᱤᱫᱽᱨᱟᱹ, ᱢᱤᱫ ᱥᱮᱨᱢᱟ ᱦᱩᱭᱱᱟ ᱱᱟᱣᱟ ᱜᱟᱹᱰᱤ ᱟᱹᱜᱩ ᱞᱮᱫᱼᱟᱭ, ᱮᱠᱥᱤᱰᱮᱱᱴ ᱮᱱᱟ, ᱚᱱᱟ ᱠᱞᱮᱢ ᱵᱟᱠᱷᱨᱟᱭ ᱮᱢ ᱞᱮᱫᱼᱟᱭ, ᱢᱤᱫ ᱥᱮᱨᱢᱟ ᱦᱩᱭᱱᱟ ᱠᱚᱢᱯᱞᱤᱴ, ᱱᱤᱛ ᱫᱷᱟᱹᱵᱤᱡ ᱟᱹᱣᱨᱤ ᱠᱚ ᱮᱢᱟᱭᱟ᱾ ᱤᱧᱟᱹᱜ ᱡᱮᱣ ᱜᱟᱹᱰᱤ ᱪᱟᱠᱟ ᱰᱷᱟᱹᱣ ᱞᱮᱱᱟ, ᱤᱧᱡᱤᱱ ᱢᱟᱲ ᱞᱮᱱᱟ, ᱚᱱᱟᱧ ᱮᱢ ᱞᱮᱜᱼᱟ ᱥᱳᱨᱩᱢ ᱨᱮ, 15 ᱫᱤᱱ ᱵᱷᱤᱛᱤᱨ ᱨᱮᱠᱚ ᱨᱤᱴᱟᱨᱱ ᱟᱹᱫᱤᱧ ᱛᱟᱦᱮᱸᱫ, ᱯᱩᱨᱟᱹ ᱱᱟᱣᱟ ᱠᱟᱛᱮ, ᱪᱚᱠᱟᱪᱚᱠ ᱠᱟᱛᱮ᱾ ᱟᱨ ᱥᱟᱨᱵᱷᱤᱥᱤᱝ ᱪᱟᱞᱟᱜ ᱡᱚᱠᱷᱚᱱ ᱦᱚᱸ ᱞᱚᱜᱚᱱ ᱜᱮ ᱦᱩᱭᱩᱜᱼᱟ᱾ ᱢᱟᱨᱩᱛᱤ ᱥᱩᱡᱩᱠᱤ ᱥᱟᱨᱵᱷᱤᱥᱤᱝ ᱫᱚ ᱞᱚᱜᱚᱱ ᱦᱩᱭᱩᱜᱼᱟ, ᱟᱨ ᱴᱟᱴᱟ ᱨᱮᱱᱟᱜ ᱥᱟᱨᱵᱷᱤᱥᱤᱝ ᱫᱚ 1 ᱪᱟᱸᱫᱚ, 2 ᱪᱟᱸᱫᱚ᱾ ᱛᱚᱵᱮ ᱜᱟᱹᱰᱤ ᱠᱤᱨᱤᱧ ᱠᱟᱛᱮ ᱪᱮᱫ ᱞᱟᱵᱷ? ᱠᱷᱟᱨᱟᱯ ᱮᱱᱟ, ᱮᱢᱟᱜ ᱢᱤᱭᱟᱹᱧ, 1 ᱥᱮᱨᱢᱟ ᱯᱚᱨᱮᱢ ᱨᱤᱴᱟᱨᱱ ᱟᱹᱧᱟ, ᱛᱚᱵᱮ 1 ᱥᱮᱨᱢᱟ ᱤᱧ ᱫᱚ ᱵᱟᱭᱤᱠ ᱛᱤᱧ ᱫᱟᱬᱟ ᱵᱟᱲᱟᱭᱟ? ᱟᱫᱚ ᱜᱟᱹᱰᱤ ᱪᱮᱫᱟᱜ ᱤᱧ ᱠᱤᱨᱤᱧ ᱞᱮᱜᱼᱟ ᱩᱱᱟᱹᱜ ᱫᱟᱢ ᱛᱮ? ᱛᱚ ᱴᱟᱴᱟ ᱨᱮᱱᱟᱜ ᱫᱚ ᱱᱚᱜᱼᱚ ᱱᱟ ᱯᱨᱚᱵᱞᱮᱢ, ᱢᱮᱱᱠᱷᱟᱱ ᱮᱠᱥᱤᱰᱮᱱᱴ ᱵᱟᱠᱷᱨᱟ ᱫᱚ ᱟᱹᱰᱤ ᱵᱷᱟᱹᱜᱤᱭᱟ᱾ ᱟᱫᱚ ᱪᱮᱫ ᱟᱵᱚ ᱫᱚ ᱮᱠᱥᱤᱰᱮᱱᱴ ᱵᱟᱠᱷᱨᱟ ᱵᱚᱱ ᱦᱟᱛᱟᱣᱮᱜᱼᱟ ᱜᱟᱹᱰᱤ ᱫᱚ? ᱚᱱᱟ ᱢᱟ ᱦᱟᱸᱜ ᱵᱟᱝᱟ ᱥᱮ᱾ ᱚᱱᱮ ᱚᱱᱠᱟ ᱠᱟᱛᱷᱟ᱾ ᱛᱚ ᱮᱠᱥᱤᱰᱮᱱᱴ ᱠᱟᱛᱷᱟ ᱫᱚ ᱵᱟᱝ ᱞᱟᱹᱭᱚᱜᱚᱜᱼᱟ᱾ ᱢᱚᱫᱚᱱ ᱵᱟᱦᱟ ᱵᱞᱚᱜᱥ, ᱟᱹᱰᱤ ᱱᱟᱯᱟᱭ ᱠᱟᱨ, ᱜᱩᱰ ᱢᱚᱨᱱᱤᱝ, ᱱᱚᱡᱚᱨ ᱞᱟᱜ ᱜᱟᱭᱟ᱾ ᱱᱚᱜᱼᱚ ᱱᱚᱝᱠᱟ ᱯᱚᱨᱢᱮᱥᱣᱚᱨ ᱢᱟᱹᱡᱷᱤ, ᱫᱟᱫᱟ ᱟᱞᱴᱳ K10 ᱜᱟᱹᱰᱤ ᱢᱚᱡᱽ ᱯᱷᱩᱞ ᱰᱤᱥᱯᱞᱮ ᱨᱮᱭᱟᱜ᱾ ᱟᱹᱰᱤ ᱟᱹᱰᱤ ᱥᱟᱨᱦᱟᱣ ᱜᱚᱢᱠᱮ, ᱟᱹᱞᱤᱧ ᱮᱨᱟ ᱦᱚᱸ ᱮᱠᱥᱪᱮᱧᱡᱽ ᱵᱤᱱ ᱜᱚᱢᱠᱮ, ᱟᱹᱵᱤᱱ ᱮᱨᱟ ᱦᱚᱸ, ᱱᱩᱠᱤᱱ ᱦᱚᱸ ᱮᱠᱥᱪᱮᱧᱡᱽ ᱠᱟᱛᱷᱟ ᱠᱤᱱ ᱞᱟᱹᱭᱟ, ᱚᱱᱟ ᱢᱟᱲᱟᱝ ᱨᱤᱧ ᱞᱟᱹᱭ ᱠᱟᱜᱼᱟ, ᱵᱤᱱ ᱵᱩᱡᱷᱟᱹᱣ ᱠᱟᱜᱼᱟ᱾ ᱟᱹᱰᱤ ᱫᱩᱠ ᱠᱟᱛᱷᱟ, ᱱᱩᱠᱤᱱ ᱦᱚᱸ ᱴᱷᱤᱠ ᱜᱮ ᱡᱚᱞ ᱧᱮᱞ ᱦᱚᱪᱚᱭ ᱵᱤᱱ, ᱱᱩᱠᱤᱱ ᱚᱡᱷᱟ ᱠᱟᱛᱷᱟ ᱠᱤᱱ ᱞᱟᱹᱭ ᱠᱮᱜᱼᱟ᱾ ᱫᱩᱲᱦᱟᱹ ᱡᱩᱫᱤ ᱜᱟᱹᱰᱤ ᱵᱤᱱ ᱟᱹᱜᱩᱭ ᱠᱷᱟᱱ 111 ᱛᱮ ᱥᱤᱢ ᱵᱚᱸᱜᱟ ᱠᱚᱵᱤᱱ᱾ ᱟᱨ ᱵᱚᱸᱜᱟ ᱠᱟᱛᱷᱟ ᱠᱤᱱ ᱞᱟᱹᱭ ᱠᱮᱜᱼᱟ᱾ ᱟᱪᱪᱷᱟ, 111 ᱴᱤ ᱥᱤᱢ, ᱵᱟᱯᱟ, ᱩᱱᱟᱹᱜ ᱰᱷᱮᱨ ᱫᱚ ᱚᱠᱟᱨᱮᱢ ᱧᱟᱢ ᱠᱚᱣᱟ? ᱟᱹᱜᱩᱣᱟᱹᱱ ᱦᱮᱢᱵᱨᱚᱢ, ᱥᱮᱠᱮᱱᱰ ᱦᱮᱱᱰ ᱜᱟᱹᱰᱤ ᱠᱚ ᱮᱢᱟ ᱵᱤᱱᱟ? ᱥᱮᱠᱮᱱᱰ ᱦᱮᱱᱰ ᱜᱟᱹᱰᱤ ᱫᱚ ᱵᱟᱝᱟ, ᱥᱮᱠᱮᱱᱰ ᱦᱮᱱᱰ ᱜᱟᱹᱰᱤ ᱫᱚ ᱵᱟᱝᱟ᱾ ᱥᱳᱨᱩᱢ ᱪᱟᱞᱟᱣ ᱠᱟᱛᱮᱫ ᱱᱤᱡᱮ ᱛᱮᱢ ᱵᱟᱪᱷᱟᱣ ᱜᱮᱭᱟ, ᱥᱮᱠᱮᱱᱰ ᱦᱮᱱᱰ ᱫᱚ ᱵᱟᱝᱟ᱾ ᱮᱢ ᱵᱤ ᱢᱟᱞᱚᱛᱤ ᱢᱩᱨᱢᱩ, ᱫᱟᱫᱟ ᱣᱟᱜᱽᱱᱚᱨ ᱟᱹᱜᱩᱭ ᱵᱤᱱ᱾ ᱣᱟᱜᱽᱱᱚᱨ ᱵᱟᱹᱧ ᱠᱩᱥᱤᱭᱟᱜᱼᱟ, ᱪᱮᱫᱟᱜ ᱥᱮ ᱰᱤᱡᱟᱭᱤᱱ ᱵᱟᱹᱧ ᱠᱩᱥᱤᱭᱟᱜᱼᱟ᱾ ᱟᱹᱰᱤ ᱵᱷᱟᱹᱜᱤᱭᱟ ᱤᱭᱟᱹ ᱠᱚᱫᱚ ᱡᱚᱛᱚᱱᱟᱜ ᱜᱮ, ᱠᱤᱱᱛᱩ ᱰᱤᱡᱟᱭᱤᱱ ᱵᱟᱹᱧ ᱠᱩᱥᱤᱭᱟᱜᱼᱟ᱾ ᱱᱚᱝᱠᱟ ᱪᱟᱞᱟᱜᱼᱟ, ᱴᱟᱴᱠᱟ ᱜᱮ ᱵᱚᱱᱫᱚᱜᱼᱟ, ᱯᱟᱹᱪᱷᱞᱟᱹ ᱥᱮᱫ ᱦᱚᱸ ᱵᱚᱱᱫ ᱟᱠᱟᱱᱟ, ᱢᱟᱲᱟᱝ ᱥᱮᱫ ᱦᱚᱸ ᱵᱚᱱᱫ ᱟᱠᱟᱱᱟ, ᱢᱟᱱᱮ ᱠᱟᱹᱴᱤᱡ ᱱᱚᱝᱠᱟ ᱧᱚᱜ ᱠᱷᱟᱱ ᱫᱚ ᱠᱟᱨ ᱵᱷᱟᱹᱜᱤ ᱧᱚᱜ ᱵᱩᱡᱷᱟᱹᱜᱼᱟ᱾ ᱯᱩᱨᱟᱹ ᱠᱚ ᱢᱩᱰᱨᱩᱡ ᱠᱟᱜᱼᱟ, ᱚᱱᱟ ᱠᱷᱟᱹᱛᱤᱨ ᱵᱟᱹᱧ ᱠᱩᱥᱤᱭᱟᱜᱼᱟ᱾ ᱫᱚᱥᱟᱨ ᱜᱟᱹᱰᱤ ᱫᱮᱠᱷᱟᱣ ᱵᱤᱱ ᱦᱟᱸᱜ ᱫᱟᱫᱟ, ᱱᱚᱣᱟ ᱠᱟᱛᱷᱟ ᱠᱤᱱ ᱞᱟᱹᱭ ᱠᱮᱜᱼᱟ᱾ ᱥᱤᱞᱮᱨᱤᱭᱳ ᱫᱚ ᱠᱷᱚᱨᱪᱟ ᱜᱮᱭᱟ ᱫᱟᱫᱟ, ᱟᱭᱢᱟ ᱦᱚᱲ ᱠᱚ ᱯᱟᱨᱤᱥᱟᱱ ᱟᱠᱟᱜᱼᱟ᱾ ᱥᱤᱞᱮᱨᱤᱭᱳ ᱠᱟᱛᱷᱟ ᱠᱤᱱ ᱞᱟᱹᱭ ᱠᱮᱜᱼᱟ, ᱠᱷᱚᱨᱪᱟ ᱜᱮᱭᱟ, ᱧᱮᱞ ᱦᱩᱭᱩᱜᱼᱟ ᱦᱟᱸᱜ ᱪᱮᱫ ᱪᱤᱠᱟᱹᱜ ᱠᱟᱱᱟ᱾ ᱠᱨᱤᱭᱮᱥᱚᱱ ᱦᱟᱸᱥᱫᱟ, ᱟᱹᱰᱤ ᱫᱩᱠ ᱠᱟᱛᱷᱟ, ᱟᱹᱵᱤᱱ ᱫᱚ ᱚᱲᱟᱜ ᱜᱟᱹᱰᱤ ᱧᱮᱞᱛᱮ, ᱟᱹᱵᱤᱱ ᱫᱚ ᱦᱚᱲᱟᱜ ᱜᱟᱹᱰᱤ ᱧᱮᱞᱛᱮ, ᱦᱚᱲᱟᱜ ᱜᱟᱹᱰᱤ ᱧᱮᱞᱛᱮ, ᱜᱟᱹᱰᱤ ᱦᱚᱲᱟᱜ ᱵᱟᱢ ᱧᱮᱞ ᱠᱷᱟᱱ ᱫᱚ ᱟᱯᱱᱟᱨ ᱫᱚ ᱪᱤᱠᱟᱹᱢ ᱠᱤᱨᱤᱧᱟ? ᱦᱚᱲᱟᱜ ᱱᱤᱦᱟᱹᱛᱮᱢ ᱧᱮᱞ ᱜᱮᱭᱟ ᱥᱮ᱾ ᱫᱟᱫᱟ ᱦᱤᱞᱤ ᱫᱚ ᱟᱹᱰᱤ ᱱᱟᱯᱟᱭ ᱡᱩᱲᱤ, ᱟᱞᱴᱳ ᱫᱚ ᱡᱤᱨᱳ ᱥᱴᱟᱨ᱾ ᱦᱚᱸ, ᱱᱚᱣᱟ ᱢᱟ ᱥᱟᱹᱨᱤ ᱠᱟᱛᱷᱟ, ᱥᱤᱞᱮᱨᱤᱭᱳ ᱠᱟᱨ ᱣᱤᱫᱟᱣᱩᱴ ᱜᱤᱭᱟᱨ ᱥᱠᱩᱴᱤ ᱠᱟᱛᱷᱟ ᱠᱤᱱ ᱞᱟᱹᱭ ᱠᱮᱜᱼᱟ᱾ ᱟᱪᱪᱷᱟ, ᱚᱲᱟᱜ ᱨᱮᱱᱟᱜ ᱟᱹᱰᱤ ᱱᱟᱯᱟᱭ, ᱟᱹᱰᱤ ᱱᱟᱯᱟᱭ, ᱟᱹᱰᱤ ᱵᱷᱟᱹᱜᱤ᱾ ᱡᱚᱛᱚ ᱦᱚᱲ ᱜᱮᱠᱚ ᱤᱭᱟᱹ ᱠᱟᱜᱼᱟ, ᱯᱩᱭᱥᱟᱹ ᱪᱟᱵᱟᱭᱮᱱ ᱠᱷᱟᱱ ᱜᱟᱹᱰᱤ ᱵᱤᱱ ᱟᱹᱠᱷᱨᱤᱧᱟ᱾ ᱟᱪᱪᱷᱟ, ᱟᱪᱪᱷᱟ, ᱱᱚᱰᱮ ᱮᱥ ᱦᱟᱸᱥᱫᱟ ᱛᱟᱹᱠᱤᱱ, ᱮᱥ ᱦᱟᱸᱥᱫᱟ ᱢᱟᱹᱡᱷᱤ, ᱱᱚᱰᱮ ᱯᱩᱭᱥᱟᱹ ᱪᱟᱵᱟᱭᱮᱱ ᱠᱷᱟᱹᱛᱤᱨ ᱜᱟᱹᱰᱤ ᱵᱤᱱ ᱟᱹᱠᱷᱨᱤᱧᱟ, ᱱᱚᱰᱮ ᱢᱤᱫᱴᱟᱝ ᱠᱟᱛᱷᱟ ᱠᱤᱱ ᱞᱟᱹᱭ ᱥᱚᱫᱚᱨ ᱠᱮᱫᱟ᱾ ᱱᱚᱜᱼᱚᱭ ᱱᱚᱣᱟ ᱱᱩᱠᱤᱱ ᱢᱤᱫᱴᱟᱝ ᱦᱟᱸᱜ ᱞᱟᱹᱭ ᱞᱮᱠᱷᱟᱱ ᱫᱚ ᱱᱚᱣᱟ ᱫᱚ ᱢᱤᱫᱴᱟᱝ ᱱᱮᱜᱮᱴᱤᱵᱷ, ᱤᱧ ᱢᱤᱫᱴᱟᱝ ᱤᱧ ᱞᱟᱹᱭ ᱠᱮᱜᱼᱟ, ᱢᱮᱱᱠᱷᱟᱱ ᱚᱱᱟᱨᱮ ᱟᱹᱠᱤᱱᱟᱜ ᱯᱟᱹᱛᱭᱟᱹᱣ ᱵᱟᱹᱱᱩᱜᱼᱟ᱾ ᱩᱱᱠᱤᱱ ᱟᱹᱠᱤᱱ ᱯᱟᱦᱴᱟ ᱛᱮᱠᱤᱱ ᱞᱟᱹᱭᱮᱜᱼᱟ, ᱯᱩᱭᱥᱟᱹ ᱪᱟᱵᱟᱭᱮᱱ ᱠᱷᱟᱹᱛᱤᱨ ᱜᱟᱹᱰᱤ ᱵᱤᱱ ᱟᱹᱠᱷᱨᱤᱧᱟ, ᱴᱷᱤᱠ ᱜᱮᱭᱟ᱾ ᱟᱹᱰᱤ ᱱᱟᱯᱟᱭ ᱠᱟᱛᱷᱟ ᱚᱱᱟ ᱦᱚᱸ᱾ ᱟᱨᱦᱚᱸ ᱠᱤᱨᱤᱧ ᱜᱮ ᱢᱟᱨᱩᱛᱤ ᱥᱩᱡᱩᱠᱤ, ᱥᱚᱥᱛᱟ ᱥᱩᱱᱫᱚᱨ ᱢᱚᱡᱽᱵᱩᱛ᱾ ᱟᱪᱪᱷᱟ, ᱥᱚᱥᱛᱟ ᱥᱩᱱᱫᱚᱨ ᱢᱚᱡᱽᱵᱩᱛ ᱠᱟᱛᱷᱟ, ᱱᱚᱣᱟ ᱫᱚ ᱮᱠ ᱱᱚᱢᱵᱚᱨ ᱠᱟᱛᱷᱟ ᱠᱤᱱ ᱞᱟᱹᱭ ᱠᱮᱜᱼᱟ, ᱟᱹᱰᱤ ᱵᱷᱟᱹᱜᱤ ᱠᱟᱛᱷᱟ, ᱟᱹᱰᱤ ᱵᱷᱟᱹᱜᱤ ᱠᱟᱛᱷᱟ᱾ ᱛᱟᱯᱚᱨᱮ ᱫᱟᱫᱟ ᱟᱢᱛᱮ ᱪᱟᱞᱟᱣ ᱠᱟᱛᱮ ᱥᱳᱨᱩᱢ, ᱟᱪᱪᱷᱟ, ᱟᱨ ᱫᱟᱫᱟ ᱟᱢᱛᱮ ᱪᱟᱞᱟᱣ ᱠᱟᱛᱮ ᱥᱳᱨᱩᱢ ᱧᱮᱞ, ᱚᱱᱟ ᱠᱟᱛᱷᱟ ᱠᱤᱱ ᱞᱟᱹᱭ ᱠᱮᱜᱼᱟ᱾ ᱴᱷᱤᱠ ᱜᱮᱭᱟ, ᱟᱹᱰᱤ ᱵᱮᱥ ᱠᱟᱛᱷᱟ ᱵᱤᱱ᱾ ᱣᱟᱜᱽᱱᱚᱨ ᱠᱟᱛᱷᱟ ᱱᱚᱰᱮ ᱠᱤᱱ ᱞᱟᱹᱭ ᱠᱮᱜᱼᱟ, ᱵᱮᱠᱟᱨ ᱠᱟᱛᱷᱟ᱾ ᱟᱪᱪᱷᱟ, ᱱᱚᱣᱟ ᱠᱚᱫᱚ ᱡᱚᱛᱚ ᱵᱮᱠᱟᱨ ᱠᱟᱛᱷᱟ᱾ ᱥᱟᱣᱱᱮ ᱴᱩᱰᱩ, ᱥᱟᱣᱱᱮ ᱴᱩᱰᱩ, ᱱᱚᱣᱟ ᱠᱚᱫᱚ ᱡᱚᱛᱚ ᱵᱮᱠᱟᱨ ᱠᱟᱛᱷᱟ᱾ ᱠᱤᱥᱛᱤ ᱯᱨᱚᱵᱞᱮᱢ ᱠᱷᱟᱹᱛᱤᱨ ᱜᱟᱹᱰᱤ ᱵᱤᱱ ᱟᱹᱠᱷᱨᱤᱧ ᱠᱮᱜᱼᱟ, ᱠᱤᱥᱛᱤ ᱯᱨᱚᱵᱞᱮᱢ ᱦᱩᱭ ᱟᱠᱟᱱᱟ, ᱱᱚᱜᱼᱚ ᱱᱚᱣᱟ ᱠᱟᱛᱷᱟ ᱠᱤᱱ ᱞᱟᱹᱭ ᱠᱮᱜᱼᱟ᱾ ᱱᱚᱣᱟ ᱠᱚᱫᱚ ᱡᱚᱛᱚ ᱵᱮᱠᱟᱨ ᱠᱟᱛᱷᱟ, ᱠᱤᱥᱛᱤ ᱯᱨᱚᱵᱞᱮᱢ ᱦᱩᱭ ᱟᱠᱟᱱᱟ᱾ ᱢᱟᱱᱮ ᱟᱹᱠᱤᱱ ᱛᱮ, ᱟᱹᱠᱤᱱᱟᱜ ᱢᱟᱭᱤᱱᱰ ᱛᱮ ᱱᱚᱣᱟ ᱠᱤᱱ ᱞᱟᱹᱭ ᱠᱮᱜᱼᱟ, ᱤᱧ ᱚᱠᱟᱧ ᱞᱟᱹᱭ ᱠᱮᱜᱼᱟ ᱚᱱᱟ ᱨᱮᱫᱚ ᱯᱟᱹᱛᱭᱟᱹᱣ ᱵᱟᱹᱱᱩᱜ ᱛᱟᱹᱠᱤᱱᱟ᱾ ᱢᱟᱱᱮ ᱤᱧ ᱡᱟᱦᱟᱸᱧ ᱞᱟᱹᱭᱮᱜᱼᱟ, ᱛᱟᱨ ᱢᱟᱱᱮ ᱱᱚᱰᱮ ᱫᱚ ᱮᱲᱮ ᱠᱟᱛᱷᱟᱧ ᱞᱟᱹᱭᱮᱜᱼᱟ, ᱚᱸᱰᱮ ᱚᱱᱟ ᱦᱟᱸᱜ ᱯᱨᱩᱵᱷᱚᱜ ᱠᱟᱱᱟ ᱩᱱᱠᱤᱱᱟᱜ ᱠᱟᱛᱷᱟ ᱞᱟᱹᱭ ᱞᱮᱠᱟᱛᱮ᱾ ᱟᱪᱪᱷᱟ, ᱱᱚᱝᱠᱟ ᱜᱮ ᱵᱟᱫ ᱵᱟᱹᱠᱤ ᱢᱟ ᱟᱹᱰᱤ ᱵᱷᱟᱹᱜᱤ ᱠᱚ, ᱤᱧ ᱫᱚ ᱱᱮᱜᱮᱴᱤᱵᱷ ᱠᱚᱢᱮᱱᱴ ᱤᱧ ᱯᱟᱱᱛᱮᱭᱮᱜᱼᱟ᱾ ᱯᱚᱡᱤᱴᱤᱵᱷ ᱯᱚᱭᱮᱱᱴ ᱢᱟ ᱟᱹᱰᱤ ᱜᱟᱱ ᱠᱚ ᱞᱟᱹᱭ ᱠᱮᱜᱼᱟ, ᱟᱹᱰᱤ ᱟᱹᱰᱤ ᱥᱟᱨᱦᱟᱣ ᱡᱚᱛᱚ ᱠᱚᱜᱮ᱾ ᱫᱚᱢᱮ ᱵᱤᱱ ᱮᱲᱮ ᱦᱚᱪᱚ ᱞᱟᱹᱜᱤᱫ ᱵᱚᱭᱦᱟ᱾ ᱧᱮᱞ ᱦᱩᱭᱩᱜᱼᱟ ᱦᱟᱸᱜ ᱚᱱᱟ ᱫᱚ᱾ ᱴᱷᱤᱠ ᱜᱮᱭᱟ, ᱯᱩᱭᱥᱟᱹ ᱪᱟᱵᱟ ᱠᱷᱟᱹᱛᱤᱨ ᱱᱚᱣᱟ ᱫᱚ ST ᱦᱟᱸᱥᱫᱟ ᱢᱮᱡᱤᱠ᱾ ᱚᱦᱚ, ᱢᱟᱲᱟᱝ ᱡᱟᱦᱟᱸᱭ ᱠᱤᱱ ᱠᱚᱢᱮᱱᱴ ᱞᱮᱜᱼᱟ, ᱯᱩᱭᱥᱟᱹ ᱪᱟᱵᱟ ᱠᱷᱟᱹᱛᱤᱨ ᱱᱚᱣᱟ ᱦᱚᱲ ᱫᱚ ᱟᱹᱵᱤᱱ, ᱟᱪᱪᱷᱟ, ᱯᱩᱭᱥᱟᱹ ᱠᱟᱛᱷᱟ ᱠᱤᱱ ᱞᱟᱹᱭ ᱠᱮᱜᱼᱟ᱾ ᱟᱪᱪᱷᱟ ᱜᱚᱢᱠᱮ, ᱛᱟᱯᱚᱨᱮ ᱱᱚᱰᱮ ᱱᱚᱣᱟ ᱜᱟᱹᱰᱤ ᱨᱮᱦᱚᱸ ᱯᱨᱚᱵᱞᱮᱢ ᱦᱩᱭᱩᱜᱼᱟ᱾ ᱠᱤᱥᱛᱤ ᱮᱢ ᱫᱟᱲᱟᱜ ᱠᱟᱱᱟ, ᱚᱱᱟ ᱞᱟᱹᱭ ᱢᱮ᱾ ᱚᱦᱚ, ᱠᱤᱥᱛᱤ ᱵᱟᱢ ᱮᱢ ᱫᱟᱲᱮᱭᱟᱜ ᱠᱟᱱᱟ᱾ ᱴᱩᱰᱩ ᱨᱩᱥᱤᱠᱟ ᱠᱨᱤᱭᱮᱥᱚᱱ, ᱱᱚᱰᱮ ᱢᱤᱫᱴᱟᱝ ᱠᱤᱱ ᱠᱚᱢᱮᱱᱴ ᱠᱟᱜᱼᱟ, ᱠᱤᱥᱛᱤ ᱵᱟᱢ ᱮᱢ ᱫᱟᱲᱮᱭᱟᱜ ᱠᱟᱱᱟ, ᱞᱟᱹᱭ ᱢᱮ᱾ ᱱᱚᱣᱟ ᱠᱟᱛᱷᱟ ᱠᱤᱱ ᱞᱟᱹᱭ ᱥᱚᱫᱚᱨ ᱠᱟᱜᱼᱟ, ᱴᱷᱤᱠ ᱜᱮᱭᱟ᱾ ᱫᱟᱫᱟ, ᱟᱨ ᱵᱟᱥ, ᱱᱤᱱᱟᱹᱜ ᱜᱮ᱾ ᱟᱨ ᱵᱟᱫ ᱵᱟᱹᱠᱤ ᱫᱚ ᱯᱚᱡᱤᱴᱤᱵᱷ ᱯᱚᱭᱮᱱᱴ, ᱡᱷᱚᱛᱚ ᱠᱚᱜᱮ ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱛᱤᱱᱟᱹᱜ ᱜᱟᱱ ᱱᱮᱜᱮᱴᱤᱵᱷ ᱯᱚᱭᱮᱱᱴ, ᱠᱤᱥᱛᱤ ᱠᱟᱛᱷᱟ ᱠᱚ ᱞᱟᱹᱭ ᱠᱟᱜᱼᱟ ᱮᱴᱟᱜ ᱮᱴᱟᱜ ᱠᱚ᱾ ᱟᱪᱪᱷᱟ, ᱴᱷᱤᱠ ᱜᱮᱭᱟ, ᱱᱤᱛ ᱫᱚ ᱱᱚᱣᱟ ᱫᱚᱧ ᱚᱯᱷ ᱞᱮᱜᱮ, ᱪᱟᱵᱟᱭᱮᱱᱟ᱾ ᱱᱤᱛᱚᱜ ᱯᱨᱚᱠᱨᱤᱛᱚ ᱠᱟᱹᱦᱱᱤ ᱥᱴᱟᱨᱴᱚᱜ ᱠᱟᱱᱟ᱾ ᱱᱚᱜᱼᱚ ᱱᱚᱝᱠᱟ ᱟᱹᱰᱤ ᱜᱟᱱ ᱠᱤᱪᱷᱩ ᱜᱟᱱ ᱠᱚ ᱠᱚᱢᱮᱱᱴ ᱠᱟᱜᱼᱟ, ᱠᱤᱥᱛᱤ ᱪᱟᱵᱟ ᱠᱷᱟᱹᱛᱤᱨ ᱜᱟᱹᱰᱤ ᱦᱟᱸᱜ ᱵᱤᱱ ᱟᱹᱠᱷᱨᱤᱧ ᱠᱟᱜᱼᱟ, ᱚᱱᱟ ᱠᱟᱛᱷᱟ ᱠᱚ ᱞᱟᱹᱭ ᱥᱚᱫᱚᱨ ᱠᱚᱜᱼᱟ᱾ ᱚᱱᱟ ᱠᱟᱛᱷᱟ ᱠᱷᱚᱡ ᱜᱤᱧ ᱥᱴᱟᱨᱴᱮᱜᱼᱟ ᱱᱚᱣᱟ ᱵᱷᱤᱰᱤᱭᱳ, ᱠᱤᱥᱛᱤ ᱯᱨᱚᱵᱞᱮᱢ ᱠᱷᱟᱹᱛᱤᱨ ᱦᱟᱸᱜ ᱜᱟᱹᱰᱤ ᱦᱩᱭᱱᱟ᱾ ᱛᱚ ᱢᱟᱲᱟᱝ ᱤᱧᱟᱹᱜ ᱢᱤᱫᱴᱮᱱ ᱵᱟᱭᱳᱜᱨᱟᱯᱷᱤ ᱞᱮᱠᱟ ᱦᱩᱰᱤᱧ ᱧᱚᱜᱟᱜ ᱥᱴᱳᱨᱤᱧ ᱞᱟᱹᱭ ᱟᱯᱮᱭᱟ, ᱚᱸᱰᱮ ᱠᱷᱚᱡ ᱜᱮ ᱟᱯᱮ ᱢᱟᱨᱠ ᱯᱮ ᱱᱩᱭ ᱫᱚ ᱠᱤᱥᱛᱤ ᱠᱷᱟᱹᱛᱤᱨᱮ ᱟᱹᱠᱷᱨᱤᱧ ᱠᱟᱜᱼᱟᱭ ᱥᱮ ᱟᱡ ᱚᱠᱟᱭ ᱞᱟᱹᱭ ᱠᱟᱜᱼᱟ ᱚᱱᱟ ᱫᱚ ᱥᱟᱹᱨᱤ ᱠᱟᱛᱷᱟ ᱠᱟᱱᱟ᱾ ᱟᱨ ᱱᱚᱣᱟ ᱠᱟᱹᱴᱤᱡ ᱦᱟᱸᱜ ᱞᱚᱝ ᱜᱚᱫᱚᱜᱼᱟ ᱵᱷᱤᱰᱤᱭᱳ, ᱮᱱᱛᱮ ᱨᱮᱦᱚᱸ ᱵᱟᱹᱧ ᱥᱠᱤᱯᱮᱜᱼᱟ ᱟᱨ ᱵᱟᱝ ᱵᱟᱹᱧ ᱠᱚᱴᱮᱜᱼᱟ, ᱠᱚᱢᱯᱞᱤᱴ ᱱᱚᱣᱟ ᱵᱷᱤᱰᱤᱭᱳ ᱛᱟᱦᱮᱱ ᱠᱟᱱᱟ᱾ ᱠᱟᱹᱴᱤᱡ ᱜᱤᱫᱽᱨᱟᱹ ᱡᱚᱠᱷᱟᱜᱟᱜ ᱠᱟᱛᱷᱟᱧ ᱞᱟᱹᱭᱟ᱾ ᱜᱤᱫᱽᱨᱟᱹ ᱡᱚᱠᱷᱟᱜ ᱱᱚᱝᱠᱟ ᱱᱩᱱᱟᱹᱜ ᱨᱮᱸᱜᱮᱡ ᱱᱟᱪᱟᱨ ᱞᱮ ᱛᱟᱦᱮᱸ ᱠᱟᱱᱟ ᱟᱞᱮ, ᱤᱧ ᱵᱟᱵᱟ ᱢᱟ ᱚᱞ ᱯᱟᱲᱦᱟᱣ ᱵᱟᱭ ᱵᱟᱲᱟᱭ, ᱴᱤᱯᱚ ᱵᱟᱞᱟ ᱠᱟᱱᱟᱭ, ᱤᱧ ᱟᱭᱳ ᱦᱚᱸ ᱴᱤᱯᱚ ᱵᱟᱞᱟ ᱠᱟᱱᱟᱭ᱾ ᱵᱷᱟᱴᱟ ᱨᱮᱠᱤᱱ ᱠᱟᱹᱢᱤᱭ ᱛᱟᱦᱮᱸᱜᱼᱟ, ᱛᱚ ᱤᱧ ᱦᱚᱸ ᱜᱤᱫᱽᱨᱟᱹ ᱨᱮ ᱵᱷᱟᱴᱟ ᱠᱤᱱ ᱤᱫᱤᱧ ᱛᱟᱦᱮᱸᱜᱼᱟ᱾ ᱛᱚ ᱚᱱᱛᱮ ᱨᱮ ᱠᱟᱹᱢᱤ ᱵᱟᱲᱟ ᱠᱟᱛᱮᱫ ᱜᱮ ᱟᱹᱥᱩᱞ ᱵᱟᱲᱟ ᱦᱩᱭᱩᱜ ᱛᱟᱦᱮᱸᱜᱼᱟ᱾ ᱚᱲᱟᱜ ᱢᱤᱫ ᱫᱷᱟᱣ ᱢᱤᱫ ᱚᱠᱛᱚ ᱱᱚᱝᱠᱟᱧ ᱩᱭᱦᱟᱹᱨ ᱠᱟᱜᱼᱟ, ᱚᱲᱟᱜ ᱞᱮ ᱦᱮᱡ ᱟᱠᱟᱱᱟ, ᱛᱟᱞᱟ ᱧᱤᱫᱟᱹ ᱞᱮ ᱦᱮᱡ ᱟᱠᱟᱱᱟ, ᱟᱹᱛᱩ ᱠᱚᱨᱮ ᱡᱟᱦᱟᱸᱭ ᱚᱲᱟᱜ ᱠᱚᱨᱮ ᱠᱩᱧ ᱛᱟᱦᱮᱱ ᱛᱟᱦᱮᱸᱜᱼᱟ, ᱡᱷᱚᱛᱚ ᱠᱚ ᱴᱟᱹᱴᱤ ᱪᱟᱵᱟ ᱠᱟᱜᱼᱟ᱾ ᱛᱚ ᱫᱟᱠᱟ ᱢᱟ ᱨᱮᱸᱜᱮᱡ ᱠᱟᱱᱟ, ᱪᱮᱫ ᱵᱚᱱ ᱪᱤᱠᱟᱹᱭᱟ? ᱥᱤᱫᱷᱟᱹ ᱡᱷᱚᱛᱚ ᱦᱚᱲ ᱞᱮ ᱪᱟᱞᱟᱣᱮᱱᱟ, ᱤᱧ ᱵᱟᱵᱟ ᱢᱟᱲᱟᱝ ᱢᱟᱲᱟᱝ ᱛᱮ, ᱟᱞᱮ ᱡᱷᱚᱛᱚ ᱛᱟᱭᱚᱢ ᱛᱟᱭᱚᱢ ᱛᱮ, ᱵᱟᱹᱞᱴᱤ ᱠᱚ ᱜᱷᱟᱜᱽᱨᱟ ᱠᱚ ᱥᱟᱵ ᱠᱟᱛᱮ ᱜᱟᱰᱟ ᱞᱮ ᱪᱟᱞᱟᱣᱮᱱᱟ᱾ ᱜᱟᱰᱟ ᱠᱷᱚᱡ ᱫᱟᱜ ᱞᱮ ᱟᱹᱜᱩ ᱠᱮᱜᱼᱟ, ᱜᱟᱰᱟ ᱥᱩᱨ ᱧᱚᱜ ᱨᱮᱜᱮ ᱦᱮᱱᱟᱜᱼᱟ᱾ ᱜᱟᱰᱟ ᱠᱷᱚᱡ ᱫᱟᱜ ᱟᱹᱜᱩ ᱠᱟᱛᱮᱫ, ᱫᱟᱠᱟ ᱩᱛᱩ ᱪᱚᱸᱫᱟ ᱠᱟᱛᱮᱫ, ᱚᱱᱟ ᱜᱟᱰᱟ ᱫᱟᱜ ᱧᱩ ᱛᱮᱞᱮ ᱛᱟᱦᱮᱸ ᱠᱟᱱᱟ ᱢᱤᱫ ᱫᱤᱱ ᱤᱱ ᱦᱤᱞᱳᱜ ᱧᱤᱫᱟᱹ᱾ ᱛᱟᱨᱯᱚᱨᱮ ᱫᱚᱥᱟᱨ ᱡᱚᱠᱷᱚᱱ ᱥᱤᱧ ᱵᱮᱲᱟᱭᱮᱱᱟ, ᱤᱱᱟᱹ ᱯᱚᱨᱮ ᱫᱚ ᱫᱟᱜ ᱠᱚᱞᱮ ᱟᱹᱜᱩ ᱠᱮᱜᱼᱟ ᱦᱚᱲ ᱚᱲᱟᱜ ᱠᱷᱚᱡ᱾ ᱱᱚᱜᱼᱚ ᱱᱚᱝᱠᱟ ᱜᱟᱰᱟ ᱫᱟᱜ ᱠᱚ ᱧᱩ ᱠᱟᱛᱮᱫ ᱦᱚᱸᱞᱮ ᱛᱟᱦᱮᱸ ᱠᱟᱱᱟ᱾ ᱟᱞᱮ ᱴᱷᱮᱡ ᱠᱩᱧ ᱵᱟᱝ ᱛᱟᱦᱮᱸ ᱠᱟᱱᱟ, ᱨᱟᱹᱯᱩᱫ ᱨᱟᱹᱯᱩᱫ ᱚᱲᱟᱜ ᱛᱟᱦᱮᱸ ᱠᱟᱱᱟ᱾ ᱛᱚ ᱚᱱᱟ ᱢᱤᱫᱴᱟᱝ ᱥᱤᱥᱴᱮᱢ ᱤᱧ ᱞᱟᱹᱭᱟᱫ ᱯᱮᱭᱟ᱾ ᱤᱱᱟᱹ ᱯᱚᱨᱮ ᱤᱧᱟᱹᱜ ᱮᱡᱩᱠᱮᱥᱚᱱ ᱤᱫᱤ ᱠᱟᱛᱮᱫ ᱱᱩᱱᱟᱹᱜ ᱦᱚᱨᱚᱵᱚᱨᱚ, ᱤᱧᱟᱹᱜ ᱠᱩᱠᱢᱩ ᱛᱟᱦᱮᱸ ᱠᱟᱱᱟ ᱮᱡᱩᱠᱮᱥᱚᱱ ᱪᱤᱠᱟᱹᱛᱮ ᱦᱟᱭ ᱞᱮᱵᱮᱞ ᱫᱷᱟᱹᱵᱤᱡ ᱤᱧ ᱥᱮᱴᱮᱨ ᱫᱟᱲᱮᱭᱟᱜᱼᱟ᱾ ᱛᱚ ᱮᱡᱩᱠᱮᱥᱚᱱ ᱤᱫᱤ ᱠᱟᱛᱮᱫ ᱱᱟᱥᱮᱱᱟᱜ ᱤᱧ ᱞᱟᱹᱭᱮᱜᱼᱟ᱾ ᱚᱞ ᱯᱟᱲᱦᱟᱣ ᱡᱩᱫᱤ ᱵᱟᱹᱱᱩᱜᱼᱟ, ᱫᱩᱱᱤᱭᱟᱹ ᱨᱮ ᱪᱮᱫ ᱦᱚᱸ ᱵᱟᱹᱱᱩᱜᱼᱟ᱾ ᱢᱟᱲᱟᱝ ᱚᱱᱟ ᱵᱷᱟᱹᱜᱤ ᱴᱷᱤᱠᱤᱧ ᱵᱟᱲᱟᱭᱟ, ᱚᱱᱟ ᱠᱷᱟᱹᱛᱤᱨ ᱚᱞ ᱯᱟᱲᱦᱟᱣ ᱛᱮ ᱠᱤᱥᱟᱹᱬᱚᱜ ᱥᱟᱱᱟ ᱠᱤᱫᱤᱧᱟ᱾ ᱢᱮᱴᱨᱤᱠ ᱤᱧ ᱯᱟᱥ ᱠᱮᱜᱼᱟ, ᱡᱚᱠᱷᱚᱱ ᱠᱚᱞᱮᱡᱽ ᱨᱮ ᱟᱨᱴᱥ ᱮᱰᱢᱤᱥᱚᱱ ᱥᱟᱱᱟ ᱠᱤᱫᱤᱧᱟ᱾ ᱟᱞᱮ ᱫᱚ ᱟᱹᱛᱩ ᱥᱩᱨ ᱨᱮᱜᱮ, ᱪᱷᱟᱴᱠᱟ ᱥᱩᱨ ᱨᱮᱜᱮ ᱠᱚᱞᱮᱡᱽ ᱢᱮᱱᱟᱜᱼᱟ, ᱜᱚᱨᱢᱮᱱᱴ ᱠᱚᱞᱮᱡᱽ, ᱱᱚᱲᱜᱚᱡᱟ UN college, ᱩᱯᱮᱱᱫᱨᱚᱱᱟᱛᱷ ᱠᱚᱞᱮᱡᱽ᱾ ᱛᱚ ᱚᱱᱟ ᱠᱚᱞᱮᱡᱽ ᱨᱮ ᱮᱰᱢᱤᱥᱚᱱ ᱥᱟᱱᱟ ᱠᱤᱫᱤᱧᱟ ᱡᱚᱠᱷᱚᱱ ᱟᱨᱴᱥ ᱛᱮ, 300 ᱴᱟᱠᱟ ᱮᱰᱢᱤᱥᱚᱱ ᱯᱷᱤ ᱩᱱ ᱡᱚᱠᱷᱟᱜ ᱛᱟᱦᱮᱸ ᱠᱟᱱᱟ, 2006 ᱢᱚᱥᱤᱭᱟ ᱨᱮᱱᱟᱜ ᱠᱟᱛᱷᱟᱧ ᱞᱟᱹᱭᱮᱜᱼᱟ᱾ ᱤᱧ ᱵᱟᱵᱟ ᱤᱧ ᱟᱭᱳ ᱛᱟᱹᱠᱤᱱᱤᱧ ᱠᱚᱭ ᱠᱮᱫ ᱠᱤᱱᱟ, 300 ᱴᱟᱠᱟ ᱵᱟᱹᱱᱩᱜᱼᱟ᱾ ᱞᱟᱹᱭ ᱠᱮᱫᱼᱟ ᱠᱤᱱ, "ᱵᱟᱹᱱᱩᱜ ᱠᱟᱜᱼᱟ ᱯᱚᱭᱥᱟ, ᱟᱞᱚᱢ ᱮᱰᱢᱤᱥᱚᱱᱚᱜᱼᱟ, ᱟᱞᱚᱢ ᱚᱞᱚᱜᱼᱟ᱾" ᱤᱧ ᱫᱟᱫᱟ ᱛᱟᱠᱚᱧ ᱯᱷᱳᱱᱟᱫ ᱠᱚᱣᱟ, ᱩᱱᱠᱩ ᱩᱱ ᱡᱚᱠᱷᱟᱜ ᱢᱩᱢᱵᱟᱭ ᱨᱮᱠᱚ ᱛᱟᱦᱮᱸ ᱠᱟᱱᱟ᱾ ᱯᱮᱭᱟ ᱟᱠᱚ ᱤᱧ ᱫᱟᱫᱟ, ᱤᱧ ᱠᱷᱚᱡ ᱢᱟᱨᱟᱝ ᱠᱚ, ᱟᱞᱮ ᱫᱚ ᱯᱩᱱ ᱵᱚᱭᱦᱟᱜ ᱟᱞᱮ, ᱤᱧ ᱟᱭᱳ ᱤᱧ ᱵᱟᱵᱟ ᱛᱩᱨᱩᱭ ᱦᱚᱲ ᱜᱮᱭᱟᱞᱮ᱾ ᱟᱪᱪᱷᱟ, ᱩᱱᱠᱩᱧ ᱯᱷᱳᱱᱟᱫ ᱠᱚᱣᱟ ᱡᱚᱠᱷᱚᱱ, ᱩᱱᱠᱩ ᱠᱚ ᱞᱟᱹᱭ ᱠᱮᱜᱼᱟ, "ᱯᱩᱭᱥᱟᱹ ᱵᱷᱮᱡᱟ ᱠᱚᱢᱟ ᱱᱤᱛ ᱢᱟ ᱵᱟᱝ ᱜᱟᱱᱚᱜᱼᱟ, ᱥᱮᱴᱮᱨᱚᱜ ᱛᱮ ᱞᱮᱴᱚᱜᱼᱟ, ᱮᱰᱢᱤᱥᱚᱱ ᱴᱟᱭᱤᱢ ᱯᱟᱨᱚᱢᱚᱜᱼᱟ᱾" ᱮᱰᱢᱤᱥᱚᱱ ᱴᱟᱭᱤᱢ ᱯᱟᱨᱚᱢᱮᱱᱟ, ᱵᱟᱠᱚ ᱵᱷᱮᱡᱟ ᱫᱟᱲᱮᱭᱟᱫᱤᱧᱟ, ᱵᱟᱹᱧ ᱯᱟᱲᱦᱟᱣ ᱞᱮᱱᱟ ᱤᱱᱟᱹ ᱥᱮᱨᱢᱟ᱾ 2006 ᱥᱟᱞ ᱫᱚᱧ ᱵᱚᱱᱫ ᱠᱮᱜᱼᱟ᱾ 2007 ᱥᱟᱞ ᱨᱤᱧ ᱪᱤᱠᱟᱹ ᱠᱮᱜᱼᱟ, ᱟᱸᱡᱚᱢ ᱵᱟᱲᱟ ᱠᱮᱜᱼᱤᱧ ᱵᱷᱩᱵᱽᱱᱮᱥᱚᱨ ᱨᱮ ᱢᱤᱫᱴᱟᱝ ᱠᱚᱞᱮᱡᱽ ᱦᱮᱱᱟᱜᱼᱟ, ᱠᱤᱥ ᱠᱚᱞᱮᱡᱽ, ᱚᱸᱰᱮ ᱫᱚ ᱜᱤᱫᱽᱨᱟᱹ ᱠᱚ ᱮᱰᱢᱤᱥᱚᱱᱮᱫ ᱠᱚᱣᱟ ᱯᱷᱨᱤ ᱛᱮ, ᱥᱟᱱᱛᱟᱲ ᱜᱤᱫᱽᱨᱟᱹ, ST ᱜᱤᱫᱽᱨᱟᱹ᱾ ᱚᱸᱰᱮᱧ ᱪᱟᱞᱟᱣᱮᱱᱟ᱾ ᱵᱷᱩᱵᱽᱱᱮᱥᱚᱨ ᱵᱟᱹᱧ ᱧᱮᱞ ᱠᱟᱜᱼᱟ, ᱚᱠᱚᱭ ᱦᱚᱸ ᱵᱟᱹᱧ ᱦᱚᱦᱚᱣᱟᱫ ᱠᱚᱣᱟ, ᱟᱭᱳ ᱵᱟᱵᱟ ᱵᱟᱹᱧ ᱤᱫᱤ ᱞᱮᱫ ᱠᱤᱱᱟ, ᱩᱱᱠᱩ ᱪᱮᱫ ᱤᱫᱤ ᱠᱟᱛᱮ, ᱩᱱᱠᱩ ᱢᱟ ᱪᱮᱫ ᱦᱚᱸ ᱵᱟᱠᱚ ᱵᱟᱲᱟᱭᱟ᱾ ᱪᱟᱞᱟᱣᱮᱱᱟᱹᱧ, ᱯᱩᱭᱥᱟᱹ ᱯᱚᱛᱨᱚ ᱡᱚᱛᱚᱧ ᱠᱚᱭ ᱠᱮᱫ ᱠᱚᱛᱮ 700 ᱴᱟᱠᱟ ᱥᱟᱵ ᱠᱟᱛᱮ ᱤᱧ ᱪᱟᱞᱟᱣᱮᱱᱟ ᱵᱷᱩᱵᱽᱱᱮᱥᱚᱨ᱾ ᱯᱟᱱᱛᱮ ᱯᱟᱱᱛᱮ ᱛᱮᱧ ᱧᱟᱢ ᱠᱮᱜᱼᱟ ᱠᱤᱥ ᱠᱚᱞᱮᱡᱽ, ᱚᱸᱰᱮ ᱯᱷᱚᱨᱢ ᱤᱧ ᱮᱯᱞᱟᱭ ᱠᱮᱜᱼᱟ᱾ ᱯᱷᱚᱨᱢ ᱮᱯᱞᱟᱭ ᱠᱟᱛᱮ ᱢᱤᱫᱴᱮᱱ ᱤᱱᱴᱟᱨᱵᱷᱤᱭᱩ ᱞᱮᱠᱟ ᱢᱤᱫᱴᱮᱱ ᱨᱩᱢ ᱨᱮᱠᱚ ᱵᱚᱞᱚ ᱠᱮᱫ ᱞᱮᱭᱟ᱾ ᱚᱸᱰᱮ ᱪᱮᱫ ᱠᱚ ᱛᱟᱨ ᱠᱚ ᱠᱚᱥᱪᱮᱱ ᱵᱟᱲᱟ ᱠᱮᱫ ᱞᱮᱭᱟ, ᱚᱱᱟ ᱠᱚ ᱮᱢ ᱵᱟᱲᱟ, ᱟᱫᱚ ᱠᱚ ᱢᱮᱛᱟᱫ ᱞᱮᱭᱟ, "ᱫᱩ ᱨᱩᱣᱟᱹᱲ ᱯᱮ, ᱟᱨ ᱠᱷᱚᱵᱚᱨ ᱦᱟᱸᱜ ᱥᱮᱴᱮᱨᱚᱜᱼᱟ᱾" ᱤᱱᱟᱹ ᱯᱚᱨᱮ ᱚᱲᱟᱜ ᱞᱮ ᱦᱮᱡ ᱮᱱᱟ᱾ ᱚᱲᱟᱜ ᱦᱮᱡ ᱯᱚᱨᱮ ᱫᱚ 2007 ᱢᱚᱥᱤᱭᱟ ᱨᱮᱱᱟᱜ ᱠᱟᱛᱷᱟᱧ ᱞᱟᱹᱭᱟ᱾ ᱤᱱᱟᱹ ᱯᱚᱨᱮ ᱦᱚᱸ ᱠᱚᱞᱮᱡᱽ ᱮᱰᱢᱤᱥᱚᱱ ᱠᱚ ᱥᱮᱴᱮᱨᱱᱟ, ITI ᱤᱧ ᱯᱚᱠᱟᱣ ᱞᱮᱜᱼᱟ ᱩᱱ ᱡᱚᱠᱷᱟᱜ, ᱵᱚᱦᱨᱚᱢᱯᱩᱨ ᱜᱚᱵᱷᱢᱮᱱᱴ ITI ᱨᱮ ᱵᱟᱡᱟᱣ ᱞᱮᱱᱟ᱾ 3000 ᱴᱟᱠᱟ, ᱢᱟᱱᱮ 3300 ᱴᱟᱠᱟ ᱞᱮᱴᱚᱨ ᱦᱮᱡ ᱞᱮᱱᱟ, 3300 ᱴᱟᱠᱟ ᱮᱰᱢᱤᱥᱚᱱ ᱯᱷᱤ᱾ 3300 ᱴᱟᱠᱟᱧ ᱠᱩᱞᱤ ᱠᱮᱫ ᱠᱚᱣᱟ, ᱤᱧ ᱫᱟᱫᱟ ᱛᱟᱠᱚ, ᱤᱧ ᱟᱭᱳ ᱵᱟᱵᱟ ᱛᱟᱠᱚ ᱞᱟᱹᱭᱮᱫ ᱠᱚ ᱵᱟᱞᱮ ᱮᱢ ᱫᱟᱲᱮᱭᱟᱜᱼᱟ᱾ ᱤᱧ ᱵᱷᱟᱹᱵᱤ ᱠᱮᱜᱼᱟ ᱟᱫᱚ ᱵᱟᱹᱧ ᱚᱞ ᱫᱟᱲᱮᱭᱟᱜᱼᱟ, ITI ᱦᱚᱸ ᱵᱟᱹᱧ ᱫᱟᱲᱮᱭᱟᱜᱼᱟ᱾ ᱤᱱᱟᱹ ᱯᱚᱨᱮ ᱤᱱᱟᱹ ᱥᱮᱨᱢᱟ ᱦᱚᱸ ᱵᱟᱹᱧ ᱮᱰᱢᱤᱥᱚᱱ ᱞᱮᱱᱟ᱾ ᱴᱷᱤᱠ ᱮᱰᱢᱤᱥᱚᱱ ᱠᱚ ᱪᱟᱵᱟ ᱟᱠᱟᱱᱟ, ᱤᱱᱟᱹ ᱯᱚᱨᱮ ᱢᱤᱫᱴᱟᱝ ᱞᱮᱴᱚᱨ ᱦᱮᱡ ᱮᱱᱟ ᱵᱷᱩᱵᱽᱱᱮᱥᱚᱨ ᱠᱤᱥ ᱠᱷᱚᱡ, ᱟᱢᱮᱢ ᱥᱤᱞᱮᱠᱥᱚᱱ ᱟᱠᱟᱱᱟ᱾ ᱤᱱᱟᱹ ᱯᱚᱨᱮ ᱥᱤᱫᱷᱟᱹᱧ ᱪᱟᱞᱟᱣᱮᱱᱟ ᱠᱤᱥ ᱠᱚᱞᱮᱡᱽ ᱨᱮ, ᱮᱰᱢᱤᱥᱚᱱ ᱮᱱᱟ ᱠᱤᱥ ᱠᱚᱞᱮᱡᱽ ᱨᱮ᱾ ᱮᱰᱢᱤᱥᱚᱱ ᱯᱷᱨᱤ ᱛᱮᱜᱮ᱾ ᱮᱰᱢᱤᱥᱚᱱ ᱦᱩᱭ ᱠᱟᱛᱮᱫ ᱜᱟᱨᱰᱤᱭᱟᱱ ᱥᱤᱜᱽᱱᱮᱪᱟᱨ ᱠᱚ ᱠᱚᱭ ᱠᱤᱫᱤᱧᱟ, ᱟᱢ ᱜᱟᱨᱰᱤᱭᱟᱱ ᱦᱚᱦᱚᱣᱟᱭ ᱢᱮ ᱱᱚᱰᱮ ᱥᱤᱜᱽᱱᱮᱪᱟᱨ᱾ ᱜᱟᱨᱰᱤᱭᱟᱱ ᱢᱟ ᱵᱟᱹᱧ ᱤᱫᱤ ᱠᱟᱜ ᱠᱚᱣᱟ, ᱵᱟᱦᱨᱮ ᱥᱮᱱᱤᱧ ᱪᱟᱞᱟᱣᱮᱱ ᱛᱮ ᱞᱮᱸᱜᱟ ᱛᱤ ᱛᱤᱧ ᱥᱟᱭᱤᱱ ᱠᱮᱫ ᱛᱮ ᱚᱱᱟ ᱯᱷᱚᱨᱢ ᱤᱧ ᱮᱢᱟᱜ ᱠᱚᱣᱟ, ᱞᱟᱹᱭᱮᱫ ᱠᱚ ᱜᱟᱨᱰᱤᱭᱟᱱ ᱵᱟᱦᱨᱮ ᱥᱮᱫ ᱨᱮ ᱦᱮᱱᱟᱭᱟ, ᱤᱧ ᱥᱟᱭᱤᱱ ᱟᱹᱜᱩ ᱠᱮᱜᱼᱟ᱾ ᱤᱱᱟᱹ ᱯᱚᱨᱮᱧ ᱮᱰᱢᱤᱥᱚᱱ ᱮᱱᱟ᱾ ᱚᱱᱮ ᱡᱮᱧ ᱪᱟᱞᱟᱣ ᱞᱮᱱ ᱫᱚ ᱮᱰᱢᱤᱥᱚᱱ, ᱤᱱ ᱦᱤᱞᱳᱜ ᱜᱤᱧ ᱵᱟᱥᱟ ᱩᱛᱟᱹᱨ ᱮᱱᱟ, ᱪᱮᱫ ᱦᱚᱸ ᱵᱟᱹᱧ ᱤᱫᱤ ᱠᱮᱜᱼᱟ, ᱫᱚᱛᱚ ᱯᱮᱱᱴ ᱪᱮᱫ ᱦᱚᱸ ᱵᱟᱹᱱᱩᱜ ᱛᱤᱧᱟᱹ᱾ ᱟᱨ ᱚᱲᱟᱜ ᱨᱮᱦᱚᱸ ᱛᱚ ᱵᱟᱹᱱᱩᱜ ᱛᱤᱧᱟᱹ, ᱟᱨ ᱦᱮᱡ ᱠᱟᱛᱮᱫ ᱪᱮᱫ ᱮᱢ ᱤᱫᱤᱭᱟ? ᱤᱱᱟᱹ ᱛᱟᱦᱮᱸ ᱨᱮᱜᱤᱧ ᱵᱟᱥᱟ ᱩᱛᱟᱹᱨ ᱮᱱᱟ ᱢᱤᱫ ᱥᱮᱨᱢᱟ᱾ ᱢᱤᱫ ᱥᱮᱨᱢᱟᱧ ᱛᱟᱦᱮᱸᱭᱮᱱᱟ᱾ ᱤᱱᱟᱹ ᱯᱚᱨᱮ ᱢᱤᱫ ᱥᱮᱨᱢᱟ ᱯᱚᱨᱮ ᱚᱲᱟᱜ ᱤᱧ ᱦᱮᱡ ᱮᱱᱟ᱾ ᱢᱤᱫ ᱥᱮᱨᱢᱟ ᱯᱚᱨᱮ ᱚᱲᱟᱜ ᱤᱧ ᱦᱮᱡ ᱮᱱᱟ, ᱨᱩᱣᱟᱹᱜ ᱠᱟᱱ ᱛᱟᱦᱮᱸᱫ ᱤᱧ᱾ ᱡᱚᱲᱮᱥᱚᱨ ᱨᱤᱧ ᱟᱬᱜᱚᱭᱮᱱᱟ᱾ ᱡᱚᱲᱮᱥᱚᱨ ᱠᱷᱚᱱ ᱟᱞᱮ ᱚᱲᱟᱜ ᱦᱩᱭᱩᱜ ᱠᱟᱱᱟ 25 ᱨᱩ 30 ᱠᱤᱞᱳᱢᱤᱴᱟᱨ᱾ ᱡᱚᱲᱮᱥᱚᱨ ᱨᱤᱧ ᱟᱬᱜᱚᱭᱮᱱᱟ᱾ ᱤᱱᱟᱹ ᱯᱚᱨᱮ ᱟᱹᱛᱩ ᱨᱮ ᱵᱟᱨᱭᱟ ᱵᱟᱭᱤᱠ ᱛᱟᱦᱮᱸ ᱠᱟᱱᱟ ᱩᱱ ᱡᱚᱠᱷᱚᱱ᱾ ᱤᱧᱤᱧ ᱞᱟᱹᱭᱮᱫᱼᱟ, ᱱᱩᱠᱩ ᱡᱩᱫᱤᱧ ᱯᱷᱳᱱ ᱟᱠᱚᱣᱟ, ᱯᱷᱳᱱ ᱱᱚᱢᱵᱚᱨ ᱠᱚᱢᱟ ᱵᱟᱝ ᱛᱟᱦᱮᱸ ᱠᱟᱱᱟ, ᱮᱱᱛᱮ ᱨᱮᱦᱚᱸ ᱦᱟᱱᱛᱮ ᱱᱟᱛᱮ ᱠᱷᱚᱱ ᱠᱚᱱᱴᱟᱠᱴ ᱠᱟᱛᱮᱫ ᱡᱩᱫᱤᱧ ᱧᱟᱢ ᱠᱮᱜᱼᱟ, ᱚᱲᱟᱜ ᱠᱚᱨᱮ ᱯᱷᱳᱱ ᱠᱟᱛᱮᱫ ᱡᱩᱫᱤ ᱩᱱᱠᱩ ᱠᱚ ᱦᱤᱡᱩᱜᱼᱟ ᱵᱟᱠᱚ ᱦᱤᱡᱩᱜᱼᱟ ᱧᱤᱫᱟᱹ ᱵᱮᱲᱟ, ᱵᱟᱹᱧ ᱯᱷᱳᱱᱟᱫ ᱠᱚᱣᱟ, ᱟᱹᱲᱤᱥᱤᱱᱟᱹᱧ᱾ ᱛᱟᱨᱯᱚᱨᱮ ᱚᱴᱳ ᱵᱟᱞᱟ ᱠᱚᱧ ᱢᱮᱛᱟᱜ ᱠᱚᱣᱟ, ᱪᱟᱞᱟᱜ ᱟᱯᱮ? ᱞᱟᱹᱭ ᱠᱮᱜᱼᱟ ᱠᱚ, ᱵᱟᱞᱮ ᱪᱟᱞᱟᱜᱼᱟ᱾ ᱟᱛᱨᱟ ᱫᱷᱟᱹᱵᱤᱡ ᱪᱟᱞᱟᱜ ᱤᱧ ᱢᱮᱛᱟ ᱠᱚ ᱠᱟᱱ ᱛᱟᱦᱮᱸᱫ, ᱤᱧ ᱴᱷᱮᱱ ᱯᱩᱭᱥᱟᱹ ᱦᱚᱸ ᱵᱟᱝ ᱛᱟᱦᱮᱸ ᱠᱟᱱᱟ᱾ ᱚᱲᱟᱜ ᱥᱮᱴᱮᱨ ᱠᱟᱛᱮᱫ ᱦᱩᱱᱟᱹᱝ ᱤᱧ ᱫᱟᱫᱟ ᱛᱟᱠᱚᱧ ᱮᱢ ᱦᱚᱪᱚ ᱠᱮᱠᱚᱣᱟ, ᱚᱱᱠᱟᱧ ᱵᱷᱟᱹᱵᱤ ᱞᱮᱜᱼᱟ ᱤᱧ ᱵᱟᱵᱟ ᱛᱟᱠᱚ᱾ ᱠᱤᱱᱛᱩ ᱚᱱᱟ ᱦᱚᱸ ᱵᱟᱭ ᱦᱩᱭ ᱞᱮᱱᱟ᱾ ᱞᱟᱥᱴ ᱤᱧ ᱛᱟᱲᱟᱢ ᱠᱮᱜᱼᱟ, ᱨᱟᱛᱤ 9ᱴᱟ ᱡᱚᱠᱷᱚᱱ ᱤᱧ ᱟᱬᱜᱚ ᱟᱠᱟᱱᱟ ᱡᱚᱲᱮᱥᱚᱨ, ᱡᱚᱲᱮᱥᱚᱨ ᱠᱷᱚᱱᱤᱧ ᱛᱟᱲᱟᱢ ᱠᱟᱜᱼᱟ ᱚᱲᱟᱜ, ᱢᱤᱫ ᱧᱤᱫᱟᱹᱧ ᱛᱟᱲᱟᱢ ᱠᱟᱜᱼᱟ, ᱥᱮᱛᱟᱜ ᱥᱮᱛᱟᱜ ᱤᱧ ᱥᱮᱴᱮᱨᱚᱜ ᱠᱟᱱᱟ ᱚᱲᱟᱜ᱾ ᱥᱮᱛᱟᱜ ᱥᱮᱛᱟᱜ ᱤᱧ ᱥᱮᱴᱮᱨ ᱮᱱᱟ, ᱵᱮᱥ ᱛᱮᱜᱮᱧ ᱥᱮᱴᱮᱨ ᱮᱱᱟ᱾ ᱤᱱ ᱦᱤᱞᱳᱜ ᱜᱤᱧ ᱯᱷᱟᱭᱱᱟᱞ ᱞᱮᱜᱼᱟ, ᱤᱧ ᱫᱚ ᱢᱤᱫ ᱫᱤᱱ ᱦᱤᱞᱳᱜ ᱜᱟᱹᱰᱤᱧ ᱠᱤᱨᱤᱧᱟ, ᱢᱤᱫ ᱫᱤᱱ ᱦᱤᱞᱳᱜ ᱜᱟᱹᱰᱤᱧ ᱠᱤᱨᱤᱧᱟ᱾ ᱟᱨ ᱢᱚᱴᱚᱨ ᱥᱟᱭᱠᱮᱞ ᱯᱷᱚᱴᱚᱨ ᱥᱟᱭᱠᱮᱞ ᱠᱚᱫᱚ ᱚᱱᱟ ᱢᱟ ᱦᱟᱸᱜ ᱤᱧ ᱠᱤᱨᱤᱧ ᱜᱮᱭᱟ, ᱢᱮᱱᱠᱷᱟᱱ ᱠᱟᱨ ᱦᱚᱸᱧ ᱠᱤᱨᱤᱧᱟ᱾ ᱤᱱ ᱦᱤᱞᱳᱜ ᱢᱤᱫᱴᱟᱝ ᱡᱤᱫ, ᱱᱚᱝᱠᱟ ᱡᱤᱫᱤᱧ ᱥᱟᱵ ᱞᱮᱜᱼᱟ, ᱠᱤᱨᱤᱧ ᱜᱤᱭᱟᱹᱧ, ᱢᱮᱱᱠᱷᱟᱱ ᱚᱱᱟ ᱠᱤᱨᱤᱧ ᱵᱟᱠᱷᱨᱟ ᱛᱮ ᱢᱟᱲᱟᱝ ᱮᱡᱩᱠᱮᱥᱚᱱ ᱰᱷᱮᱨ ᱦᱩᱭᱩᱜᱼᱟ, ᱵᱟᱠᱷᱟᱡ ᱢᱟ ᱪᱷᱟᱹᱛᱤᱠ ᱵᱟᱠᱚ ᱠᱷᱟᱹᱛᱤᱨᱟ᱾ ᱤᱱᱟᱹ ᱯᱚᱨᱮ ᱠᱟᱨ ᱥᱳᱨᱩᱢ ᱪᱟᱞᱟᱣᱮᱱᱟ, ᱢᱮᱛᱟᱹᱧ ᱠᱟᱱᱟ ᱠᱚ, ᱟᱢ ᱡᱩᱫᱤ 35,000 ᱪᱮᱛᱟᱱ ᱨᱮ ᱫᱚᱨᱢᱟᱢ ᱧᱟᱢᱮᱜᱼᱟ, ᱛᱚᱵᱮ ᱠᱟᱨ ᱞᱮ ᱮᱢ ᱫᱟᱲᱮᱭᱟᱢᱟ᱾ ᱩᱱ ᱡᱚᱠᱷᱚᱱ ᱢᱟ ᱤᱧ ᱢᱟ ᱥᱴᱩᱰᱮᱱᱴ ᱠᱟᱹᱱᱟᱹᱧ᱾ ᱟᱫᱚ ᱢᱚᱱᱮᱨᱮ ᱴᱟᱨᱜᱮᱴ ᱛᱟᱦᱮᱸ ᱛᱤᱥᱚᱜ 35,000 ᱤᱧ ᱠᱨᱚᱥᱟ, 35,000 ᱫᱚᱨᱢᱟ ᱛᱤᱥᱤᱧ ᱧᱟᱢᱟ᱾ ᱛᱚ ᱚᱱᱟ ᱦᱤᱥᱟᱹᱵ ᱛᱮ ᱟᱫᱚ ᱤᱱ ᱦᱤᱞᱳᱜᱟᱜ ᱥᱤᱪᱩᱭᱮᱥᱚᱱ ᱪᱟᱵᱟᱭᱮᱱᱟ᱾ ᱤᱱᱟᱹ ᱯᱚᱨᱮ ᱠᱚᱞᱮᱡᱽ ᱤᱧ ᱨᱩᱣᱟᱹᱲᱮᱱᱟ᱾ +2 ᱨᱮ ᱟᱹᱰᱤ ᱠᱷᱟᱨᱟᱯ ᱨᱮᱡᱟᱞᱴ ᱤᱧ ᱫᱚᱦᱚ ᱠᱮᱜᱼᱟ᱾ +2 ᱨᱮ ᱠᱷᱟᱨᱟᱯ ᱨᱮᱡᱟᱞᱴ ᱠᱷᱟᱹᱛᱤᱨ +2 ᱥᱟᱭᱮᱱᱥ ᱤᱧ ᱯᱟᱲᱦᱟᱣᱮᱱᱟ᱾ ᱠᱷᱟᱨᱟᱯ ᱨᱮᱡᱟᱞᱴ ᱠᱷᱟᱹᱛᱤᱨ ᱤᱧ ᱢᱮᱰᱤᱠᱮᱞ ᱨᱮ ᱥᱤᱴ ᱵᱟᱹᱧ ᱧᱟᱢ ᱞᱮᱜᱼᱟ᱾ ᱠᱤᱴ ᱠᱚᱞᱮᱡᱽ ᱨᱮ 5% ᱛᱟᱦᱮᱱᱟ ᱠᱤᱥ ᱜᱤᱫᱽᱨᱟᱹ ᱵᱟᱠᱷᱨᱟ, ᱢᱮᱰᱤᱠᱮᱞ ᱨᱮ ᱥᱤᱴ ᱵᱟᱹᱧ ᱧᱟᱢ ᱞᱮᱜᱼᱟ᱾ ᱢᱟᱥᱴᱚᱨ ᱠᱚ ᱩᱱᱠᱩ ᱡᱚ ᱠᱚᱞᱮᱡᱽ ᱞᱮᱠᱪᱟᱨ ᱠᱚᱧ ᱢᱮᱛᱟᱜ ᱠᱚᱣᱟ, ᱤᱧ ᱠᱟᱹᱴᱤᱡ ᱰᱚᱠᱴᱚᱨ ᱥᱟᱱᱟᱧ ᱠᱟᱱᱟ, ᱤᱧ ᱮᱰᱢᱤᱥᱚᱱᱤᱧ ᱯᱮ, ᱞᱟᱹᱭ ᱠᱮᱜᱼᱟ, ᱵᱟᱝᱟ, ᱢᱟᱨᱠ ᱠᱚᱢ ᱜᱮᱛᱟᱢᱟ, ᱵᱟᱞᱮ ᱮᱢᱟᱢᱟ ᱥᱤᱴ᱾ ᱟᱹᱰᱤ ᱟᱹᱲᱤᱥᱤᱧ ᱵᱩᱡᱷᱟᱹᱣ ᱠᱮᱜᱼᱟ, ᱰᱚᱠᱴᱚᱨ ᱵᱟᱹᱧ ᱫᱟᱲᱮᱭᱟᱜᱼᱟ, ᱱᱟᱛᱮ ᱤᱧᱡᱤᱱᱤᱭᱟᱨ ᱛᱮᱦᱚᱸᱧ ᱢᱮᱛᱟᱜ ᱠᱚᱣᱟ, ᱵᱤᱴᱮᱠ ᱤᱧ ᱠᱚᱨᱟᱣᱟ, ᱚᱱᱛᱮ ᱦᱚᱸᱠᱚ ᱢᱟᱱᱟ ᱠᱤᱫᱤᱧᱟ᱾ ᱞᱟᱹᱭᱮᱫᱼᱟ, ᱟᱢ ᱢᱟ ᱩᱱᱠᱩ ᱡᱚᱠᱷᱚᱱ ᱠᱤᱥ ᱨᱤᱧ ᱢᱟᱥᱴᱚᱨ ᱠᱚᱧ ᱢᱮᱛᱟᱜ ᱠᱚᱣᱟ, ᱞᱟᱹᱭᱮᱫ ᱠᱚᱣᱟ, ᱟᱯᱮ ᱢᱟ ᱨᱮᱸᱜᱮᱡ ᱱᱟᱪᱟᱨ ᱜᱤᱫᱽᱨᱟᱹ ᱠᱟᱱᱟ ᱯᱮ, ᱟᱯᱮ ᱢᱟ 1 ᱴᱟᱠᱟ ᱦᱚᱸ ᱵᱟᱯᱮ ᱮᱢᱮᱜᱼᱟ, ᱟᱨ ᱡᱟᱦᱟᱸ ᱜᱮᱠᱚ ᱮᱢᱟ ᱯᱮ ᱠᱟᱱᱟ, +3 ᱥᱟᱭᱮᱱᱥ ᱛᱟᱱᱟᱜ ᱠᱚᱨᱟᱣ ᱠᱟᱜ ᱢᱮ, ᱪᱮᱫᱟᱜ ᱢᱤᱫᱴᱟᱝ ᱦᱟᱱᱟ ᱠᱚᱫᱚ ᱯᱟᱲᱦᱟᱣ ᱥᱟᱱᱟᱭᱮᱫ ᱢᱮᱭᱟ ᱢᱟᱨᱟᱝ ᱢᱟᱨᱟᱝ ᱟᱜ ᱫᱚ? ᱤᱧ +3 ᱥᱟᱭᱮᱱᱥ ᱤᱧ ᱠᱚᱨᱟᱣᱟ, ᱴᱷᱤᱠ ᱜᱮᱭᱟ ᱡᱮ, ᱢᱮᱱᱠᱷᱟᱱ ᱤᱧ ᱠᱟᱹᱴᱤᱡ ᱠᱟᱹᱴᱤᱡ ᱛᱟᱞᱟᱝ ᱪᱮᱛᱟᱱᱟᱜ ᱯᱟᱲᱦᱟᱣ ᱥᱟᱱᱟᱧ ᱠᱟᱱᱟ, ᱢᱮᱰᱤᱠᱮᱞ ᱵᱟᱠᱷᱟᱡ ᱤᱧᱡᱤᱱᱤᱭᱟᱨᱤᱝ, ᱱᱤᱭᱟᱹ ᱵᱟᱨᱭᱟ ᱠᱷᱚᱡ ᱚᱠᱟ ᱦᱚᱸ ᱵᱟᱠᱚ ᱮᱢᱟᱫᱤᱧᱟ᱾ ᱴᱷᱤᱠ ᱜᱮᱭᱟ, 2009 ᱢᱚᱥᱤᱭᱟ ᱨᱮᱱᱟᱜ ᱠᱟᱛᱷᱟᱧ ᱞᱟᱹᱭᱮᱜᱼᱟ᱾ 2009 ᱢᱚᱥᱤᱭᱟ ᱨᱮ ᱥᱤᱫᱷᱟᱹᱧ ᱪᱟᱞᱟᱣᱮᱱᱟ ᱦᱟᱭᱫᱨᱟᱵᱟᱫᱽ ᱠᱟᱹᱢᱤ᱾ ᱦᱟᱭᱫᱨᱟᱵᱟᱫᱽ ᱤᱧ ᱪᱟᱞᱟᱣᱮᱱᱟ 2009 ᱠᱷᱚᱡ 10, ᱢᱤᱫ ᱥᱮᱨᱢᱟᱧ ᱠᱟᱹᱢᱤ ᱠᱮᱜᱼᱟ᱾ ᱯᱩᱭᱥᱟᱹ ᱯᱚᱛᱨᱚ ᱡᱚᱜᱟᱲ ᱠᱟᱛᱮ ᱤᱧ ᱦᱮᱡ ᱮᱱᱟ ᱵᱟᱨᱤᱯᱚᱫᱟ ᱨᱮᱧ ᱮᱰᱢᱤᱥᱚᱱ ᱮᱱᱟ ᱢᱤᱫᱴᱟᱝ ᱠᱳᱪᱤᱝ ᱥᱮᱱᱴᱟᱨ ᱨᱮ᱾ ᱚᱱᱟ ᱠᱳᱪᱤᱝ ᱥᱮᱱᱴᱟᱨ ᱨᱮᱱᱟᱜ ᱧᱩᱛᱩᱢ ᱫᱚ ᱦᱩᱭᱩᱜ ᱠᱟᱱᱟ ᱱᱤᱰᱥ ᱠᱳᱪᱤᱝ ᱥᱮᱱᱴᱟᱨ᱾ ᱚᱱᱟᱨᱮ ᱱᱤᱛ ᱫᱷᱟᱹᱵᱤᱡ ᱦᱚᱸ ᱢᱟᱥᱴᱟᱨ ᱯᱟᱞᱮ ᱦᱮᱱᱟᱭ ᱜᱮᱭᱟ, ᱩᱱᱤ ᱡᱟᱦᱟᱸᱭ ᱯᱟᱲᱦᱟᱣ ᱞᱮ ᱛᱟᱦᱮᱸᱜ᱾ ᱟᱨ ᱢᱤᱫᱴᱟᱝ ᱠᱟᱛᱷᱟᱭ ᱞᱟᱹᱭ ᱞᱮᱜᱼᱟᱭ, ᱤᱝᱞᱤᱥ ᱛᱮᱭ ᱞᱟᱹᱭᱟᱫ ᱞᱮ ᱛᱟᱦᱮᱸᱜ, "Impossible is nothing in the universe, you just awake, arise and achieve your goal." Impossible ᱞᱮᱠᱟᱱ ᱡᱤᱱᱤᱥ ᱫᱚ ᱱᱚᱣᱟ ᱫᱩᱱᱤᱭᱟᱹ ᱨᱮ ᱵᱟᱹᱱᱩᱜ ᱠᱟᱱᱟ᱾ ᱩᱱᱤ ᱥᱟᱨᱮ ᱞᱟᱹᱭᱟᱫ ᱞᱮ ᱛᱟᱦᱮᱸᱫ, ᱩᱱᱤ ᱫᱤᱯᱛᱤ ᱥᱟᱨ ᱥᱮ ᱪᱮᱫ ᱛᱟᱭ ᱧᱩᱛᱩᱢ, ᱵᱟᱹᱧ ᱩᱭᱦᱟᱹᱨ ᱥᱟᱹᱵᱤᱛᱮᱜᱼᱟ, ᱱᱤᱰᱥ ᱠᱳᱪᱤᱝ ᱥᱮᱱᱴᱟᱨ ᱨᱮ᱾ ᱤᱱᱟᱹ ᱯᱚᱨᱮ ᱜᱚᱨᱢᱮᱱᱴ ᱨᱮᱝᱠ ᱨᱮ, ᱩᱱ ᱡᱚᱠᱷᱟᱡ ᱫᱚ DET exam ᱦᱩᱭᱩᱜ ᱛᱟᱦᱮᱸᱜᱼᱟ, ᱰᱤᱯᱞᱳᱢᱟ ᱮᱱᱴᱨᱟᱱᱥ ᱴᱮᱥᱴ᱾ ᱜᱚᱨᱢᱮᱱᱴ ᱨᱮᱝᱠ ᱨᱤᱧ ᱧᱟᱢ ᱠᱮᱜᱼᱟ ᱰᱤᱯᱞᱳᱢᱟ ᱢᱮᱠᱟᱱᱤᱠᱟᱞ ᱛᱮ ᱵᱚᱦᱚᱨᱚᱢᱯᱩᱨ, ᱩᱢᱟ ᱪᱚᱨᱚᱱ ᱯᱚᱴᱱᱟᱭᱮᱠ ᱤᱧᱡᱤᱱᱤᱭᱟᱨᱤᱝ ᱥᱠᱩᱞ, ᱵᱚᱦᱚᱨᱚᱢᱯᱩᱨ ᱨᱤᱧ ᱧᱟᱢ ᱞᱮ ᱠᱮᱜᱼᱟ ᱜᱚᱨᱢᱮᱱᱴ ᱨᱮᱝᱠ᱾ ᱪᱟᱞᱟᱣᱮᱱᱟᱹᱧ, ᱮᱰᱢᱤᱥᱚᱱ ᱱᱟᱹᱧ, ᱯᱩᱭᱥᱟᱹ ᱠᱚᱢᱟ ᱛᱟᱦᱮᱸ ᱠᱟᱱ ᱜᱮᱭᱟ, 8000 ᱥᱮ 10,000 ᱮᱰᱢᱤᱥᱚᱱ ᱠᱚ ᱦᱟᱛᱟᱣ ᱠᱮᱜᱼᱟ, ᱮᱰᱢᱤᱥᱚᱱ ᱱᱟᱹᱧ᱾ ᱚᱸᱰᱮ ᱦᱚᱸ ᱜᱟᱨᱰᱤᱭᱟᱱ ᱥᱤᱜᱽᱱᱮᱪᱟᱨ ᱠᱚ ᱠᱚᱭ ᱠᱮᱜᱼᱟ, ᱪᱟᱞᱟᱣᱮᱱ ᱛᱤᱧ ᱱᱤᱡᱮ ᱜᱤᱧ ᱥᱟᱭᱤᱱ ᱠᱮᱜᱼᱟ ᱞᱮᱸᱜᱟ ᱛᱤ ᱛᱮ᱾ ᱛᱟᱨᱯᱚᱨᱮᱧ ᱛᱟᱦᱮᱸᱭᱮᱱᱟ ᱦᱳᱥᱴᱮᱞ ᱨᱮ᱾ ᱦᱳᱥᱴᱮᱞ ᱯᱷᱤᱧ ᱠᱚᱭ ᱵᱟᱲᱟ ᱠᱮᱫ ᱠᱚᱣᱟ, ᱚᱲᱟᱜ ᱠᱚᱨᱮ ᱢᱤᱫ ᱥᱮᱨᱢᱟ ᱠᱚ ᱮᱰᱡᱟᱥᱴ ᱠᱮᱜᱼᱟ, ᱤᱱᱟᱹ ᱯᱚᱨᱮ ᱵᱟᱹᱧ ᱫᱟᱲᱮᱭᱟᱜᱼᱟ ᱡᱚᱠᱷᱚᱱ ᱢᱮᱥ ᱨᱤᱧ ᱛᱟᱦᱮᱸᱭᱮᱱᱟ, ᱠᱚᱢ ᱵᱮᱥᱤ ᱚᱲᱟᱜ ᱠᱷᱚᱡ ᱪᱟᱣᱞᱮᱧ ᱤᱫᱤᱭ ᱛᱟᱦᱮᱸᱜᱼᱟ᱾ ᱤᱱᱠᱟᱹ ᱛᱮᱜᱮ ᱯᱮ ᱥᱮᱨᱢᱟᱧ ᱠᱚᱢᱯᱞᱤᱴ ᱠᱮᱜᱼᱟ᱾ 2013 ᱢᱚᱥᱤᱭᱟ ᱨᱮ ᱰᱤᱯᱞᱳᱢᱟᱧ ᱠᱚᱢᱯᱞᱤᱴ ᱠᱮᱜᱼᱟ᱾ 2013 ᱢᱚᱥᱤᱭᱟ ᱨᱮ ᱰᱤᱯᱞᱳᱢᱟ ᱠᱚᱢᱯᱞᱤᱴ ᱠᱟᱛᱮᱫ ᱜᱳᱣᱟ ᱠᱟᱹᱢᱤᱧ ᱪᱟᱞᱟᱣᱮᱱᱟ᱾ ᱪᱟᱹᱠᱨᱤ ᱫᱚ ᱚᱠᱚᱭ ᱮᱢᱟᱢᱟᱭ? ᱜᱳᱣᱟ ᱨᱤᱧ ᱠᱟᱹᱢᱤ ᱠᱮᱜᱼᱟ᱾ ᱜᱳᱣᱟ ᱨᱤᱧ ᱠᱟᱹᱢᱤ ᱵᱟᱲᱟ ᱠᱮᱫ ᱛᱤᱧ ᱦᱮᱡ ᱮᱱᱟ ᱟᱨᱦᱚᱸ ᱨᱤᱴᱟᱨᱱ᱾ ᱨᱤᱴᱟᱨᱱ ᱯᱚᱨᱮ ᱢᱤᱫᱴᱟᱝ ᱠᱳᱢᱯᱟᱱᱤ ᱚᱯᱷᱟᱨᱤᱧ ᱧᱟᱢ ᱠᱮᱜᱼᱟ, ᱪᱟᱞᱟᱣᱮᱱᱟᱹᱧ ᱯᱩᱱᱮ᱾ ᱯᱩᱱᱮ ᱨᱤᱧ ᱡᱚᱵ ᱠᱮᱜᱼᱟ ᱢᱤᱫᱴᱟᱝ ᱠᱳᱢᱯᱟᱱᱤ ᱨᱮ᱾ 8000 10,000 ᱫᱚᱨᱢᱟᱧ ᱧᱟᱢᱮᱫ ᱛᱟᱦᱮᱸᱜᱼᱟ, ᱟᱯᱟᱨᱴᱢᱮᱱᱴ ᱨᱮᱞᱮ ᱛᱟᱦᱮᱱ ᱛᱟᱦᱮᱸᱜᱼᱟ, ᱡᱚᱛᱚ ᱯᱩᱭᱥᱟᱹ ᱪᱟᱞᱟᱜ ᱛᱟᱦᱮᱸᱜᱼᱟ, 2000 ᱥᱟᱨᱮᱡ ᱟᱹᱧ ᱛᱟᱦᱮᱸᱜᱼᱟ᱾ ᱟᱹᱰᱤ ᱟᱹᱲᱤᱥᱤᱧ ᱵᱩᱡᱷᱟᱹᱣ ᱠᱮᱜᱼᱟ, ᱤᱧ ᱞᱟᱹᱭᱮᱫᱟᱹᱧ ᱵᱟᱝᱟ, ᱵᱟᱝ ᱜᱟᱱᱚᱜ ᱜᱮᱭᱟ, ᱮᱴᱟᱜ ᱤᱱᱰᱟᱥᱴᱨᱤᱧ ᱪᱮᱧᱡᱟ᱾ ᱟᱫᱚ ᱱᱚᱣᱟ ᱴᱮᱠᱱᱤᱠᱟᱞ ᱤᱱᱰᱟᱥᱴᱨᱤ ᱵᱟᱹᱜᱤ ᱠᱟᱛᱮ ᱦᱳᱴᱮᱞ ᱤᱱᱰᱟᱥᱴᱨᱤ ᱨᱤᱧ ᱵᱚᱞᱚᱭᱮᱱᱟ᱾ ᱦᱳᱴᱮᱞ ᱤᱱᱰᱟᱥᱴᱨᱤ ᱨᱮ 2014 ᱢᱚᱥᱤᱭᱟ ᱨᱤᱧ ᱵᱚᱞᱚᱭᱮᱱᱟ ᱡᱚᱠᱷᱚᱱ, ᱠᱮᱨᱚᱞ ᱨᱮ ᱢᱤᱫᱴᱟᱝ ᱦᱳᱴᱮᱞ ᱨᱤᱧ ᱠᱟᱹᱢᱤ ᱠᱮᱜᱼᱟ᱾ ᱯᱩᱭᱞᱩ ᱠᱟᱹᱢᱤ ᱛᱟᱦᱮᱸ ᱠᱟᱱᱟ ᱯᱟᱹᱭᱠᱷᱟᱱᱟ ᱥᱟᱯᱷᱟ, ᱫᱚᱨᱢᱟ ᱛᱟᱦᱮᱸ ᱠᱟᱱᱟ 10,000᱾ ᱯᱟᱹᱭᱠᱷᱟᱱᱟᱧ ᱥᱟᱯᱷᱟᱭᱟ, ᱦᱚᱲ ᱠᱚ ᱤᱡ ᱛᱟᱦᱮᱸᱜ, ᱩᱱᱠᱩ ᱜᱮᱥᱴ ᱠᱚ ᱤᱡ ᱛᱟᱦᱮᱸᱜᱼᱟ, ᱚᱱᱟ ᱯᱤᱸᱰᱟᱹ ᱠᱚᱨᱮ ᱠᱚ ᱤᱡ ᱠᱟᱜᱼᱟ, ᱚᱱᱟ ᱠᱚᱧ ᱥᱟᱯᱷᱟᱭ ᱛᱟᱦᱮᱸᱜ ᱛᱤ ᱛᱮ᱾ ᱜᱞᱚᱵᱷᱥ ᱞᱟᱜᱟᱣ ᱠᱟᱛᱮ ᱚᱱᱟ ᱤᱡ ᱠᱚᱧ ᱜᱟᱥᱟᱣ ᱠᱟᱜᱼᱟ, ᱱᱚᱝᱠᱟ ᱛᱤ ᱛᱤᱧ ᱜᱟᱥᱟᱣ ᱠᱟᱜᱼᱟ᱾ ᱵᱨᱚᱥ ᱛᱮᱢ ᱜᱟᱥᱟᱣ, ᱡᱩᱫᱤ ᱵᱨᱚᱥ ᱛᱮ ᱵᱟᱝ ᱚᱪᱚᱜᱚᱜᱼᱟ, ᱛᱤ ᱛᱮᱢ ᱜᱟᱥᱟᱣᱟ᱾ ᱫᱚᱨᱢᱟ ᱛᱟᱦᱮᱸ ᱠᱟᱱᱟ 10,000᱾ ᱦᱚᱲᱟᱜ ᱤᱡ ᱤᱧ ᱥᱟᱯᱷᱟ ᱠᱟᱜᱼᱟ, ᱢᱤᱫ ᱥᱮᱨᱢᱟᱧ ᱥᱟᱯᱷᱟ ᱠᱟᱜᱼᱟ᱾ ᱚᱱᱟ ᱯᱩᱭᱥᱟᱹ ᱟᱹᱜᱩ ᱠᱟᱛᱮ ᱵᱤᱴᱮᱠ ᱤᱧ ᱮᱰᱢᱤᱥᱚᱱ ᱮᱱᱟ᱾ ᱵᱤᱴᱮᱠ ᱤᱧ ᱮᱰᱢᱤᱥᱚᱱ ᱮᱱᱟ ᱥᱤᱢᱟᱱᱛᱚ ᱤᱧᱡᱤᱱᱤᱭᱟᱨᱤᱝ ᱠᱚᱞᱮᱡᱽ ᱨᱮ, ᱯᱨᱟᱭᱵᱷᱮᱴ ᱠᱚᱞᱮᱡᱽ ᱠᱟᱱᱟ᱾ ᱯᱮ ᱥᱮᱨᱢᱟᱧ ᱠᱚᱨᱟᱣ ᱠᱮᱜᱼᱟ, ᱞᱟᱴᱟᱨᱟᱞ ᱛᱤᱧ ᱮᱱᱴᱨᱤ ᱠᱮᱜᱼᱟ᱾ 2017 ᱨᱤᱧ ᱠᱚᱢᱯᱞᱤᱴ ᱠᱮᱜᱼᱟ ᱵᱤᱴᱮᱠ᱾ ᱤᱱᱟᱹ ᱯᱚᱨᱮ ᱢᱩᱢᱵᱟᱭᱤᱧ ᱪᱟᱞᱟᱣᱮᱱᱟ᱾ ᱢᱩᱢᱵᱟᱭᱤᱧ ᱪᱟᱞᱟᱣᱮᱱᱟ, ᱚᱸᱰᱮ ᱯᱷᱚᱨᱮᱱ ᱪᱟᱞᱟᱜ ᱥᱟᱱᱟᱧ ᱠᱟᱱ ᱛᱟᱦᱮᱸᱫ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱯᱟᱥᱯᱳᱨᱴ ᱤᱧ ᱫᱮᱠᱷᱟᱣ ᱟᱯᱮ ᱠᱟᱱᱟ, ᱟᱹᱜᱩ ᱛᱚᱨᱟ ᱠᱟᱜ ᱟᱹᱧ᱾ ᱯᱟᱥᱯᱳᱨᱴ ᱤᱧ ᱵᱮᱱᱟᱣ ᱠᱮᱜᱼᱟ᱾ ᱯᱟᱥᱯᱳᱨᱴ ᱤᱧ ᱵᱮᱱᱟᱣ ᱞᱮᱜᱼᱟ 2015 ᱢᱚᱥᱤᱭᱟ ᱨᱮ, 10 ᱵᱚᱨᱥᱚ ᱵᱟᱠᱷᱨᱟ ᱵᱷᱮᱞᱤᱰᱤᱴᱤ, 2025 ᱨᱮ ᱪᱟᱵᱟᱜ ᱛᱤᱧᱟ ᱱᱚᱣᱟ ᱵᱷᱮᱞᱤᱰᱤᱴᱤ᱾ ᱯᱟᱥᱯᱳᱨᱴ ᱥᱟᱵ ᱠᱟᱛᱮ ᱤᱧ ᱪᱟᱞᱟᱣᱮᱱᱟ ᱢᱩᱢᱵᱟᱭ, ᱠᱚᱱᱥᱟᱞᱴᱮᱱᱥᱤ ᱥᱟᱞᱟᱜ ᱠᱚᱱᱴᱟᱠᱴ ᱠᱟᱛᱮ ᱯᱷᱚᱨᱮᱱ ᱨᱮ ᱪᱟᱹᱠᱨᱤ ᱥᱟᱱᱟᱧ ᱠᱟᱱ ᱛᱟᱦᱮᱸᱫ, ᱤᱧ ᱞᱟᱹᱭᱮᱫᱼᱟ ᱯᱷᱚᱨᱮᱱ ᱨᱤᱧ ᱡᱚᱵᱟ ᱡᱟᱦᱟᱸ ᱞᱮᱠᱟ ᱨᱮ᱾ ᱩᱱᱠᱩ ᱯᱩᱭᱥᱟᱹ ᱠᱚᱠᱚ ᱜᱟᱸᱰᱟᱣ ᱠᱤᱫᱤᱧᱟ, 20-30,000 ᱤᱫᱤ ᱠᱟᱛᱮ ᱤᱧ ᱪᱟᱞᱟᱣ ᱞᱮᱱᱟ, ᱜᱟᱸᱰᱟᱣ ᱠᱤᱫᱤᱧᱟ ᱠᱚ, ᱢᱮᱱᱠᱷᱟᱱ ᱵᱟᱹᱧ ᱪᱟᱞᱟᱣ ᱫᱟᱲᱮᱭᱟᱜᱼᱟ᱾ ᱞᱟᱹᱭ ᱠᱮᱜᱼᱟ ᱠᱚ ᱢᱩᱪᱟᱹᱫ ᱨᱮ ᱵᱷᱤᱥᱟ ᱠᱮᱱᱥᱮᱞ ᱮᱱ ᱛᱟᱢᱟ᱾ ᱚᱱᱠᱟ ᱠᱳᱢᱯᱟᱱᱤ ᱠᱷᱚᱱ ᱚᱯᱷᱟᱨ ᱞᱮᱴᱟᱨ ᱠᱚᱫᱚ ᱵᱟᱹᱧ ᱧᱟᱢ ᱞᱮᱜᱼᱟ, ᱢᱮᱱᱠᱷᱟᱱ ᱱᱚᱝᱠᱟ ᱜᱮ ᱪᱟᱞᱟᱜ ᱥᱟᱱᱟᱧ ᱠᱟᱱ ᱛᱟᱦᱮᱸᱫ᱾ ᱜᱮᱸᱰᱟᱣ ᱠᱤᱫᱤᱧᱟ ᱠᱚ, ᱯᱷᱨᱚᱰ ᱨᱮᱱ ᱥᱤᱠᱟᱨ ᱱᱟᱹᱧ᱾ ᱯᱩᱱᱮ ᱨᱤᱧ ᱛᱟᱦᱮᱸᱭᱮᱱᱟ, ᱜᱮᱸᱰᱟᱣ ᱦᱚᱪᱚᱭᱮᱱᱟᱹᱧ, ᱢᱩᱢᱵᱟᱭ ᱨᱤᱧ ᱜᱮᱸᱰᱟᱣ ᱦᱚᱪᱚᱭᱮᱱᱟ, ᱞᱟᱥᱴ ᱨᱮ ᱪᱮᱱᱱᱟᱭᱤᱧ ᱪᱟᱞᱟᱣᱮᱱᱟ, ᱦᱳᱴᱮᱞ ᱤᱱᱰᱟᱥᱴᱨᱤ ᱨᱤᱧ ᱵᱚᱞᱚᱭᱮᱱᱟ᱾ ᱪᱮᱫ? ITC grand ᱪᱳᱞᱟ, 5 ᱥᱴᱟᱨ ᱦᱳᱴᱮᱞ ᱠᱟᱱᱟ᱾ 5 ᱥᱴᱟᱨ ᱦᱳᱴᱮᱞ ᱨᱤᱧ ᱵᱚᱞᱚᱭᱮᱱᱟ, ᱚᱸᱰᱮ ᱚᱞᱩ ᱚᱨᱡᱩᱱ ᱠᱚ, ᱯᱨᱚᱵᱷᱟᱥ ᱠᱚ ᱥᱟᱞᱟᱜ ᱤᱧ ᱧᱮᱯᱮᱞᱮᱱᱟ, ᱩᱱᱠᱩ ᱠᱚ ᱫᱟᱜ ᱫᱟᱠᱟᱧ ᱮᱢᱟᱜ ᱠᱚᱣᱟ, 5 ᱥᱴᱟᱨ ᱦᱳᱴᱮᱞ ᱨᱤᱧ ᱠᱟᱹᱢᱤ ᱠᱮᱜᱼᱟ, ᱡᱚᱛᱚ ᱯᱷᱤᱞᱢ ᱥᱴᱟᱨ ᱥᱟᱞᱟᱜ ᱤᱧ ᱧᱮᱯᱮᱞᱮᱱᱟ᱾ ᱚᱸᱰᱮ ᱢᱤᱫᱴᱟᱝ ᱠᱩᱠᱢᱩ ᱢᱟᱨᱟᱝ ᱮᱱᱟ ᱟᱨᱦᱚᱸ᱾ ᱡᱩᱫᱤ ᱞᱟᱭᱤᱯᱷ ᱵᱟᱧᱪᱟᱣ ᱥᱟᱱᱟᱭᱮᱫ ᱢᱮᱭᱟ, ᱱᱚᱜᱼᱚᱭ ᱱᱚᱝᱠᱟ ᱟᱨᱴᱤᱥᱴ ᱞᱟᱭᱤᱱ ᱟᱨ ᱵᱟᱝ ᱯᱷᱤᱞᱢ ᱥᱴᱟᱨ ᱞᱟᱭᱤᱱ ᱪᱟᱞᱟᱜ ᱢᱮ, ᱵᱷᱮᱜᱟᱨ᱾ ᱦᱚᱲ ᱠᱚ ᱥᱮᱞᱯᱷᱤᱜᱼᱟ, ᱤᱭᱟᱹᱜ ᱟᱠᱚ, ᱫᱩᱱᱤᱭᱟᱹ ᱢᱟᱱᱮ ᱮᱴᱟᱜ ᱨᱚᱠᱚᱢ ᱤᱭᱟᱹ᱾ ᱠᱚᱞᱮᱠᱴᱚᱨ ᱵᱚᱨᱚᱢᱮ ᱪᱟᱞᱟᱜᱼᱟᱭ, ᱩᱱᱤ ᱥᱟᱞᱟᱜ ᱚᱱᱠᱟ ᱵᱟᱠᱚ ᱥᱮᱞᱯᱷᱤᱜᱼᱟ᱾ ᱱᱩᱠᱩ ᱯᱷᱤᱞᱢ ᱥᱴᱟᱨ ᱥᱟᱞᱟᱜ ᱫᱚ ᱫᱩᱱᱤᱭᱟᱹ ᱠᱚ ᱥᱮᱞᱯᱷᱤᱜᱼᱟ, ᱩᱱᱠᱩᱣᱟᱜ ᱫᱩᱞᱟᱹᱲ ᱵᱷᱮᱜᱟᱨ ᱜᱮ᱾ ᱚᱸᱰᱮ ᱩᱱᱠᱩ ᱠᱚ ᱧᱮᱞᱛᱮ ᱠᱟᱹᱴᱤᱡ ᱵᱷᱮᱜᱟᱨ ᱢᱟᱭᱤᱱᱰ ᱨᱮ ᱪᱟᱞᱟᱣᱮᱱᱟ᱾ ᱤᱱᱟᱹ ᱯᱚᱨᱮ ᱦᱳᱴᱮᱞ ᱤᱱᱰᱟᱥᱴᱨᱤ ᱵᱚᱫᱚᱞ ᱪᱮᱛᱟᱱᱤᱧ ᱵᱚᱫᱚᱞ ᱠᱮᱜᱼᱟ, ᱵᱷᱟᱹᱜᱤ ᱧᱚᱜ ᱦᱳᱴᱮᱞᱤᱧ ᱯᱟᱱᱛᱮ ᱠᱮᱜᱼᱟ᱾ ᱚᱸᱰᱮ ᱫᱚᱨᱢᱟ ᱛᱟᱦᱮᱸ ᱠᱟᱱ ᱛᱤᱧᱟᱹ 10,000, 5 ᱥᱴᱟᱨ ᱦᱳᱴᱮᱞ᱾ ᱯᱩᱱᱮᱧ ᱪᱟᱞᱟᱣᱮᱱᱟ, ᱦᱳᱴᱮᱞ ᱤᱱᱰᱟᱥᱴᱨᱤ ᱫᱩᱥᱨᱟᱹ, ᱚᱱᱟ ᱦᱩᱭᱩᱜ ᱠᱟᱱᱟ ᱯᱷᱚᱨᱪᱩᱱ ᱦᱳᱴᱮᱞ᱾ ᱚᱸᱰᱮᱧ ᱪᱟᱞᱟᱣᱮᱱᱟ, ᱚᱸᱰᱮ ᱦᱚᱸ ᱢᱤᱫ ᱥᱮᱨᱢᱟ ᱜᱟᱱᱤᱧ ᱛᱟᱦᱮᱸ ᱠᱟᱱᱟ, ᱢᱤᱫ ᱥᱮᱨᱢᱟ ᱫᱚ ᱵᱟᱝ ᱦᱩᱭᱩᱜᱼᱟ, 6 ᱢᱟᱥ ᱜᱟᱱᱤᱧ ᱛᱟᱦᱮᱸ ᱠᱟᱱᱟ᱾ ᱚᱸᱰᱮ ᱠᱷᱚᱱᱤᱧ ᱩᱪᱟᱹᱲ ᱮᱱᱟ ᱡᱚᱜᱽᱫᱚᱞᱯᱩᱨ, ᱢᱟᱱᱮ ᱪᱷᱚᱛᱤᱥᱜᱚᱲ᱾ ᱪᱷᱚᱛᱤᱥᱜᱚᱲ ᱨᱮ ᱢᱤᱫᱴᱟᱝ ᱦᱳᱴᱮᱞ ᱨᱤᱧ ᱠᱟᱹᱢᱤ ᱠᱮᱜᱼᱟ ᱚᱱᱠᱟ ᱜᱮ᱾ ᱤᱱᱟᱹ ᱯᱚᱨᱮ ᱜᱳᱣᱟᱧ ᱪᱟᱞᱟᱣᱮᱱᱟ, ᱫᱩᱥᱨᱟᱹ ᱦᱳᱴᱮᱞ ᱤᱱᱰᱟᱥᱴᱨᱤ, ᱠᱚᱞᱵᱷᱟ ᱠᱤᱱᱟᱨᱟ, ᱥᱤ ᱵᱤᱪ ᱨᱤᱧ ᱠᱟᱹᱢᱤᱭᱮᱫ ᱛᱟᱦᱮᱸᱜᱼᱟ᱾ ᱚᱱᱟ ᱥᱩᱨ ᱨᱮ ᱢᱤᱫᱴᱟᱝ ᱦᱳᱴᱮᱞ ᱛᱟᱦᱮᱸ ᱠᱟᱱᱟ, 3 ᱥᱴᱟᱨ ᱦᱳᱴᱮᱞ ᱠᱟᱱᱟ᱾ ᱚᱸᱰᱮ ᱯᱷᱚᱨᱮᱱᱚᱨ ᱠᱚ ᱥᱟᱞᱟᱜ ᱠᱟᱹᱢᱤ ᱠᱟᱜᱼᱟ᱾ ᱠᱟᱹᱢᱤ ᱢᱮᱱᱫᱚ ᱱᱚᱝᱠᱟ ᱣᱮᱴᱚᱨ ᱦᱤᱥᱟᱹᱵ ᱛᱤᱧ ᱠᱟᱹᱢᱤ ᱠᱟᱜᱼᱟ, ᱦᱟᱣᱩᱥᱠᱤᱯᱤᱝ ᱥᱩᱯᱟᱨᱵᱷᱟᱭᱡᱚᱨ ᱦᱤᱥᱟᱹᱵ ᱛᱤᱧ ᱠᱟᱹᱢᱤ ᱠᱟᱜᱼᱟ, ᱣᱮᱴᱚᱨ ᱡᱟᱦᱟᱸ ᱞᱮᱠᱟ ᱱᱩᱠᱩ ᱡᱚ ᱟᱵᱚ ᱡᱚ ᱵᱟᱹᱲᱤᱡ ᱢᱟᱱᱮ ᱤᱱᱰᱟᱥᱴᱨᱤ ᱨᱮᱦᱚᱸᱧ ᱠᱟᱹᱢᱤ ᱠᱟᱜᱼᱟ᱾ ᱵᱟᱹᱲᱤᱡ ᱤᱱᱰᱟᱥᱴᱨᱤ ᱫᱚ ᱡᱟᱦᱟᱸ ᱞᱮᱠᱟ ᱨᱩᱯ ᱵᱮᱯᱟᱨᱤ ᱵᱟᱠᱚ ᱛᱟᱦᱮᱱᱟ ᱜᱳᱣᱟ ᱨᱮ, ᱩᱱᱠᱩ ᱠᱚ ᱥᱟᱞᱟᱜ ᱦᱚᱸᱧ ᱠᱟᱹᱢᱤ ᱠᱟᱜᱼᱟ᱾ ᱠᱟᱹᱢᱤ ᱢᱮᱱᱫᱚ ᱤᱧ ᱫᱚ ᱦᱳᱴᱮᱞ ᱨᱮ ᱛᱟᱦᱮᱸ ᱠᱟᱛᱮ ᱤᱧ ᱠᱟᱹᱢᱤ ᱛᱟᱦᱮᱸᱜᱼᱟ, ᱩᱱᱠᱩ ᱠᱚ ᱦᱤᱡᱩᱜ ᱛᱟᱦᱮᱸᱜᱼᱟ, ᱩᱱᱠᱩᱧ ᱥᱟᱨᱵᱷᱤᱥ ᱠᱚ ᱛᱟᱦᱮᱸᱜᱼᱟ, ᱩᱱᱠᱩ ᱨᱩᱯ ᱵᱮᱯᱟᱨᱤ᱾ ᱩᱱᱠᱩ ᱠᱚ ᱦᱤᱡᱩᱜᱼᱟ, ᱩᱱᱠᱩ ᱡᱚᱢᱟᱜ ᱧᱩᱣᱟᱜ ᱤᱧ ᱮᱢᱟ ᱠᱚ ᱛᱟᱦᱮᱸᱜᱼᱟ᱾ ᱩᱱᱠᱩ ᱯᱷᱚᱨᱮᱱᱚᱨ ᱨᱩᱯ ᱵᱮᱯᱟᱨᱤ, ᱡᱟᱦᱟᱸ ᱠᱤ ᱨᱚᱥᱤᱭᱟᱱ ᱠᱚ ᱦᱩᱭᱱᱟ, ᱤᱝᱞᱚᱱᱰᱤᱭᱟᱱ ᱠᱚ ᱦᱩᱭᱱᱟ, ᱱᱚᱜᱼᱚ ᱱᱚᱝᱠᱟ ᱡᱚ ᱦᱮᱱᱟᱜ ᱠᱚᱫᱚ᱾ ᱜᱳᱣᱟ ᱨᱤᱧ ᱛᱟᱦᱮᱸ ᱞᱮᱱᱟ, 6 ᱢᱟᱥ ᱜᱟᱱᱤᱧ ᱛᱟᱦᱮᱸ ᱠᱟᱱᱟ᱾ ᱛᱚ ᱚᱱᱠᱟᱜᱮ ᱦᱳᱴᱮᱞ ᱤᱱᱰᱟᱥᱴᱨᱤ, ᱚᱱᱟ ᱠᱚᱨᱮᱱᱟᱜ ᱮᱠᱥᱯᱤᱨᱤᱭᱮᱱᱥ ᱦᱚᱧ ᱧᱟᱢ ᱠᱟᱜᱼᱟ᱾ ᱚᱱᱟ ᱠᱚᱨᱮ ᱛᱟᱦᱮᱸ ᱠᱟᱛᱮᱫ ᱤᱱᱟᱹ ᱯᱚᱨᱮ ᱢᱩᱪᱟᱹᱫ ᱨᱤᱧ ᱦᱮᱡ ᱮᱱᱟ ᱩᱰᱤᱥᱟ ᱛᱮ᱾ ᱩᱰᱤᱥᱟ ᱨᱮᱱᱟᱜ ᱵᱷᱤᱴᱥ ᱦᱳᱴᱮᱞ ᱨᱤᱧ ᱛᱟᱦᱮᱸ᱾ ᱤᱱᱟᱹ ᱢᱟᱲᱟᱝ ᱨᱮ ᱨᱟᱡᱽᱢᱩᱱᱰᱨᱤ ᱨᱤᱧ ᱛᱟᱦᱮᱸ ᱠᱟᱱᱟ, ᱥᱮᱞᱴᱚᱱ ᱦᱳᱴᱮᱞ ᱨᱮ᱾ ᱤᱱᱟᱹ ᱯᱚᱨᱮ ᱵᱷᱤᱴᱥ ᱦᱳᱴᱮᱞ ᱤᱧ ᱦᱮᱡ ᱮᱱᱟ, 4 ᱥᱴᱟᱨ ᱦᱳᱴᱮᱞ ᱠᱟᱱᱟ, ᱵᱷᱩᱵᱽᱱᱮᱥᱚᱨ ᱨᱮ ᱦᱮᱱᱟᱜᱼᱟ, ᱞᱚᱠᱷᱢᱤ ᱥᱟᱜᱚᱨ ᱨᱮ᱾ ᱚᱸᱰᱮᱧ ᱛᱟᱦᱮᱸ ᱠᱟᱱᱟ 6 ᱢᱟᱥ ᱜᱟᱱ᱾ ᱚᱸᱰᱮ ᱠᱟᱹᱢᱤ ᱯᱚᱨᱮ, ᱤᱱᱟᱹ ᱯᱚᱨᱮ ᱤᱧᱟᱹᱜ ᱢᱟᱧ ᱩᱭᱦᱟᱹᱨ ᱠᱟᱜᱼᱟ ᱟᱨᱴᱤᱥᱴ ᱤᱧ ᱵᱮᱱᱟᱜᱼᱟ᱾ ᱤᱱᱟᱹ ᱯᱚᱨᱮ ᱤᱭᱩᱴᱩᱵᱽ ᱜᱷᱟᱱᱴᱟ ᱜᱷᱟᱱᱴᱟ ᱛᱮ ᱫᱤᱱᱮᱥ ᱧᱩᱛᱩᱢᱟᱱ ᱢᱤᱫᱴᱟᱝ ᱠᱚᱲᱟᱣᱟᱜ ᱢᱤᱫᱴᱟᱝ ᱢᱳᱴᱤᱵᱷᱮᱥᱚᱱᱟᱞ ᱵᱷᱤᱰᱤᱭᱳᱧ ᱧᱮᱞ ᱠᱮᱜᱼᱟ᱾ ᱤᱱᱟᱹ ᱯᱚᱨᱮ ᱥᱤᱫᱷᱟᱹ ᱟᱹᱛᱩ ᱛᱤᱧ ᱦᱮᱡ ᱮᱱᱟ, ᱤᱭᱩᱴᱩᱵᱽ ᱪᱮᱱᱮᱞ ᱤᱧ ᱠᱷᱩᱞᱟᱹᱣ ᱠᱮᱜᱼᱟ 2018 ᱢᱟᱥᱤᱭᱟ ᱨᱮ, ᱚᱜᱚᱥᱴ ᱢᱟᱥ ᱨᱮ ᱯᱷᱟᱥᱴ ᱵᱷᱤᱰᱤᱭᱳᱧ ᱟᱯᱞᱳᱰ ᱠᱮᱜᱼᱟ᱾ ᱤᱧᱟᱹᱜ ᱢᱮᱞ ᱟᱭᱰᱤ ᱫᱚ 2013 ᱢᱟᱥᱤᱭᱟ ᱨᱮᱱᱟᱜ ᱠᱟᱱᱟ, ᱰᱤᱯᱞᱳᱢᱟ ᱡᱚᱠᱷᱚᱱᱤᱧ ᱠᱚᱨᱟᱣᱮᱫ ᱛᱟᱦᱮᱸᱫ ᱩᱱ ᱡᱚᱠᱷᱟᱜᱟᱜ᱾ ᱢᱮᱱᱠᱷᱟᱱ ᱤᱭᱩᱴᱩᱵᱽ ᱵᱷᱤᱰᱤᱭᱳ ᱯᱷᱟᱥᱴ ᱤᱧ ᱟᱯᱞᱳᱰ ᱠᱟᱜᱼᱟ 2018 ᱢᱟᱥᱤᱭᱟ ᱚᱜᱚᱥᱴ ᱢᱟᱥ᱾ ᱤᱱ ᱦᱤᱞᱳᱜ ᱠᱷᱚᱱᱤᱧ ᱟᱯᱞᱳᱰ ᱠᱮᱜᱼᱟ, ᱪᱟᱹᱞᱩᱭᱮᱱᱟ ᱢᱤᱫ ᱥᱮᱨᱢᱟ, ᱢᱤᱫ ᱥᱮᱨᱢᱟ ᱛᱟᱞᱟ, 2019 ᱱᱚᱵᱷᱮᱢᱵᱚᱨ ᱰᱤᱥᱮᱢᱵᱚᱨ ᱨᱮ ᱤᱭᱩᱴᱩᱵᱽ ᱪᱮᱱᱮᱞ ᱢᱚᱱᱤᱴᱟᱭᱤᱡ ᱮᱱ ᱛᱤᱧᱟ᱾ ᱢᱚᱱᱤᱴᱟᱭᱤᱡ ᱮᱱ ᱯᱚᱨᱮ ᱠᱷᱚᱡ, ᱰᱤᱥᱮᱢᱵᱚᱨ ᱨᱮ ᱢᱚᱱᱤᱴᱟᱭᱤᱡ ᱟᱠᱟᱱᱟ, 2020 ᱡᱟᱱᱩᱣᱟᱨᱤ ᱠᱷᱚᱡ, 2020 ᱢᱟᱨᱪ ᱠᱷᱚᱡ ᱞᱚᱠᱰᱟᱣᱩᱱ ᱯᱟᱲᱟᱣ ᱟᱠᱟᱱᱟ᱾ ᱛᱚ ᱚᱱᱟ ᱞᱚᱠᱰᱟᱣᱩᱱ ᱯᱤᱨᱤᱭᱚᱰ ᱡᱚ 2020, 21, 22, ᱛᱟᱨᱯᱚᱨᱮ 23, ᱢᱟᱱᱮ 4 ᱥᱮᱨᱢᱟ ᱠᱚᱢᱯᱞᱤᱴ ᱮᱱ ᱛᱤᱧᱟ ᱤᱭᱩᱴᱩᱵᱽ ᱪᱮᱱᱮᱞ᱾ ᱱᱤᱛᱚᱜ 5 ᱥᱮᱨᱢᱟ ᱨᱮ ᱪᱟᱹᱞᱩ ᱟᱠᱟᱱᱟ, ᱛᱤᱥ ᱨᱮᱦᱚᱸ ᱵᱟᱹᱧ ᱟᱴᱠᱟᱣ ᱟᱠᱟᱱᱟ, ᱠᱟᱹᱢᱤ ᱪᱮᱛᱟᱱ ᱠᱟᱹᱢᱤ, ᱯᱩᱭᱥᱟᱹ ᱦᱚᱸᱧ ᱧᱟᱢ ᱤᱫᱤ ᱠᱟᱜᱼᱟ᱾ ᱤᱧ ᱴᱷᱮᱡ ᱯᱩᱭᱞᱩ ᱞᱮᱠᱟᱛᱤᱧ ᱠᱤᱨᱤᱧ ᱠᱟᱜᱼᱟ ᱢᱤᱫᱴᱟᱝ ᱡᱤᱱᱤᱥ, ᱚᱱᱟ ᱫᱚ ᱦᱩᱭᱩᱜ ᱠᱟᱱᱟ ᱥᱟᱭᱠᱮᱞ ᱤᱧ ᱠᱤᱨᱤᱧ ᱞᱮᱜᱼᱟ 1500 ᱴᱟᱠᱟ ᱛᱮ᱾ ᱵᱚᱦᱚᱨᱚᱢᱯᱩᱨ ᱨᱮ ᱛᱤᱱ ᱡᱚᱠᱷᱚᱱ ᱰᱤᱯᱞᱳᱢᱟᱧ ᱠᱚᱨᱟᱣᱮᱫ ᱛᱟᱦᱮᱸᱫ, 1500 ᱴᱟᱠᱟ ᱛᱤᱧ ᱠᱤᱨᱤᱧ ᱞᱮᱜᱼᱟ ᱥᱮᱠᱮᱱᱰ ᱦᱮᱱᱰ ᱥᱟᱭᱠᱮᱞ᱾ ᱤᱱᱟᱹ ᱯᱚᱨᱮᱧ ᱠᱤᱨᱤᱧ ᱠᱮᱜᱼᱟ second hand bike, Apache bike, 15,000 ᱛᱮ᱾ ᱤᱱᱟᱹ ᱯᱚᱨᱮᱧ ᱠᱤᱨᱤᱧ ᱠᱮᱜᱼᱟ ᱯᱷᱟᱥᱴ ᱦᱮᱱᱰ, ᱢᱮᱱᱫᱚ ᱱᱟᱣᱟ ᱵᱟᱭᱤᱠ, ᱟᱯᱟᱪᱤ ᱵᱟᱭᱤᱠ ᱜᱮ᱾ ᱟᱯᱟᱪᱤ ᱵᱟᱭᱤᱠ ᱠᱷᱩᱵ ᱤᱧ ᱠᱩᱥᱤᱭᱟᱜᱼᱟ, ᱩᱱᱤᱭᱟᱜ ᱰᱤᱡᱟᱭᱤᱱ ᱧᱮᱞᱛᱮ ᱟᱨ ᱪᱟᱹᱞᱩ ᱨᱮᱱᱟᱜ ᱠᱚᱢᱯᱷᱚᱨᱴ ᱧᱮᱞᱛᱮ᱾ ᱟᱯᱟᱪᱤ ᱵᱟᱭᱤᱠ ᱤᱧ ᱠᱤᱨᱤᱧ ᱠᱮᱜᱼᱟ 2020 ᱡᱟᱱᱩᱣᱟᱨᱤ ᱢᱟᱥ ᱤᱭᱩᱴᱩᱵᱽ ᱯᱩᱭᱥᱟᱹ ᱛᱮ, ᱡᱟᱦᱟᱸ ᱟᱯᱟᱪᱤ ᱵᱟᱭᱤᱠ ᱤᱧ ᱴᱷᱮᱡ ᱱᱤᱛᱚᱜ ᱢᱮᱱᱟᱜᱼᱟ, ᱴᱷᱤᱠ ᱴᱷᱟᱠ ᱜᱮᱭᱟ, ᱡᱚᱛᱚᱱᱟᱜ ᱴᱷᱤᱠ ᱜᱮᱭᱟ᱾ ᱤᱱᱟᱹ ᱯᱚᱨᱮ ᱱᱚᱜᱼᱚᱭ ᱦᱟᱸᱜ 2022 ᱨᱮ ᱡᱟᱱᱩᱣᱟᱨᱤ ᱢᱟᱥ ᱨᱮ ᱟᱞᱴᱳ ᱠᱟᱨ ᱤᱧ ᱠᱤᱨᱤᱧ ᱠᱮᱜᱼᱟ᱾ ᱟᱞᱴᱳ ᱠᱟᱨ ᱱᱚᱜᱼᱚᱭ ᱦᱟᱸᱜ 3 ᱥᱮᱨᱢᱟ ᱠᱚᱢᱯᱞᱤᱴ ᱮᱱᱟ᱾ ᱟᱞᱴᱳ ᱠᱟᱨ ᱨᱮ ᱯᱨᱚᱵᱞᱮᱢ ᱠᱷᱟᱹᱛᱤᱨ ᱦᱟᱸᱜ ᱚᱱᱮ ᱵᱷᱤᱰᱤᱭᱳ ᱠᱚᱧ ᱵᱮᱱᱟᱣ ᱵᱟᱲᱟ ᱠᱮᱜᱼᱟ᱾ ᱤᱱᱟᱹ ᱯᱚᱨᱮ ᱠᱟᱛᱷᱟ ᱫᱚ ᱦᱟᱸᱜ ᱱᱚᱜᱼᱚᱭ ᱱᱟ ᱱᱤᱛ ᱦᱟᱸᱜ ᱡᱟᱦᱟᱸ ᱪᱟᱹᱞᱩ ᱟᱠᱟᱱᱟ ᱤᱱᱟᱹ ᱠᱟᱱᱟ᱾ ᱟᱞᱴᱳ ᱠᱟᱨ ᱦᱟᱸᱜ ᱚᱱᱟ ᱥᱳᱨᱩᱢ ᱵᱟᱞᱟ ᱠᱚ ᱤᱫᱤ ᱠᱟᱜᱼᱟ, ᱤᱱᱟᱹ ᱯᱚᱨᱮᱭᱟᱜ ᱥᱤᱪᱩᱭᱮᱥᱚᱱ ᱫᱚ ᱱᱚᱜᱼᱚᱭ ᱱᱚᱣᱟ ᱠᱟᱱᱟ᱾ ᱛᱚᱵᱮ ᱟᱯᱮ ᱵᱷᱟᱹᱵᱤ ᱯᱮ, ᱱᱚᱰᱮ ᱠᱷᱚᱡ ᱤᱧ ᱚᱠᱟ ᱞᱮᱠᱟ ᱯᱚᱨᱤᱥᱛᱷᱤᱛᱤ ᱥᱟᱶᱛᱤᱧ ᱦᱮᱡ ᱟᱠᱟᱱᱟ, ᱢᱟᱱᱮ ᱡᱤᱨᱳ, ᱟᱭᱳ ᱵᱟᱵᱟ ᱴᱤᱯᱯᱚ ᱵᱟᱞᱟ, ᱚᱞ ᱯᱟᱲᱦᱟᱣ ᱵᱟᱹᱠᱤᱱ ᱵᱟᱲᱟᱭᱟ᱾ ᱤᱧ ᱱᱚᱰᱮ ᱯᱟᱲᱦᱟᱣ ᱯᱟᱲᱦᱟᱣ ᱛᱮ ᱵᱤᱴᱮᱠ ᱤᱧ ᱠᱚᱢᱯᱞᱤᱴ ᱠᱮᱜᱼᱟ᱾ ᱚᱠᱟ ᱞᱮᱠᱟ ᱠᱟᱛᱮ ᱤᱧ ᱠᱚᱢᱯᱞᱤᱴ ᱠᱮᱜᱼᱟ, ᱚᱱᱟ ᱦᱚᱸ ᱧᱮᱞ ᱛᱟᱵᱚᱱ ᱯᱮ᱾ ᱠᱟᱹᱢᱤ ᱪᱟᱞᱟᱣ ᱟᱨᱦᱚᱸ ᱯᱟᱲᱦᱟᱣ, ᱠᱟᱹᱢᱤ ᱪᱟᱞᱟᱣ ᱟᱨᱦᱚᱸ ᱯᱟᱲᱦᱟᱣ᱾ ᱟᱯᱮ ᱵᱟᱯᱮ ᱵᱷᱟᱹᱵᱤ ᱫᱟᱲᱮᱭᱟᱜᱼᱟ, 37 ᱵᱚᱨᱥᱚ ᱵᱚᱭᱚᱥ ᱨᱮ ᱵᱤᱴᱮᱠ ᱤᱧ ᱠᱚᱢᱯᱞᱤᱴ ᱠᱟᱜᱼᱟ᱾ ᱮᱠᱪᱩᱭᱮᱞᱤ ᱵᱤᱴᱮᱠ ᱨᱮᱱᱟᱜ ᱮᱡᱽ ᱫᱚ ᱦᱩᱭᱩᱜ ᱠᱟᱱᱟ 21 ᱵᱚᱨᱥᱚ᱾ ᱯᱞᱟᱥ 2 ᱠᱚ ᱠᱚᱢᱯᱞᱤᱴᱟ 17 ᱵᱚᱨᱥᱚ ᱨᱮ, 17 ᱵᱚᱨᱥᱚ ᱠᱷᱚᱡ ᱵᱤᱴᱮᱠ ᱠᱚ ᱠᱚᱨᱟᱣᱟ 4 ᱥᱮᱨᱢᱟ, 18, 19, 20, 21 ᱵᱚᱨᱥᱚ ᱨᱮ ᱵᱤᱴᱮᱠ ᱠᱚ ᱠᱚᱢᱯᱞᱤᱴᱟ᱾ 22, 23, 24, 25, 26, 27, 6 ᱵᱚᱨᱥᱚ ᱜᱮᱯ᱾ ᱢᱮᱴᱨᱤᱠ ᱯᱚᱨᱮ 1 ᱥᱮᱨᱢᱟ, 2 ᱥᱮᱨᱢᱟ, ᱯᱞᱟᱥ 2 ᱯᱚᱨᱮ 1 ᱥᱮᱨᱢᱟ, ᱰᱤᱯᱞᱳᱢᱟ ᱯᱚᱨᱮ 2 ᱥᱮᱨᱢᱟ, ᱵᱤᱴᱮᱠ ᱯᱚᱨᱮ, ᱢᱟᱱᱮ ᱰᱤᱯᱞᱳᱢᱟ ᱯᱚᱨᱮ 2 ᱥᱮᱨᱢᱟ, ᱚᱱᱠᱟᱛᱮ 6 ᱵᱚᱨᱥᱚ ᱜᱮᱯ ᱠᱟᱛᱮ ᱯᱷᱟᱭᱱᱟᱞᱤ 37 ᱵᱚᱨᱥᱚ ᱵᱚᱭᱚᱥ ᱨᱮ ᱵᱤᱴᱮᱠ ᱤᱧ ᱠᱚᱢᱯᱞᱤᱴ ᱠᱟᱜᱼᱟ᱾ ᱵᱷᱟᱹᱵᱤ ᱫᱟᱲᱮᱭᱟᱜ ᱠᱟᱱ ᱛᱟᱵᱚᱱᱟ ᱯᱮ, 37 ᱵᱚᱨᱥᱚ ᱫᱷᱟᱹᱵᱤᱡ ᱚᱠᱚᱭ ᱮᱡᱩᱠᱮᱥᱚᱱ ᱦᱟᱛᱟᱣ ᱵᱟᱠᱷᱨᱟᱭ ᱪᱷᱩᱴᱟᱹᱣ ᱠᱚᱜᱼᱟᱭ? ᱵᱟᱠᱚ ᱪᱷᱩᱴᱟᱹᱜᱼᱟ, ᱵᱟᱹᱜᱤᱭᱟᱠᱚ, ᱵᱟᱯᱞᱟᱜ ᱟᱠᱚ᱾ ᱤᱧ ᱫᱚ ᱮᱡᱩᱠᱮᱥᱚᱱ ᱦᱟᱛᱟᱣ ᱵᱟᱠᱷᱨᱟᱧ ᱪᱷᱩᱴᱟᱹᱣ ᱞᱮᱱᱟ᱾ ᱠᱟᱨᱚᱱ ᱫᱚ ᱦᱩᱭᱩᱜ ᱠᱟᱱᱟ, ᱮᱡᱩᱠᱮᱥᱚᱱ ᱡᱩᱫᱤ ᱵᱟᱹᱱᱩᱜᱼᱟ, ᱤᱧ ᱵᱮᱥ ᱴᱷᱤᱠᱤᱧ ᱵᱩᱡᱷᱟᱹᱣ ᱞᱮᱜᱼᱟ, ᱠᱤᱥᱟᱹᱬ ᱦᱚᱲ ᱥᱟᱞᱟᱜ ᱟᱨ ᱵᱟᱝ ᱢᱟᱨᱟᱝ ᱦᱚᱲ ᱥᱟᱞᱟᱜ ᱱᱚᱣᱟ ᱥᱳᱥᱟᱭᱴᱤ ᱨᱮ ᱵᱟᱧᱪᱟᱣ ᱫᱚ ᱢᱩᱥᱠᱤᱞ ᱜᱮᱭᱟ᱾ ᱮᱡᱩᱠᱮᱥᱚᱱ ᱫᱚ ᱱᱤᱦᱟᱹᱛᱤ ᱫᱚᱨᱠᱟᱨ᱾ ᱚᱱᱟ ᱠᱷᱟᱹᱛᱤᱨ 37 ᱵᱚᱨᱥᱚ ᱵᱚᱭᱚᱥ ᱨᱮ ᱵᱤᱴᱮᱠ ᱤᱧ ᱠᱚᱢᱯᱞᱤᱴ ᱠᱮᱜᱼᱟ᱾ ᱱᱤᱛᱚᱜ ᱨᱤᱥᱮᱱᱴᱞᱤ ᱮᱢᱴᱮᱠ ᱤᱧ ᱮᱰᱢᱤᱥᱚᱱ ᱟᱠᱟᱱᱟ ᱥᱤᱢᱟᱱᱛᱚ ᱤᱧᱡᱤᱱᱤᱭᱟᱨᱤᱝ ᱠᱚᱞᱮᱡᱽ ᱨᱮ᱾ ᱯᱷᱟᱥᱴ ᱤᱭᱟᱨ ᱥᱴᱩᱰᱮᱱᱴ ᱠᱟᱹᱱᱟᱹᱧ, ᱮᱢᱴᱮᱠ᱾ ᱛᱚ ᱮᱰᱢᱤᱥᱚᱱ ᱦᱩᱭ ᱟᱠᱟᱱᱟ, ᱟᱭ ᱠᱟᱨᱰ ᱠᱚᱠᱚ ᱮᱢ ᱠᱟᱣᱫᱤᱧᱟ᱾ ᱛᱚ ᱱᱚᱜᱼᱚᱭ ᱱᱚᱝᱠᱟ ᱠᱟᱛᱷᱟ᱾ ᱤᱱᱟᱹ ᱯᱚᱨᱮ ᱟᱨᱦᱚᱸ ᱪᱮᱫ ᱤᱧ ᱯᱟᱲᱦᱟᱜᱼᱟ, ᱚᱱᱟ ᱫᱚ ᱦᱟᱸᱜ ᱛᱟᱭᱚᱢ ᱵᱤᱫᱟᱹᱞ ᱠᱟᱛᱷᱟ ᱠᱟᱱᱟ᱾ ᱮᱡᱩᱠᱮᱥᱚᱱ ᱫᱚ ᱟᱹᱰᱤ ᱤᱢᱯᱚᱨᱴᱮᱱᱴ᱾ ᱮᱡᱩᱠᱮᱥᱚᱱ ᱢᱮᱱᱟᱜ ᱠᱷᱟᱹᱛᱤᱨ ᱤᱧ ᱮᱴᱟᱜ ᱠᱚ ᱥᱟᱞᱟᱜ ᱵᱮᱝᱠ ᱠᱚᱨᱮ ᱨᱚᱯᱚᱲ, ᱡᱟᱦᱟᱸ ᱠᱚᱨᱮ ᱜᱮ ᱨᱚᱯᱚᱲ ᱵᱚᱛᱚᱨ ᱵᱟᱹᱱᱩᱜᱼᱟ᱾ ᱡᱟᱦᱟᱸᱭ ᱯᱷᱚᱨᱮᱱᱚᱨ ᱥᱟᱞᱟᱜ ᱨᱚᱯᱚᱲ, ᱡᱟᱦᱟᱸ ᱠᱚᱨᱮ ᱜᱮ ᱤᱧ ᱴᱷᱮᱱ ᱵᱚᱛᱚᱨ ᱡᱤᱱᱤᱥᱴᱟ ᱵᱟᱹᱱᱩᱜᱼᱟ᱾ ᱛᱚ ᱚᱱᱟ ᱦᱩᱭᱱᱟ ᱠᱟᱛᱷᱟ᱾ ᱛᱚ ᱱᱚᱜᱼᱚ ᱱᱚᱝᱠᱟᱱ ᱯᱚᱨᱤᱥᱛᱷᱤᱛᱤ ᱨᱮ ᱜᱟᱰᱟ ᱫᱟᱜ ᱧᱩ ᱛᱮ ᱛᱟᱦᱮᱸ ᱦᱚᱲ, ᱨᱮᱸᱜᱮᱡ ᱱᱟᱪᱟᱨ ᱦᱟᱨᱠᱮᱛ ᱥᱟᱥᱮᱛ ᱛᱟᱦᱮᱸ ᱦᱚᱲ, ᱚᱲᱟᱜ ᱵᱟᱹᱱᱩᱜᱼᱟ, ᱟᱭᱳ ᱵᱟᱵᱟ ᱮᱡᱩᱠᱮᱴᱮᱰ ᱵᱟᱹᱱᱩᱜᱼᱟ, ᱴᱤᱯᱚ ᱵᱟᱞᱟ ᱠᱟᱱᱟ ᱠᱤᱱ, ᱚᱱᱠᱟᱱ ᱯᱷᱮᱢᱤᱞᱤ ᱠᱷᱚᱱ ᱦᱮᱡ ᱠᱟᱛᱮ ᱢᱤᱫᱴᱟᱝ ᱦᱟᱭᱟᱨ ᱮᱡᱩᱠᱮᱥᱚᱱᱮ ᱦᱟᱛᱟᱣᱮᱫᱼᱟᱭ, ᱮᱢᱴᱮᱠ ᱫᱷᱟᱹᱵᱤᱡ ᱮ ᱥᱮᱴᱮᱨ ᱫᱟᱲᱮᱭᱟᱜ ᱠᱟᱱᱟᱭ, ᱛᱚᱵᱮ ᱫᱚ ᱩᱱᱤ ᱦᱚᱲ ᱢᱤᱫᱴᱟᱝ ᱟᱞᱴᱳ ᱠᱟᱨ ᱨᱮᱱᱟᱜ 9000 ᱴᱟᱠᱟ, 8000 ᱴᱟᱠᱟ ᱠᱤᱥᱛᱤ ᱵᱟᱭ ᱦᱟᱞᱟ ᱫᱟᱲᱮᱭᱟᱜᱼᱟ? ᱵᱷᱟᱹᱵᱤ ᱛᱟᱵᱚᱱ ᱯᱮ, ᱡᱟᱦᱟᱸᱭ ᱦᱚᱲ ᱮᱡᱩᱠᱮᱥᱚᱱ ᱦᱟᱛᱟᱣ ᱵᱟᱠᱷᱨᱟ ᱦᱚᱲᱟᱜ ᱤᱡ ᱮ ᱥᱟᱯᱷᱟ ᱠᱟᱜᱼᱟ, ᱦᱚᱲᱟᱜ ᱤᱡ ᱱᱚᱣᱟ ᱛᱤ ᱛᱤᱧ ᱥᱟᱵ ᱠᱟᱜᱼᱟ, ᱡᱚᱡᱚᱢ ᱛᱤ ᱛᱤᱧ ᱥᱟᱵ ᱠᱟᱜᱼᱟ, ᱜᱞᱳᱵᱷᱥ ᱢᱮᱥᱟ, ᱮᱡᱩᱠᱮᱥᱚᱱ ᱦᱟᱛᱟᱣ ᱵᱟᱠᱷᱨᱟ, ᱠᱩᱠᱢᱩ ᱥᱟᱠᱟᱨ ᱵᱟᱠᱷᱨᱟ, ᱩᱱᱤ ᱦᱚᱲ 9000 ᱴᱟᱠᱟ ᱠᱤᱥᱛᱤ ᱵᱟᱭ ᱦᱟᱞᱟ ᱫᱟᱲᱮᱭᱟᱜᱼᱟ? ᱵᱷᱟᱹᱵᱤ ᱛᱟᱵᱚᱱ ᱯᱮ, ᱱᱚᱰᱮ ᱠᱷᱚᱡ ᱜᱮ ᱩᱭᱦᱟᱹᱨᱚᱜ ᱛᱟᱵᱚᱱ ᱯᱮ᱾ ᱛᱚ ᱚᱱᱠᱟᱱ ᱯᱚᱨᱤᱥᱛᱷᱤᱛᱤ ᱨᱮ ᱦᱮᱡ ᱠᱟᱛᱮ ᱮᱡᱩᱠᱮᱥᱚᱱ ᱤᱧ ᱦᱟᱛᱟᱣ ᱠᱟᱜᱼᱟ᱾ ᱚᱱᱠᱟᱱ ᱯᱚᱨᱤᱥᱛᱷᱤᱛᱤ ᱨᱮ ᱦᱮᱡ ᱠᱟᱛᱮᱫ ᱚᱲᱟᱜ ᱫᱩᱣᱟᱹᱨ ᱵᱟᱹᱭ ᱵᱟᱹᱭ ᱛᱤᱧ ᱠᱮᱴᱮᱡ ᱠᱟᱜᱼᱟ᱾ ᱵᱩᱥᱩᱵ ᱚᱲᱟᱜ ᱛᱟᱦᱮᱸ ᱠᱟᱱᱟ᱾ ᱢᱟᱨᱮ ᱵᱷᱤᱰᱤᱭᱳ ᱠᱚ ᱧᱮᱞ ᱛᱤᱧ ᱯᱮ, ᱯᱷᱟᱥᱴ ᱵᱷᱤᱰᱤᱭᱳ ᱧᱮᱞ ᱯᱮ, ᱦᱮᱱᱟᱜ ᱜᱮᱭᱟ᱾ ᱚᱱᱟ ᱠᱚᱨᱮ ᱢᱤᱫᱴᱟᱝ ᱵᱩᱥᱩᱵ ᱚᱲᱟᱜ ᱯᱮ ᱧᱮᱞ ᱫᱟᱲᱮᱭᱟᱜᱼᱟ, ᱨᱟᱹᱯᱩᱫ ᱨᱟᱹᱯᱩᱫ ᱚᱲᱟᱜ, ᱫᱟᱜ ᱠᱚ ᱡᱚᱨᱚᱜ ᱛᱟᱦᱮᱸᱜ, ᱚᱱᱟ ᱠᱚ ᱨᱩᱢ ᱨᱮᱜᱮ ᱤᱧ ᱫᱩᱧ ᱜᱤᱛᱤᱡ ᱛᱟᱦᱮᱸᱜᱼᱟ, ᱡᱟᱦᱟᱸ ᱨᱩᱢ ᱠᱷᱚᱡ ᱫᱟᱜ ᱡᱚᱨᱚᱜ ᱛᱟᱦᱮᱸᱜᱼᱟ᱾ ᱵᱟᱞᱮ ᱫᱟᱞᱚᱵ ᱫᱟᱲᱮᱭᱟᱜ ᱛᱟᱦᱮᱸᱜᱼᱟ, ᱯᱩᱭᱥᱟᱹ ᱯᱚᱛᱨᱚ ᱵᱟᱝ ᱛᱟᱦᱮᱱ ᱛᱟᱦᱮᱸᱜᱼᱟ᱾ ᱤᱧ ᱫᱚ ᱫᱟᱜ ᱦᱤᱡᱩᱜ ᱠᱷᱟᱱ ᱫᱚ ᱫᱟᱜ ᱡᱚᱨᱚᱣᱟᱹᱧ ᱛᱟᱦᱮᱸᱜᱼᱟ᱾ ᱟᱫᱚ ᱚᱱᱟ ᱯᱤᱸᱰᱟᱹ ᱠᱚᱬ ᱨᱤᱧ ᱫᱩᱲᱩᱵ ᱠᱚᱜᱼᱟ, ᱡᱟᱦᱟᱸ ᱨᱮ ᱫᱟᱜ ᱵᱟᱝ ᱡᱚᱨᱚᱜᱼᱟ᱾ ᱫᱩᱲᱩᱵ ᱠᱚᱜ ᱟᱹᱧ, ᱫᱟᱜ ᱡᱟᱹᱯᱩᱫ ᱵᱷᱳᱨ ᱫᱚᱧ ᱫᱩᱲᱩᱵ ᱠᱚᱜᱼᱟ, ᱵᱟᱹᱧ ᱜᱤᱛᱤᱡ ᱫᱟᱲᱮᱭᱟᱜᱼᱟ᱾ ᱫᱟᱜ ᱠᱚᱢᱚᱜᱼᱟ, ᱟᱹᱥᱩᱲᱟᱭ, ᱤᱱᱟᱹ ᱯᱚᱨᱮᱧ ᱜᱤᱛᱤᱡᱼᱟ᱾ ᱤᱧ ᱫᱚ ᱡᱚᱨᱚᱣᱟᱹᱧ ᱛᱟᱦᱮᱸᱜᱼᱟ᱾ ᱚᱱᱠᱟᱱ ᱚᱲᱟᱜ ᱨᱮ ᱡᱷᱟᱹᱱᱴᱤ ᱯᱚᱛᱨᱚ ᱪᱮᱫ ᱦᱚᱸ ᱵᱟᱝ ᱛᱟᱦᱮᱸ ᱠᱟᱱ ᱛᱟᱞᱮᱭᱟ᱾ ᱚᱱᱟ ᱵᱷᱤᱰᱤᱭᱳ ᱠᱚᱨᱮ ᱯᱮ ᱧᱮᱞ ᱫᱟᱲᱮᱭᱟᱜᱼᱟ, ᱯᱩᱨᱟᱹ ᱯᱷᱟᱸᱠᱟ ᱜᱮᱭᱟ᱾ ᱡᱷᱟᱹᱱᱴᱤ ᱮᱴᱮᱫ ᱵᱟᱠᱷᱨᱟ ᱦᱚᱸ ᱢᱩᱡᱽᱨᱤ ᱞᱟᱜᱟᱜᱼᱟ, ᱦᱚᱲ ᱵᱟᱨᱭᱟ ᱦᱚᱲᱮᱢ ᱢᱩᱞᱤᱭᱟᱹ ᱠᱤᱱᱟ, ᱵᱟᱠᱷᱟᱡ ᱱᱤᱡᱮ ᱪᱷᱩᱴᱟᱹᱣ ᱦᱩᱭᱩᱜᱼᱟ᱾ ᱟᱨ ᱱᱤᱡᱮ ᱪᱷᱩᱴᱟᱹᱣ ᱛᱮᱢᱟ ᱤᱧ ᱢᱟ ᱱᱚᱜᱼᱚ ᱱᱚᱝᱠᱟ, ᱤᱧ ᱢᱟ ᱮᱡᱩᱠᱮᱥᱚᱱ ᱧᱟᱢ ᱨᱮ ᱵᱮᱥᱛᱚ, ᱛᱤᱱᱨᱮᱢ ᱪᱷᱩᱴᱟᱹᱜᱼᱟ? ᱟᱨ ᱫᱟᱫᱟ ᱠᱚᱦᱚᱸ ᱟᱠᱚᱣᱟᱜ ᱠᱟᱹᱢᱤ ᱨᱮ ᱵᱮᱥᱛᱚ᱾ ᱡᱷᱟᱹᱱᱴᱤ ᱠᱚᱦᱚᱸ ᱵᱟᱞᱮ ᱮᱴᱮᱫ ᱛᱟᱦᱮᱸᱜᱼᱟ, ᱤᱱᱠᱟᱹ ᱯᱷᱟᱸᱠᱟ ᱜᱮ᱾ ᱩᱱ ᱡᱚᱠᱷᱟᱡ ᱫᱚ ᱦᱟᱹᱛᱤ ᱠᱚ ᱵᱟᱠᱚ ᱛᱟᱦᱮᱸ ᱠᱟᱱᱟ, ᱱᱮᱛᱟᱨ ᱜᱮᱥᱮ ᱦᱟᱹᱛᱤ ᱠᱚ ᱦᱮᱡ ᱮᱱᱟ᱾ ᱤᱱᱟᱹ ᱯᱚᱨᱮ ᱚᱱᱟ ᱡᱷᱟᱹᱱᱴᱤ ᱵᱚᱫᱚᱞ ᱛᱮ ᱯᱟᱨᱢᱟᱱᱮᱱᱴ ᱱᱤᱛᱚᱜ ᱯᱩᱨᱟᱹᱧ ᱯᱟᱹᱪᱨᱤ ᱠᱟᱜᱼᱟ᱾ ᱟᱨ ᱡᱷᱟᱹᱱᱴᱤ ᱨᱮᱱᱟᱜ ᱴᱮᱱᱥᱚᱱ ᱵᱟᱹᱱᱩᱜᱼᱟ, ᱯᱩᱨᱟᱹ ᱯᱟᱹᱪᱨᱤ᱾ ᱚᱲᱟᱜ ᱚᱠᱟ ᱵᱩᱥᱩᱵ ᱚᱲᱟᱜ, ᱚᱱᱟ ᱠᱚ ᱨᱟᱹᱯᱩᱫ ᱠᱟᱛᱮᱫ ᱱᱤᱛ ᱫᱚ ᱡᱚᱛᱚ ᱵᱚᱭᱦᱟ ᱞᱮ ᱵᱷᱮᱜᱟᱨ ᱟᱠᱟᱱᱟ᱾ ᱱᱤᱛ ᱤᱱᱟᱹ ᱛᱟᱞᱟᱨᱮ ᱢᱤᱫᱴᱟᱝ ᱤᱱᱫᱤᱨᱟ ᱟᱵᱟᱥ ᱦᱮᱡ ᱞᱮᱱᱟ ᱟᱞᱮ, ᱤᱧ ᱟᱭᱳᱣᱟᱜ ᱧᱩᱛᱩᱢ ᱛᱮ᱾ ᱤᱧ ᱵᱟᱵᱟᱭ ᱵᱚᱸᱜᱟ ᱛᱟᱞᱟᱭᱮᱱᱟ ᱤᱧ ᱵᱤᱴᱮᱠ ᱯᱷᱟᱭᱱᱟᱞ ᱤᱭᱟᱨ ᱡᱚᱠᱷᱚᱱ᱾ ᱤᱱᱟᱹ ᱯᱚᱨᱮ ᱚᱠᱟ ᱞᱮᱠᱟ ᱯᱚᱨᱤᱥᱛᱷᱤᱛᱤ ᱨᱤᱧ ᱚᱞ ᱟᱠᱟᱫᱼᱟ, ᱚᱱᱟ ᱦᱚᱸᱯᱮ ᱴᱷᱤᱠᱟᱹ ᱫᱟᱲᱮᱭᱟᱜ ᱠᱟᱱᱟ᱾ ᱟᱨ ᱚᱱᱟ ᱯᱚᱨᱤᱥᱛᱷᱤᱛᱤ ᱨᱮ ᱟᱢ ᱡᱚᱵ ᱵᱟᱠᱷᱨᱟᱢ ᱪᱷᱩᱴᱟᱹᱜᱼᱟ, ᱯᱩᱭᱥᱟᱹ ᱡᱟᱦᱟᱸᱭ ᱮᱢᱟᱢᱟᱭ ᱛᱚ ᱡᱚᱵ ᱵᱟᱠᱷᱨᱟᱢ ᱠᱳᱪᱤᱝᱚᱜᱼᱟ, ᱵᱟᱠᱷᱟᱡ ᱮᱢ ᱪᱷᱩᱴᱟᱹᱜᱼᱟ᱾ ᱤᱱᱴᱟᱨᱵᱷᱤᱭᱩ ᱪᱟᱞᱟᱜ ᱵᱟᱠᱷᱨᱟ ᱦᱚᱸ ᱯᱩᱭᱥᱟᱹ ᱫᱚᱨᱠᱟᱨᱚᱜᱼᱟ᱾ ᱚᱱᱟ ᱤᱱᱴᱟᱨᱵᱷᱤᱭᱩ ᱪᱟᱞᱟᱜ ᱵᱟᱠᱷᱨᱟ ᱯᱩᱭᱥᱟᱹ ᱚᱠᱚᱭ ᱮᱢᱟᱢᱟᱭ? ᱛᱚ ᱱᱚᱜᱼᱚᱭ ᱱᱚᱝᱠᱟ ᱯᱚᱨᱤᱥᱛᱷᱤᱛᱤ ᱨᱮ ᱤᱧ ᱮᱡᱩᱠᱮᱥᱚᱱ ᱜᱮ ᱥᱮ ᱤᱧ ᱦᱟᱛᱟᱣ ᱠᱟᱜᱼᱟ, ᱡᱚᱵ ᱵᱟᱠᱷᱨᱟ ᱫᱚ ᱴᱟᱭᱤᱢ ᱵᱟᱹᱧ ᱧᱟᱢ ᱠᱟᱜᱼᱟ᱾ ᱚᱱᱟ ᱠᱷᱟᱹᱛᱤᱨ ᱤᱧ ᱡᱟᱦᱟᱸ ᱢᱚᱱᱮᱭ ᱞᱟᱹᱭ ᱠᱟᱜ ᱛᱤᱧᱟᱹ, ᱚᱱᱟᱜᱤᱧ ᱠᱚᱨᱟᱣ ᱠᱟᱜᱼᱟ᱾ ᱚᱱᱟ ᱠᱷᱟᱹᱛᱤᱨ ᱤᱭᱩᱴᱩᱵᱽ ᱫᱩᱱᱤᱭᱟᱹ ᱨᱤᱧ ᱟᱬᱜᱚ ᱟᱠᱟᱱᱟ᱾ ᱛᱚ ᱚᱱᱠᱟᱱ ᱯᱚᱨᱤᱥᱛᱷᱤᱛᱤ ᱨᱮ ᱚᱲᱟᱜ ᱠᱚᱦᱚᱸ ᱡᱚᱠᱷᱚᱱ ᱦᱮᱡ ᱮᱱᱟ, ᱤᱱᱫᱤᱨᱟ ᱟᱵᱟᱥ ᱚᱲᱟᱜ, ᱡᱟᱦᱟᱸ ᱜᱮ ᱯᱩᱭᱥᱟᱹ ᱡᱚᱜᱟᱲ ᱵᱟᱲᱟ ᱠᱟᱛᱮᱫ ᱠᱚᱞᱚᱢ ᱠᱚ, ᱣᱟᱞ ᱵᱤᱢ ᱠᱚ, ᱟᱨ ᱵᱟᱝ ᱜᱨᱮᱰ ᱵᱤᱢ ᱠᱚ ᱵᱷᱟᱹᱜᱤ ᱧᱚᱜ ᱠᱚᱨᱟᱣ ᱠᱟᱛᱮᱫ ᱵᱮᱱᱟᱣ ᱦᱩᱭ ᱟᱠᱟᱱᱟ᱾ ᱚᱱᱟ ᱚᱲᱟᱜ ᱪᱮᱛᱟᱱ ᱨᱮᱜᱮ ᱱᱤᱛᱚᱜ ᱫᱚ ᱥᱮᱠᱮᱱᱰ ᱯᱷᱞᱳᱨ ᱚᱲᱟᱜ ᱤᱧ ᱪᱷᱟᱛ ᱤᱧ ᱜᱤᱰᱤ ᱠᱟᱜᱼᱟ᱾ ᱚᱱᱟ ᱵᱷᱤᱰᱤᱭᱳ ᱨᱮᱦᱚᱸᱧ ᱟᱲᱟᱜ ᱠᱟᱜᱼᱟ᱾ ᱡᱚᱛᱚ ᱡᱤᱱᱤᱥ ᱟᱯᱰᱮᱴ ᱤᱧ ᱮᱢᱟ ᱯᱮ ᱠᱟᱱ ᱛᱟᱵᱚᱱᱟ᱾ ᱛᱚ ᱵᱟᱹᱭ ᱵᱟᱹᱭ ᱛᱮ ᱚᱲᱟᱜ ᱫᱩᱣᱟᱹᱨ ᱦᱚᱸ ᱥᱴᱨᱚᱝ ᱤᱫᱤᱜ ᱠᱟᱱᱟ, ᱵᱟᱹᱭ ᱵᱟᱹᱭ ᱛᱮ ᱜᱟᱹᱰᱤ ᱢᱚᱴᱚᱨ ᱠᱚᱦᱚᱸ ᱴᱷᱤᱠ ᱴᱷᱟᱠ ᱤᱫᱤᱜ ᱠᱟᱱᱟ᱾ ᱛᱚ ᱱᱚᱜᱼᱚ ᱱᱚᱝᱠᱟ ᱯᱚᱨᱤᱥᱛᱷᱤᱛᱤ ᱨᱮ ᱤᱧᱟᱹᱜ ᱥᱤᱪᱩᱭᱮᱥᱚᱱ ᱡᱷᱚᱛᱚ ᱠᱨᱚᱥ ᱠᱟᱛᱮᱫ ᱦᱟᱸᱜ ᱱᱚᱜᱼᱚᱭ ᱴᱷᱤᱠ ᱱᱚᱨᱢᱟᱞ ᱞᱟᱭᱤᱯᱷ ᱵᱟᱹᱭ ᱵᱟᱹᱭ ᱛᱤᱧ ᱵᱟᱧᱪᱟᱣ ᱤᱫᱤᱜ ᱠᱟᱱᱟ᱾ ᱵᱟᱠᱷᱟᱡ ᱫᱚ ᱟᱹᱰᱤ ᱦᱤᱱᱚᱥᱛᱟ ᱞᱟᱭᱤᱯᱷ ᱛᱟᱦᱮᱸ ᱠᱟᱱᱟ ᱟᱞᱮᱭᱟᱜ ᱫᱚ᱾ ᱱᱚᱣᱟ ᱤᱭᱩᱴᱩᱵᱽ ᱫᱩᱱᱤᱭᱟᱹ ᱛᱮ ᱟᱬᱜᱚ ᱯᱚᱨᱮ ᱟᱯᱮ ᱠᱚᱣᱟᱜ ᱫᱟᱭᱟ ᱫᱩᱞᱟᱹᱲ ᱟᱨ ᱵᱟᱝ ᱤᱧ ᱵᱷᱤᱰᱤᱭᱳᱧ ᱟᱲᱟᱜᱮᱜᱼᱟ, ᱟᱯᱮᱧ ᱮᱱᱴᱟᱨᱴᱮᱱᱢᱮᱱᱴ ᱦᱚᱪᱚᱭᱮᱫᱼᱟ, ᱯᱚᱨᱤᱥᱨᱚᱢ ᱤᱧ ᱫᱤᱱᱚ ᱥᱟᱨᱟ ᱵᱷᱤᱰᱤᱭᱳ ᱥᱩᱴᱤᱝ ᱠᱟᱛᱮᱫ, ᱮᱰᱤᱴᱤᱝ ᱠᱟᱛᱮᱫ ᱤᱧ ᱟᱲᱟᱜᱮᱜᱼᱟ, ᱟᱯᱮ ᱧᱮᱞ ᱛᱮᱯᱮ ᱮᱱᱴᱟᱨᱴᱮᱱᱢᱮᱱᱴᱮᱜᱼᱟ᱾ ᱤᱧᱟᱹᱜ ᱵᱷᱤᱰᱤᱭᱳ ᱡᱩᱫᱤ ᱦᱚᱸ ᱵᱟᱯᱮ ᱧᱮᱞᱟ, ᱟᱯᱮ ᱚᱠᱚᱭᱟᱜ ᱛᱟᱨ ᱯᱮ ᱧᱮᱞᱟ? ᱚᱠᱚᱭᱟᱜ ᱛᱟᱨ ᱯᱮ ᱧᱮᱞᱟ? ᱤᱭᱩᱴᱩᱵᱽ ᱨᱮ ᱟᱹᱰᱤ ᱜᱟᱱ ᱵᱷᱤᱰᱤᱭᱳ ᱢᱮᱱᱟᱜᱼᱟ᱾ ᱟᱨ ᱡᱩᱫᱤ ᱦᱚᱸ ᱥᱟᱱᱛᱟᱲ ᱦᱚᱲ ᱪᱤᱞᱤ ᱦᱚᱸ ᱵᱷᱤᱰᱤᱭᱳ ᱵᱟᱠᱚ ᱵᱮᱱᱟᱣᱟ, ᱟᱯᱮ ᱩᱲᱤᱭᱟ ᱵᱷᱤᱰᱤᱭᱳ ᱯᱮ ᱧᱮᱞᱟ, ᱵᱟᱝᱞᱟ ᱵᱷᱤᱰᱤᱭᱳ ᱯᱮ ᱧᱮᱞᱟ, ᱦᱤᱱᱫᱤ ᱵᱷᱤᱰᱤᱭᱳ ᱯᱮ ᱧᱮᱞᱟ᱾ ᱩᱱᱠᱩ ᱦᱚᱲ ᱯᱩᱭᱥᱟᱹ ᱠᱚ ᱠᱟᱢᱟᱣ ᱡᱚᱝᱟ᱾ ᱠᱟᱛᱷᱟ ᱫᱚ ᱦᱩᱭᱩᱜ ᱠᱟᱱᱟ ᱱᱚᱣᱟ, ᱟᱞᱮ ᱞᱮ ᱯᱚᱨᱤᱥᱨᱚᱢᱮᱜᱼᱟ, ᱟᱞᱮ ᱵᱷᱤᱰᱤᱭᱳ ᱞᱮ ᱟᱲᱟᱜᱮᱜᱼᱟ, ᱟᱞᱮᱭᱟᱜ ᱠᱚᱢᱮᱰᱤ ᱯᱮ ᱠᱩᱥᱤᱭᱟᱜ ᱠᱟᱱᱟ, ᱟᱞᱮᱭᱟᱜ ᱨᱚᱲ ᱯᱮ ᱠᱩᱥᱤᱭᱟᱜ ᱠᱟᱱᱟ, ᱯᱮ ᱵᱷᱤᱰᱤᱭᱳ ᱯᱮ ᱧᱮᱞᱮᱜᱼᱟ, ᱱᱮᱴ ᱯᱮᱠ ᱢᱟ ᱛᱟᱦᱮᱱ ᱠᱟᱱᱟ, ᱨᱚᱯᱚᱲ ᱵᱟᱠᱷᱨᱟ ᱯᱩᱭᱥᱟᱹ ᱯᱮ ᱨᱤᱪᱟᱨᱡᱮᱜᱼᱟ, ᱚᱱᱟ ᱠᱷᱚᱡ ᱜᱮ ᱠᱟᱹᱴᱤᱡ ᱠᱟᱱᱟ, ᱵᱟᱝ ᱴᱷᱤᱠᱟᱹᱜ ᱠᱟᱱᱟ᱾ ᱛᱚ ᱚᱱᱮ ᱚᱱᱠᱟ ᱠᱟᱛᱷᱟ, ᱮᱰᱵᱷᱮᱴᱟᱭᱤᱡᱽ ᱯᱮ ᱧᱮᱞᱮᱜᱼᱟ, ᱮᱰᱵᱷᱮᱴᱟᱭᱤᱡᱽ ᱢᱟᱫᱽᱫᱷᱚᱢ ᱛᱮ ᱤᱭᱩᱴᱩᱵᱽ ᱠᱳᱢᱯᱟᱱᱤ, ᱟᱰᱥᱮᱱᱥ ᱠᱳᱢᱯᱟᱱᱤ ᱟᱞᱮ ᱯᱩᱭᱥᱟᱹᱭ ᱮᱢᱟᱞᱮ ᱠᱟᱱᱟ᱾ ᱛᱚ ᱚᱱᱠᱟᱛᱮ ᱡᱮᱦᱳᱠ ᱢᱚᱴᱟᱢᱩᱴᱤ ᱪᱟᱹᱞᱩ ᱟᱠᱟᱱᱟ᱾ ᱟᱨ ᱡᱩᱫᱤ ᱦᱚᱸ ᱤᱭᱩᱴᱩᱵᱽ ᱵᱚᱱᱫᱚᱜᱼᱟ, ᱤᱧ ᱱᱚᱣᱟ ᱠᱟᱹᱢᱤ ᱵᱟᱹᱧ ᱠᱚᱨᱟᱣᱟ ᱥᱮ, ᱮᱱᱛᱮ ᱨᱮᱦᱚᱸ ᱤᱧ ᱴᱷᱮᱱ ᱤᱱᱟᱹᱜ ᱡᱩᱱᱩᱱ ᱢᱮᱱᱟᱜᱼᱟ, ᱤᱱᱟᱹᱜ ᱥᱟᱦᱚᱥ ᱢᱮᱱᱟᱜᱼᱟ, ᱤᱱᱟᱹᱜ ᱢᱚᱱᱮ ᱠᱮᱴᱮᱡ ᱛᱤᱧᱟ᱾ ᱯᱟᱹᱭᱠᱷᱟᱱᱟ ᱢᱤᱫ ᱦᱚᱲ ᱡᱩᱫᱤ ᱮᱡᱩᱠᱮᱥᱚᱱ ᱧᱟᱢ ᱵᱟᱠᱷᱨᱟ ᱯᱟᱹᱭᱠᱷᱟᱱᱟ ᱦᱚᱲᱟᱜ ᱤᱡ ᱮ ᱥᱟᱯᱷᱟᱭᱮᱫ ᱛᱟᱦᱮᱸᱫ, ᱛᱚᱵᱮ ᱢᱤᱫᱴᱟᱝ ᱜᱟᱹᱰᱤ ᱠᱤᱥᱛᱤ ᱦᱟᱞᱟ ᱵᱟᱠᱷᱨᱟ ᱪᱮᱫ ᱦᱚᱸ ᱵᱟᱭ ᱪᱤᱠᱟᱹ ᱫᱟᱲᱮᱭᱟᱜᱼᱟ? ᱠᱳᱢᱯᱟᱱᱤ ᱢᱟ ᱯᱮᱨᱮᱡ ᱟᱠᱟᱱᱟ ᱫᱩᱱᱤᱭᱟᱹ ᱜᱚᱴᱟ, ᱟᱨ ᱤᱧᱟᱹᱜ ᱠᱳᱣᱟᱞᱤᱯᱷᱤᱠᱮᱥᱚᱱ ᱦᱚᱸ ᱦᱮᱱᱟᱜ ᱠᱟᱜᱼᱟ᱾ ᱰᱤᱯᱞᱳᱢᱟ ᱠᱚᱨᱮ 80% ᱢᱟᱨᱠ, ᱵᱤᱴᱮᱠ ᱨᱮᱦᱚᱸ 80% ᱢᱟᱨᱠ, 70% ᱢᱟᱨᱠ, ᱢᱟᱱᱮ 70-80% ᱢᱟᱨᱠ ᱰᱤᱯᱞᱳᱢᱟ ᱵᱤᱴᱮᱠ ᱨᱮ᱾ ᱠᱷᱟᱹᱞᱤ +2 ᱡᱚᱠᱷᱟᱜ ᱜᱮ ᱠᱚᱢ ᱛᱟᱦᱮᱸ ᱠᱟᱱ ᱛᱤᱧᱟᱹ, ᱵᱟᱫ ᱵᱟᱹᱠᱤ ᱫᱚ ᱵᱷᱟᱹᱜᱤ ᱢᱟᱨᱠ ᱦᱮᱱᱟᱜ ᱠᱟᱜᱼᱟ᱾ ᱛᱚ ᱱᱚᱝᱠᱟᱱ ᱢᱟᱨᱠ ᱵᱟᱞᱟ ᱤᱧ ᱚᱠᱟ ᱨᱮᱦᱚᱸ ᱠᱟᱹᱢᱤ ᱵᱟᱹᱧ ᱧᱟᱢᱟ, ᱠᱳᱢᱯᱟᱱᱤ ᱯᱮᱨᱮᱡ ᱟᱠᱟᱱᱟ᱾ ᱠᱟᱹᱢᱤ ᱥᱟᱯᱷᱤᱥᱮᱱᱴ 15-20 ᱦᱟᱡᱟᱨ ᱴᱟᱠᱟ ᱫᱚ ᱧᱟᱢ ᱜᱮᱭᱟ᱾ ᱱᱤᱛᱚᱜ ᱡᱩᱫᱤ ᱯᱩᱱᱮ, ᱫᱤᱞᱞᱤ, ᱵᱚᱢᱵᱮ ᱚᱱᱟ ᱠᱚᱨᱮᱧ ᱪᱟᱞᱟᱜ ᱠᱷᱟᱱ, ᱩᱱ ᱡᱚᱠᱷᱟᱜᱟᱜ ᱯᱚᱨᱤᱥᱛᱷᱤᱛᱤ ᱵᱷᱮᱜᱟᱨ ᱛᱟᱦᱮᱸ ᱠᱟᱱᱟ, ᱩᱱ ᱡᱚᱠᱷᱟᱜ ᱵᱚᱠᱟ ᱫᱷᱟᱨᱟᱧ ᱛᱟᱦᱮᱸ ᱠᱟᱱᱟ, ᱠᱚ ᱜᱮᱸᱰᱟᱣ ᱞᱤᱫᱤᱧᱟ᱾ ᱱᱤᱛᱚᱜ ᱫᱚ ᱵᱟᱠᱚ ᱜᱮᱸᱰᱟᱣᱤᱧᱟ, ᱱᱤᱛᱚᱜ ᱫᱚ ᱵᱟᱠᱚ ᱜᱮᱸᱰᱟᱣᱤᱧᱟ᱾ ᱛᱚ ᱱᱚᱜᱼᱚ ᱱᱚᱝᱠᱟ ᱯᱚᱨᱤᱥᱛᱷᱤᱛᱤ ᱨᱮ ᱵᱟᱧᱪᱟᱣ ᱠᱟᱛᱮ ᱱᱚᱨᱢᱟᱞ ᱞᱟᱭᱤᱯᱷ ᱵᱟᱧᱪᱟᱣ ᱦᱩᱭᱩᱜ ᱠᱟᱱᱟ᱾ ᱱᱤᱛᱟᱜ ᱥᱤᱪᱩᱭᱮᱥᱚᱱ ᱠᱟᱹᱴᱤᱡ ᱥᱴᱨᱚᱝ ᱟᱠᱟᱱᱟ᱾ ᱛᱚ ᱱᱚᱣᱟ ᱯᱚᱨᱤᱥᱛᱷᱤᱛᱤ ᱨᱮ ᱱᱚᱜᱼᱚᱭ ᱡᱮ ᱠᱟᱛᱷᱟ ᱠᱚᱧ ᱞᱟᱹᱭᱮᱜᱼᱟ, ᱟᱹᱰᱤ ᱜᱟᱱ 10 ᱞᱳᱠ ᱠᱷᱚᱡ 8 ᱞᱳᱠ ᱦᱚᱲ ᱫᱚ ᱯᱩᱨᱟᱹ ᱠᱚ ᱯᱟᱹᱛᱭᱟᱹᱜ ᱠᱟᱱᱟ, ᱢᱮᱫ ᱡᱟᱹᱯᱤᱫ ᱠᱟᱛᱮ ᱵᱟᱦᱟᱫᱩᱨ ᱥᱚᱨᱮᱱ ᱫᱚ ᱮᱲᱮ ᱠᱟᱛᱷᱟ ᱵᱟᱭ ᱞᱟᱹᱭᱟ, ᱥᱟᱹᱨᱤ ᱠᱟᱛᱷᱟᱭ ᱞᱟᱹᱭᱟ᱾ ᱢᱮᱱᱠᱷᱟᱱ ᱱᱩᱠᱩ ᱡᱮ ᱵᱟᱨ ᱦᱚᱲ ᱟᱨᱦᱚᱸ ᱠᱤᱱ ᱛᱟᱦᱮᱱ ᱠᱟᱱ ᱫᱚ, ᱱᱩᱜᱼᱩ ᱱᱩᱠᱤᱱ ᱵᱟᱨ ᱦᱚᱲ ᱵᱟᱠᱷᱨᱟ ᱱᱚᱣᱟ ᱵᱷᱤᱰᱤᱭᱳ ᱫᱚ ᱟᱯᱮ ᱤᱧ ᱪᱮᱛᱟᱱ ᱨᱮ ᱱᱮᱜᱮᱴᱤᱵᱷ ᱯᱮ ᱠᱚᱢᱮᱱᱴ ᱮᱫ ᱫᱚ, ᱡᱟᱦᱟᱸᱭ ᱠᱚ ᱱᱮᱜᱮᱴᱤᱵᱷ ᱠᱟᱛᱷᱟ ᱯᱮ ᱢᱤᱛᱟᱹᱧ ᱠᱟᱱᱟ, ᱠᱚᱢᱮᱱᱴ ᱫᱚ ᱟᱯᱮᱭᱟᱜ ᱚᱫᱷᱤᱠᱟᱨ, ᱴᱷᱤᱠ ᱜᱮᱭᱟ, ᱡᱮ ᱟᱯᱮ ᱢᱤᱫᱴᱟᱝ ᱥᱟᱹᱨᱤ ᱠᱟᱛᱷᱟ ᱟᱯᱮ ᱮᱲᱮ ᱯᱮ ᱯᱨᱩᱵᱷ ᱮᱜᱼᱟ, ᱚᱱᱟ ᱠᱟᱛᱷᱟ ᱤᱧ ᱫᱚ ᱵᱟᱹᱧ ᱠᱩᱥᱤᱭᱟᱜ ᱠᱟᱱᱟ᱾ ᱛᱚ ᱚᱱᱟ ᱠᱷᱟᱹᱛᱤᱨ ᱟᱯᱮ ᱱᱚᱣᱟ ᱥᱴᱳᱨᱤ ᱢᱤᱫᱴᱟᱝ ᱵᱟᱭᱳᱜᱨᱟᱯᱷᱤ ᱦᱩᱰᱤᱧ ᱧᱚᱜᱟᱜ ᱤᱧ ᱞᱟᱹᱭᱟᱫ ᱯᱮᱭᱟ᱾ ᱱᱚᱜᱼᱚ ᱱᱚᱝᱠᱟᱱ ᱯᱚᱨᱤᱥᱛᱷᱤᱛᱤ ᱠᱷᱚᱡ ᱤᱡ ᱥᱟᱯᱷᱟ ᱟᱨ ᱵᱟᱝ ᱠᱚᱢᱮᱰᱤ ᱟᱞᱚᱯᱮ ᱢᱚᱱᱮᱭᱟ᱾ ᱵᱟᱨ ᱵᱟᱨ ᱵᱟᱠᱷᱟᱡ ᱯᱮ ᱞᱟᱹᱭᱟ ᱤᱡ ᱥᱟᱯᱷᱟᱭ ᱞᱟᱹᱭᱮᱜᱼᱟ, ᱠᱟᱨᱚᱱ ᱫᱚ ᱦᱩᱭᱩᱜ ᱠᱟᱱᱟ ᱚᱱᱟᱧ ᱠᱚᱨᱟᱣ ᱠᱟᱜ ᱠᱷᱟᱹᱛᱤᱨ ᱤᱧ ᱞᱟᱹᱭᱮᱜᱼᱟ, ᱵᱟᱹᱧ ᱠᱚᱨᱟᱣ ᱞᱮᱠᱷᱟᱱ ᱫᱚ ᱵᱟᱹᱧ ᱞᱟᱹᱭ ᱠᱮᱭᱟ᱾ ᱜᱟᱰᱟ ᱫᱟᱜ ᱧᱩ ᱠᱟᱛᱮᱫ ᱵᱟᱧᱪᱟᱣ, ᱱᱚᱜᱼᱚᱭ ᱡᱮ ᱤᱡ ᱥᱟᱯᱷᱟ ᱠᱟᱛᱮᱫ ᱯᱩᱭᱥᱟᱹ ᱤᱱᱠᱚᱢ, ᱛᱚ ᱚᱱᱠᱟᱱ ᱯᱚᱨᱤᱥᱛᱷᱤᱛᱤ ᱨᱮ ᱦᱮᱡ ᱠᱟᱛᱮᱫ ᱱᱚᱣᱟ ᱞᱮᱵᱮᱞ ᱨᱮ ᱥᱮᱴᱮᱨ ᱟᱠᱟᱱᱟ᱾ ᱟᱨ ᱟᱯᱮ ᱯᱮ ᱞᱟᱹᱭᱟ ᱡᱮ ᱱᱩᱭ ᱫᱚ ᱜᱟᱹᱰᱤ ᱟᱹᱠᱷᱨᱤᱧ ᱠᱮᱜᱼᱟᱭ, ᱠᱤᱥᱛᱤ ᱵᱟᱭ ᱦᱟᱞᱟ ᱫᱟᱲᱮᱭᱟᱜ ᱠᱟᱱᱟ᱾ ᱢᱚᱡᱟᱧ ᱵᱩᱡᱷᱟᱹᱣᱟ, ᱞᱟᱸᱫᱟᱧ ᱵᱩᱡᱷᱟᱹᱣᱟ, ᱠᱤᱥᱛᱤ ᱵᱟᱹᱧ ᱦᱟᱞᱟ ᱫᱟᱲᱮᱭᱟᱜ ᱠᱟᱱᱟ 8000 ᱴᱟᱠᱟ᱾ ᱛᱚ ᱱᱚᱣᱟ ᱫᱚ ᱤᱢᱯᱚᱨᱴᱮᱱᱴ ᱠᱟᱛᱷᱟ ᱫᱚ ᱵᱟᱝ ᱠᱟᱱᱟ᱾ ᱤᱢᱯᱚᱨᱴᱮᱱᱴ ᱠᱟᱛᱷᱟ ᱫᱚ ᱟᱯᱮ ᱴᱷᱮᱱ ᱢᱤᱫᱴᱟᱝ ᱱᱚᱣᱟ ᱢᱮᱥᱮᱡᱽ ᱤᱧ ᱥᱮᱴᱮᱨᱟᱜ ᱯᱮᱭᱟ᱾ ᱱᱚᱣᱟ ᱵᱷᱤᱰᱤᱭᱳ ᱧᱮᱞ ᱠᱟᱛᱮ ᱦᱩᱭ ᱫᱟᱲᱮᱭᱟᱜᱼᱟ ᱟᱹᱰᱤ ᱜᱟᱱ ᱦᱚᱲ, ᱵᱟᱦᱟᱫᱩᱨ ᱥᱚᱨᱮᱱ ᱡᱩᱫᱤ ᱱᱚᱝᱠᱟᱱ ᱠᱷᱚᱡ ᱦᱮᱡ ᱠᱟᱛᱮ ᱱᱤᱱᱟᱹᱜ ᱫᱷᱟᱹᱵᱤᱡ ᱮ ᱥᱮᱴᱮᱨ ᱠᱮᱜᱼᱟᱭ, ᱛᱚᱵᱮ ᱫᱚ ᱟᱵᱚ ᱪᱮᱫᱟᱜ ᱵᱟᱵᱚᱱ ᱥᱮᱴᱮᱨᱟ? ᱱᱚᱜᱼᱚᱭ ᱡᱮ ᱢᱳᱴᱤᱵᱷᱮᱴᱚᱜ ᱫᱚ, ᱱᱚᱜᱼᱚ ᱱᱚᱣᱟ ᱜᱮ ᱤᱧ ᱫᱚ ᱨᱟᱹᱥᱠᱟᱹᱧ ᱵᱩᱡᱷᱟᱹᱣᱟ᱾ ᱟᱹᱰᱤ ᱜᱟᱱ ᱨᱮᱸᱜᱮᱡ ᱯᱷᱮᱢᱮᱞᱤ ᱦᱮᱱᱟᱜ ᱵᱚᱱᱟ, ᱤᱧ ᱫᱚ ᱢᱚᱱᱮ ᱠᱮᱴᱮᱡ ᱛᱟᱦᱮᱸ ᱠᱟᱱ ᱛᱤᱧᱟᱹ, ᱡᱷᱚᱛᱚ ᱨᱚᱠᱚᱢ ᱠᱟᱹᱢᱤ ᱠᱟᱛᱮᱫ ᱱᱚᱣᱟ ᱞᱮᱵᱮᱞ ᱨᱤᱧ ᱥᱮᱴᱮᱨ ᱟᱠᱟᱱᱟ᱾ ᱠᱷᱟᱹᱞᱤ ᱤᱭᱩᱴᱩᱵᱽ ᱥᱩᱢᱩᱝ ᱫᱚ ᱵᱟᱝᱟ, ᱤᱭᱩᱴᱩᱵᱽ ᱫᱚ ᱛᱟᱭᱚᱢ ᱛᱮ, ᱤᱱᱟᱹ ᱢᱟᱲᱟᱝ ᱨᱮ ᱟᱹᱰᱤ ᱜᱟᱱ ᱤᱭᱩᱴᱩᱵᱽ ᱴᱷᱮᱡ ᱥᱮᱴᱮᱨᱚᱜ ᱫᱷᱟᱹᱵᱤᱡ ᱛᱮ ᱢᱟ ᱱᱟᱣᱟ ᱠᱚᱧ ᱠᱟᱹᱢᱤ ᱠᱟᱜᱼᱟ ᱥᱮ, ᱚᱱᱟ ᱵᱩᱡᱷᱟᱹᱣ ᱛᱟᱵᱚᱱ ᱯᱮ᱾ ᱤᱭᱩᱴᱩᱵᱽ ᱴᱷᱮᱡ ᱥᱮᱴᱮᱨᱚᱜ ᱫᱷᱟᱹᱵᱤᱡ ᱛᱮ ᱱᱟᱣᱟ ᱠᱚᱧ ᱠᱟᱹᱢᱤ ᱠᱟᱜᱼᱟ, ᱚᱱᱟ ᱠᱚ ᱵᱟᱹᱧ ᱠᱟᱹᱢᱤ ᱠᱮ ᱤᱭᱩᱴᱩᱵᱽ ᱴᱷᱮᱡ ᱵᱟᱹᱧ ᱥᱮᱴᱮᱨ ᱠᱚᱜᱼᱟ᱾ ᱚᱱᱟ ᱠᱚᱧ ᱠᱟᱹᱢᱤ ᱞᱮᱫ ᱠᱷᱟᱹᱛᱤᱨ ᱤᱭᱩᱴᱩᱵᱽ ᱴᱷᱮᱱᱤᱧ ᱥᱮᱴᱮᱨ ᱟᱠᱟᱱᱟ᱾ ᱛᱚ ᱤᱭᱩᱴᱩᱵᱽ ᱫᱚ ᱞᱟᱥᱴ ᱠᱟᱹᱢᱤ ᱠᱟᱱᱟ, ᱱᱤᱛ ᱡᱟᱦᱟᱸ ᱯᱟᱨᱢᱟᱱᱮᱱᱴ, ᱱᱚᱣᱟ ᱫᱚ ᱦᱟᱸᱜ ᱤᱧ ᱫᱚᱦᱚ ᱠᱟᱜᱼᱟ ᱢᱩᱪᱟᱹᱫ ᱫᱷᱟᱹᱵᱤᱡ᱾ ᱤᱭᱩᱴᱩᱵᱽ ᱡᱩᱫᱤ ᱵᱟᱝ ᱛᱟᱦᱮᱱᱟ, ᱮᱴᱠᱮᱴᱚᱬᱮᱜᱼᱟ, ᱮᱴᱟᱜᱟᱜ ᱤᱧ ᱠᱟᱹᱢᱤᱭᱟ, ᱚᱱᱟ ᱦᱚᱸᱧ ᱵᱟᱲᱟᱭ ᱦᱚᱪᱚ ᱯᱮᱭᱟ ᱪᱮᱫ ᱤᱧ ᱠᱟᱹᱢᱤᱭᱟ ᱢᱮᱱᱛᱮ᱾ ᱮᱱᱛᱮ ᱨᱮᱦᱚᱸ ᱱᱚᱣᱟ 8000 9000 ᱠᱤᱥᱛᱤ ᱫᱚ ᱱᱚᱨᱢᱟᱞ ᱠᱟᱛᱷᱟ, ᱵᱟᱹᱫᱽ ᱠᱟᱹᱢᱤ ᱡᱩᱫᱤᱧ ᱪᱟᱞᱟᱜᱼᱟ 300 ᱠᱟᱛᱮᱫ ᱢᱩᱡᱽᱨᱤ, ᱢᱟᱥᱚᱴ ᱨᱮ 9000 ᱴᱟᱠᱟᱧ ᱧᱟᱢᱟ, ᱚᱱᱠᱟ ᱫᱚᱧ ᱢᱮᱱᱴᱮᱱ ᱫᱟᱲᱮᱭᱟᱜᱼᱟ᱾ ᱵᱟᱦᱨᱮᱧ ᱪᱟᱞᱟᱜ ᱠᱷᱟᱱ 15000 20000 ᱠᱚ ᱮᱢᱚᱜ ᱠᱟᱱᱟ, ᱟᱨ ᱤᱧ ᱢᱟ ᱚᱞ ᱯᱟᱲᱦᱟᱣ ᱜᱤᱫᱽᱨᱟᱹ, ᱤᱧ ᱛᱤᱱᱟᱹᱜ ᱠᱚ ᱤᱢᱟᱹᱧᱟ? ᱡᱷᱚᱛᱚ ᱨᱚᱠᱚᱢ ᱠᱟᱹᱢᱤᱧ ᱫᱟᱲᱮᱭᱟᱜᱼᱟ᱾ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ᱾ ᱛᱚ ᱱᱚᱜᱼᱚᱭ ᱱᱚᱣᱟ ᱠᱟᱛᱷᱟᱧ ᱞᱟᱹᱭ ᱥᱚᱫᱚᱨᱟᱜ ᱯᱮ ᱛᱟᱵᱚᱱᱟ᱾ ᱛᱚ ᱱᱚᱸᱰᱮ ᱠᱷᱚᱡ ᱜᱮ ᱟᱯᱮ ᱜᱮ, ᱟᱫᱚ ᱵᱟᱹᱧ ᱞᱟᱹᱭᱟ ᱱᱚᱣᱟ ᱵᱷᱤᱰᱤᱭᱳ ᱨᱮᱫᱚ, ᱟᱯᱮ ᱜᱮ ᱱᱚᱸᱰᱮ ᱠᱷᱚᱡ ᱜᱮ ᱩᱭᱦᱟᱹᱨ ᱛᱟᱵᱚᱱ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ, ᱥᱟᱹᱨᱤᱜᱮ ᱱᱩᱱᱟᱹᱜ ᱠᱟᱛᱷᱟᱭ ᱞᱟᱹᱭ ᱠᱮᱜᱼᱟᱭ ᱱᱩᱭ ᱦᱚᱲ ᱫᱚ, ᱛᱚᱵᱮ ᱫᱚ ᱟᱞᱴᱳ ᱜᱟᱹᱰᱤ ᱫᱚᱭ ᱟᱹᱠᱷᱨᱤᱧ ᱠᱟᱜᱼᱟᱭ, ᱥᱮ ᱥᱳᱨᱩᱢ ᱵᱟᱞᱟ ᱠᱚ ᱜᱚᱦᱚᱲ ᱤᱫᱤ ᱠᱮᱜᱼᱟ ᱠᱤᱥᱛᱤ ᱵᱟᱭ ᱤᱫᱤ ᱮᱢ ᱫᱟᱲᱮᱭᱟᱜ ᱠᱷᱟᱹᱛᱤᱨ, ᱥᱮ ᱡᱟᱦᱟᱸᱭ ᱞᱟᱹᱭ ᱞᱮᱜᱼᱟ ᱚᱱᱟᱜᱮ ᱥᱟᱹᱨᱤ ᱠᱟᱛᱷᱟ, ᱮᱴᱠᱮᱴᱚᱬᱮ ᱛᱟᱦᱮᱸ ᱠᱟᱱᱟ ᱟᱞᱴᱳ ᱜᱟᱹᱰᱤ ᱨᱮ, ᱚᱱᱟ ᱠᱷᱟᱹᱛᱤᱨ ᱥᱳᱨᱩᱢ ᱵᱟᱞᱟᱭ ᱠᱚᱱᱴᱟᱠᱴ ᱠᱮᱫ ᱠᱚᱣᱟᱭ, ᱥᱳᱨᱩᱢ ᱵᱟᱞᱟ ᱯᱨᱚᱵᱞᱮᱢᱮ ᱞᱟᱹᱭᱟᱫ ᱠᱚᱣᱟᱭ, ᱩᱱᱠᱩ ᱠᱚ ᱞᱟᱹᱭ ᱠᱮᱜᱼᱟ, ᱟᱨ ᱱᱚᱣᱟ ᱜᱟᱹᱰᱤ ᱢᱟ ᱱᱚᱝᱠᱟ ᱯᱨᱚᱵᱞᱮᱢᱚᱜ ᱠᱟᱱᱟ, ᱴᱷᱤᱠ ᱜᱮᱭᱟ, ᱟᱨ ᱢᱤᱫᱴᱟᱝ ᱜᱟᱹᱰᱤ ᱤᱫᱤᱭ ᱵᱤᱱ, 1000 ᱥᱤᱥᱤ ᱵᱟᱞᱟ ᱜᱟᱹᱰᱤ ᱤᱫᱤᱭ ᱵᱤᱱ, ᱟᱨ 1000 ᱥᱤᱥᱤ ᱵᱷᱤᱛᱤᱨ ᱨᱮ ᱟᱹᱵᱤᱱᱟᱜ ᱪᱚᱭᱮᱥ ᱛᱮ ᱞᱟᱹᱭ ᱵᱤᱱ ᱚᱠᱟ ᱵᱤᱱ ᱠᱩᱥᱤᱭᱟᱜᱼᱟ᱾ ᱟᱠᱚ ᱠᱚ ᱞᱟᱹᱭ ᱞᱮᱜᱼᱟ ᱥᱤᱞᱮᱨᱤᱭᱳ ᱢᱮᱱᱟᱜᱼᱟ 1000 ᱥᱤᱥᱤ, ᱟᱞᱴᱳ K10 ᱢᱮᱱᱟᱜᱼᱟ 1000 ᱥᱤᱥᱤ, ᱟᱨ ᱚᱱᱟ ᱮᱥᱯᱨᱮᱥᱳ ᱠᱚ ᱱᱚᱜᱼᱚᱭ ᱱᱚᱣᱟ ᱠᱚᱦᱚᱸ ᱢᱮᱱᱟᱜ ᱠᱟᱜ ᱜᱮᱭᱟ, ᱢᱮᱱᱠᱷᱟᱱ ᱚᱱᱟ ᱠᱚᱣᱟᱜ ᱢᱟ ᱰᱤᱡᱟᱭᱤᱱ ᱵᱟᱹᱧ ᱠᱩᱥᱤ ᱠᱟᱣᱟᱜᱼᱟ᱾ ᱟᱨ ᱣᱟᱜᱽᱱᱚᱨ ᱢᱮᱱᱟᱜ ᱠᱟᱜᱼᱟ, ᱩᱱᱤᱭᱟᱜ ᱦᱚᱸ ᱰᱤᱡᱟᱭᱤᱱ ᱵᱟᱹᱧ ᱠᱩᱥᱤᱭᱟᱜᱼᱟ, ᱠᱩᱵᱫᱷᱩ ᱫᱷᱟᱨᱟ, ᱠᱷᱟᱹᱱᱰᱨᱟᱹ ᱧᱚᱜ ᱜᱮᱭᱟ, ᱰᱩᱢᱠᱩᱡ ᱧᱚᱜ ᱜᱮᱭᱟ᱾ ᱚᱱᱟ ᱠᱷᱟᱹᱛᱤᱨ ᱵᱟᱨᱭᱟ ᱜᱟᱹᱰᱤ ᱤᱧ ᱴᱷᱮᱡ ᱢᱮᱱᱟᱜᱼᱟ, ᱟᱞᱴᱳ K10 ᱢᱮᱱᱟᱜᱼᱟ, ᱥᱤᱞᱮᱨᱤᱭᱳ ᱦᱮᱱᱟᱜᱼᱟ᱾ ᱱᱤᱭᱟᱹ ᱵᱟᱨᱭᱟ ᱵᱷᱤᱛᱤᱨ ᱠᱷᱚᱡ ᱡᱟᱦᱟᱸ ᱜᱮ ᱦᱟᱸᱜ ᱢᱤᱫᱴᱟᱝ ᱦᱤᱡᱩᱜᱼᱟ᱾ ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱜᱟᱯᱟ ᱥᱮᱛᱟᱜ ᱵᱷᱤᱰᱤᱭᱳ ᱯᱮ ᱧᱟᱢᱟ ᱪᱮᱫ ᱜᱟᱹᱰᱤ ᱦᱮᱡ ᱮᱱᱟ ᱢᱮᱱᱛᱮ᱾ ᱛᱮᱦᱮᱧ ᱦᱟᱸᱜ ᱜᱟᱹᱰᱤ ᱦᱤᱡᱩᱜᱼᱟ, ᱛᱮᱦᱮᱧ ᱜᱟᱹᱰᱤ ᱦᱤᱡᱩᱜᱼᱟ ᱢᱮᱱᱫᱚ ᱤᱧ ᱪᱟᱞᱟᱣ ᱠᱟᱛᱮᱧ ᱟᱹᱜᱩᱭᱟ, ᱚᱱᱟ ᱨᱮᱱᱟᱜ ᱵᱷᱤᱰᱤᱭᱳᱧ ᱵᱮᱱᱟᱣᱟ᱾ ᱟᱨ ᱜᱟᱯᱟ ᱥᱮᱛᱟᱜ ᱛᱮ ᱚᱲᱟᱜ ᱛᱮ ᱜᱟᱹᱰᱤ ᱦᱤᱡᱩᱜᱼᱟ, K10 ᱵᱟᱠᱷᱟᱡ ᱥᱤᱞᱮᱨᱤᱭᱳ, ᱛᱟᱺᱜᱤ ᱨᱮ ᱛᱟᱦᱮᱱ ᱛᱟᱵᱚᱱ ᱯᱮ ᱚᱠᱟ ᱜᱟᱹᱰᱤ ᱦᱤᱡᱩᱜ ᱠᱟᱱᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾